ᱥᱟᱱᱟᱢ ᱠᱚ ᱥᱟᱵᱟᱫ ᱡᱚᱦᱟᱨ᱾ ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮ ᱠᱟᱱᱟ᱾ ᱱᱤᱛᱚᱜ ᱱᱚᱣᱟ ᱥᱟᱵᱟᱫ ᱥᱠᱩᱞ ᱮᱦᱚᱵ ᱞᱟᱦᱟᱨᱮ ᱢᱤᱫᱴᱮᱱ ᱵᱚᱱ ᱥᱮᱨᱮᱧᱟ᱾ ᱱᱚᱣᱟ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱵᱚᱱ ᱠᱚᱭᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱛᱮᱦᱮᱧᱟᱜ ᱥᱟᱵᱟᱫ ᱫᱤᱱ ᱨᱮ ᱟᱢᱟᱜ ᱠᱟᱛᱷᱟ ᱠᱚᱞᱮ ᱪᱮᱫ ᱨᱮ ᱯᱨᱚᱵᱷᱩ, ᱟᱢᱜᱮ ᱜᱚᱲᱚᱣᱟᱞᱮ ᱢᱮ ᱟᱨ ᱵᱷᱳᱨ ᱟᱞᱮ ᱢᱮ᱾ ᱱᱤᱛᱚᱜ ᱟᱢ ᱞᱮ ᱚᱬᱦᱮ ᱥᱟᱨᱦᱟᱣ ᱠᱮᱫ ᱢᱮᱭᱟ ᱟᱨ ᱟᱢᱟᱜ ᱢᱤᱥᱚᱱ ᱠᱟᱹᱦᱱᱤ ᱠᱚᱞᱮ ᱟᱸᱡᱚᱢᱟ, ᱟᱢᱟᱜ ᱠᱟᱛᱷᱟ ᱠᱚᱞᱮ ᱪᱮᱫᱟ᱾ ᱛᱤᱱᱟᱹᱜ ᱠᱚ ᱟᱸᱡᱚᱢᱮᱫ ᱠᱟᱱ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱥᱟᱱᱟᱢ ᱠᱚ ᱥᱚᱸᱜᱮ ᱛᱮᱢ ᱦᱩᱭᱩᱜᱚᱜᱼᱟ᱾ ᱟᱨ ᱱᱚᱣᱟ ᱠᱟᱛᱷᱟ ᱪᱮᱫ ᱠᱟᱛᱮ ᱯᱨᱚᱵᱷᱩ ᱰᱷᱮᱨ ᱥᱮ ᱰᱷᱮᱨ ᱦᱚᱲ ᱞᱮ ᱞᱟᱹᱭ ᱫᱟᱲᱮᱭᱟᱠᱚ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱡᱤᱣᱤᱫᱚᱜ ᱞᱟᱹᱜᱤᱫ ᱜᱚᱡᱚᱜ᱾ ᱟᱨ ᱱᱮᱸᱰᱮ ᱫᱚ ᱢᱤᱫᱴᱮᱡ ᱦᱚᱲᱟᱜ ᱚᱠᱟᱴᱟᱜ ᱫᱚ ᱠᱟᱹᱦᱱᱤ ᱵᱚᱱ ᱟᱸᱡᱚᱢᱟ, ᱟᱨ ᱩᱱᱤᱭᱟᱜ ᱧᱩᱛᱩᱢ ᱫᱚ ᱠᱟᱱ ᱛᱟᱭᱟ ᱰᱮᱵᱷᱤᱰ᱾ ᱰᱮᱵᱷᱤᱰ ᱫᱚ ᱢᱤᱫ ᱦᱚᱲ ᱚᱱᱠᱟᱱ ᱠᱟᱹᱢᱤ ᱨᱮᱭ ᱵᱷᱤᱲᱟᱹᱣ ᱟᱠᱟᱱ ᱛᱟᱦᱮᱱᱟ, ᱚᱠᱟᱴᱟᱜ ᱫᱚ ᱠᱟᱱᱟ ᱰᱨᱟᱜᱽᱥ ᱟᱨ ᱵᱟᱹᱲᱤᱡ ᱛᱮᱱᱟᱜ ᱡᱤᱱᱤᱥ ᱠᱚᱠᱚ ᱟᱹᱠᱷᱨᱤᱧ ᱵᱟᱲᱟᱭ, ᱚᱱᱟ ᱜᱮᱝ ᱨᱮ ᱩᱱᱤ ᱫᱚᱭ ᱵᱚᱞᱚ ᱟᱠᱟᱱ ᱛᱟᱦᱮᱱᱟ ᱥᱮ ᱡᱚᱲᱟᱣ ᱜᱮᱭ ᱛᱟᱦᱮᱸ ᱠᱟᱱᱟ᱾ ᱟᱫᱚ ᱛᱤᱱᱨᱮ ᱩᱱᱤ ᱫᱚ ᱰᱨᱟᱜᱽᱥ ᱠᱚᱭ ᱟᱹᱠᱷᱨᱤᱧ ᱵᱟᱲᱟᱭᱮᱫ ᱠᱟᱱ ᱛᱟᱦᱮᱱᱟ, ᱩᱱᱤ ᱫᱚ ᱟᱡ ᱫᱚ ᱚᱱᱟ ᱡᱤᱱᱤᱥ ᱠᱚᱫᱚ ᱵᱟᱭ ᱧᱩ ᱡᱚᱢᱮᱫ ᱠᱟᱱ ᱛᱟᱦᱮᱱᱟ᱾ ᱟᱨ ᱛᱤᱱᱨᱮ ᱩᱱᱠᱩ ᱫᱚ ᱛᱤᱱᱟᱹᱜ ᱜᱮᱝ ᱨᱮᱠᱚ ᱛᱟᱦᱮᱱ ᱠᱟᱱ ᱛᱟᱦᱮᱱᱟ, ᱜᱨᱩᱯ ᱨᱮᱱ ᱞᱟᱹᱴᱩᱭᱤᱡ ᱠᱚ, ᱩᱱᱠᱩ ᱫᱚᱠᱚ ᱧᱮᱞ ᱠᱮᱫᱮᱭᱟ ᱡᱮ ᱰᱮᱵᱷᱤᱰ ᱫᱚ ᱟᱡ ᱫᱚ ᱵᱟᱭ ᱧᱩᱭᱮᱫ ᱠᱟᱱᱟ ᱥᱮ ᱟᱡ ᱫᱚ ᱵᱟᱭ ᱡᱚᱢᱮᱫ ᱠᱟᱱᱟ᱾ ᱟᱨ ᱚᱱᱠᱟ ᱧᱮᱞ ᱠᱟᱛᱮ ᱩᱱᱠᱩ ᱫᱚᱠᱚ ᱦᱩᱫᱤᱥ ᱠᱮᱫᱟ, ᱟᱨ ᱩᱱᱤ ᱫᱚ ᱜᱨᱩᱯ ᱨᱮᱱ ᱚᱠᱚᱭᱴᱟᱜ ᱫᱚ ᱞᱟᱹᱴᱩ ᱩᱛᱟᱹᱨᱤᱡ, ᱩᱱᱤ ᱫᱚ ᱰᱮᱵᱷᱤᱰ ᱮ ᱢᱮᱛᱟᱣ ᱫᱮᱭᱟ, "ᱟᱢ ᱫᱚ ᱱᱤᱭᱟᱹ ᱠᱚ ᱡᱤᱱᱤᱥ ᱡᱚᱢ ᱥᱮ ᱧᱩᱭ ᱢᱮ, ᱟᱨ ᱵᱟᱠᱷᱟᱡ ᱫᱚᱞᱮ ᱟᱢ ᱫᱚᱞᱮ ᱜᱚᱡ ᱢᱮᱭᱟ᱾" ᱟᱨ ᱰᱮᱵᱷᱤᱰ ᱫᱚ ᱚᱱᱟ ᱠᱟᱛᱷᱟ ᱟᱸᱡᱚᱢ ᱠᱮᱫ ᱠᱷᱟᱡ ᱪᱮᱫ ᱦᱚᱸ ᱵᱟᱭ ᱨᱚᱲ ᱨᱩᱣᱟᱹᱲ ᱞᱮᱫᱟ, ᱟᱨ ᱩᱱᱤ ᱫᱚ ᱚᱱᱟ ᱠᱚ ᱡᱤᱱᱤᱥ ᱡᱚᱢ ᱟᱨ ᱧᱩᱭᱮ ᱫᱷᱩᱨᱟᱹᱣ ᱮᱱᱟ᱾ ᱟᱨ ᱩᱱᱠᱩᱣᱟᱜ ᱜᱨᱩᱯ ᱨᱮ ᱥᱮ ᱩᱱᱠᱩ ᱜᱮᱝ ᱨᱮᱫᱚ ᱩᱱᱠᱩ ᱫᱚ 13 ᱦᱚᱲ ᱠᱚ ᱛᱟᱦᱮᱸ ᱞᱮᱱᱟ ᱰᱮᱵᱷᱤᱰ ᱞᱟᱜᱟᱭ ᱛᱮ᱾ ᱟᱨ ᱚᱱᱠᱟᱭᱮᱱ ᱠᱷᱟᱡ ᱩᱱᱠᱩ ᱫᱚ ᱦᱟᱸᱰᱮ ᱱᱟᱰᱮ ᱟᱭᱢᱟ ᱵᱟᱹᱲᱤᱡᱟᱜ ᱠᱚ ᱠᱟᱹᱢᱤᱭᱮᱫ ᱠᱟᱱ ᱛᱟᱦᱮᱱᱟ ᱟᱨ ᱰᱨᱟᱜᱽᱥ ᱠᱚᱠᱚ ᱟᱹᱠᱷᱨᱤᱧ ᱵᱟᱲᱟᱭᱮᱫ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱫᱚ ᱩᱱᱠᱩ ᱫᱚ ᱚᱱᱟ ᱚᱠᱟ ᱡᱟᱭᱜᱟ ᱨᱮ ᱛᱟᱦᱮᱸ ᱞᱮᱱ ᱠᱚ, ᱚᱱᱟ ᱫᱚ ᱟᱹᱰᱤ ᱵᱟᱹᱲᱤᱡᱟᱜ ᱛᱮᱠᱚ ᱠᱟᱹᱢᱤ ᱠᱚ ᱫᱷᱩᱨᱟᱹᱣᱮᱱ ᱠᱷᱟᱡ, ᱚᱱᱟ ᱡᱟᱭᱜᱟ ᱨᱮᱱ ᱯᱩᱞᱤᱥ ᱠᱚᱫᱚ ᱠᱚ ᱯᱚᱱᱛᱷᱟ ᱠᱮᱫᱟ ᱩᱱᱠᱩ ᱜᱚᱡ ᱠᱚ ᱵᱟᱠᱷᱨᱟ᱾ ᱟᱨ ᱚᱱᱠᱟ ᱞᱮᱠᱟᱛᱮ ᱛᱷᱚᱲᱟ ᱥᱚᱢᱚᱭ ᱨᱮᱜᱮ ᱰᱮᱵᱷᱤᱰ ᱨᱮᱱ ᱛᱤᱱᱟᱹᱜ ᱫᱚ ᱜᱟᱛᱮ ᱠᱚᱠᱚ ᱛᱟᱦᱮᱸ ᱞᱮᱱ, 12 ᱡᱚᱱ ᱫᱚ ᱯᱩᱞᱤᱥ ᱫᱟᱨᱟ ᱛᱮᱠᱚ ᱜᱚᱡ ᱚᱪᱚᱭᱮᱱᱟ᱾ ᱟᱨ ᱰᱮᱵᱷᱤᱰ ᱦᱚᱸ, ᱩᱱᱤ ᱦᱚᱸ ᱟᱭᱢᱟ ᱫᱚᱢ ᱡᱮᱞ ᱠᱚ ᱤᱫᱤ ᱠᱮᱫᱮᱭᱟ ᱟᱨ ᱚᱸᱰᱮ ᱫᱚ ᱫᱩᱥᱤ ᱠᱚ ᱞᱮᱠᱷᱟ ᱠᱮᱫᱮᱭᱟ᱾ ᱤᱠᱷᱟᱹᱱ ᱚᱠᱟ ᱞᱮᱠᱟᱛᱮ ᱪᱚᱝ ᱩᱱᱤ ᱫᱚ ᱚᱸᱰᱮ ᱠᱷᱚᱱ ᱪᱷᱟᱰᱟᱣ ᱠᱟᱛᱮ ᱮ ᱫᱟᱹᱲ ᱵᱟᱧᱪᱟᱜ ᱠᱟᱱ ᱛᱟᱦᱮᱱᱟ᱾ ᱟᱨ ᱩᱱᱤ ᱫᱚ ᱯᱮ ᱫᱷᱚᱢ ᱚᱸᱰᱮ ᱠᱷᱚᱱᱟᱜ ᱫᱟᱹᱲ ᱵᱟᱧᱪᱟᱣ ᱟᱠᱟᱱᱟᱭ᱾ ᱟᱨ ᱛᱤᱱᱨᱮ ᱩᱱᱤ ᱫᱚ ᱯᱮ ᱫᱷᱚᱢᱟᱜ ᱨᱮ ᱫᱟᱹᱲ ᱫᱷᱟᱹᱵᱤᱡ ᱫᱚ ᱩᱱ ᱜᱷᱟᱹᱲᱤᱡ ᱟᱸᱡᱚᱢ ᱞᱮᱫᱟ ᱮᱰᱵᱷᱮᱱᱴᱤᱥᱴ ᱵᱟᱨᱮᱛᱮ᱾ ᱟᱨ ᱱᱚᱰᱮ ᱵᱚᱱ ᱧᱮᱞ ᱫᱟᱲᱮᱭᱟᱜᱼᱟ ᱡᱮ ᱛᱤᱱᱨᱮ ᱰᱮᱵᱷᱤᱰ ᱨᱮᱱ ᱜᱟᱛᱮ ᱠᱚᱫᱚ ᱠᱚ ᱜᱚᱡ ᱪᱟᱵᱟ ᱠᱮᱫ ᱠᱚᱣᱟ, ᱰᱮᱵᱷᱤᱰ ᱫᱚ ᱟᱨᱦᱚᱸ ᱢᱤᱫᱴᱮᱡ ᱜᱮᱝ ᱮ ᱥᱟᱯᱲᱟᱣ ᱠᱮᱫᱟ ᱟᱨ ᱢᱤᱫᱴᱮᱡ ᱱᱟᱣᱟ ᱜᱟᱛᱮ ᱥᱮᱞᱮᱫ ᱛᱮ᱾ ᱟᱨ ᱩᱱᱤ ᱫᱚ ᱞᱟᱦᱟᱛᱮ ᱪᱮᱫ ᱞᱮᱠᱟ ᱵᱟᱹᱲᱤᱡ ᱮ ᱠᱟᱹᱢᱤᱭᱮᱫ ᱠᱟᱱ ᱛᱟᱦᱮᱱᱟ, ᱚᱱᱟ ᱠᱷᱚᱱ ᱦᱚᱸ ᱟᱹᱰᱤ ᱛᱟᱹᱯᱤᱥ ᱮ ᱠᱟᱹᱢᱤᱭᱮ ᱫᱷᱩᱨᱟᱹᱣᱱᱟ᱾ ᱪᱮᱫᱟᱜ ᱪᱮ ᱚᱱᱟ ᱜᱨᱩᱯ ᱨᱮᱫᱚ ᱟᱡ ᱜᱮ ᱢᱤᱫᱴᱮᱡ ᱪᱟᱞᱟᱣ ᱵᱟᱱᱟᱭᱤᱡ ᱥᱮ ᱞᱤᱰᱟᱨ ᱮ ᱛᱟᱦᱮᱸ ᱞᱮᱱ ᱛᱮ᱾ ᱟᱨ ᱢᱤᱫ ᱫᱤᱱ ᱫᱚ ᱛᱤᱱᱨᱮ ᱩᱱᱤ ᱫᱚ ᱜᱮᱥ ᱨᱮᱭᱟᱜ ᱡᱟᱭᱜᱟ ᱨᱮ ᱪᱟᱞᱟᱣ ᱠᱟᱱ ᱛᱟᱦᱮᱱᱟ, ᱚᱸᱰᱮ ᱠᱩᱢᱵᱽᱲᱩ ᱞᱟᱹᱜᱤᱫ ᱛᱮ᱾ ᱟᱫᱚ ᱪᱮᱫ ᱪᱚᱝ ᱚᱸᱰᱮ ᱪᱤᱠᱟᱹᱭᱮᱱ ᱛᱟᱠᱚᱣᱟ ᱠᱷᱟᱡ, ᱚᱸᱰᱮ ᱫᱚ ᱢᱤᱫ ᱦᱚᱲᱮ ᱜᱚᱡ ᱮᱱᱟ᱾ ᱟᱨ ᱚᱱᱠᱟᱭᱮᱱ ᱠᱷᱟᱡ ᱯᱩᱞᱤᱥ ᱫᱚ ᱰᱮᱵᱷᱤᱰ ᱫᱚ ᱥᱮᱸᱫᱽᱨᱟ ᱠᱚ ᱫᱷᱩᱨᱟᱹᱣ ᱮᱱᱟ ᱩᱱᱤ ᱜᱚᱡᱮ ᱵᱟᱠᱷᱨᱟ᱾ ᱟᱨ ᱚᱱᱟ ᱞᱟᱹᱜᱤᱫ ᱛᱮ ᱩᱱᱤ ᱫᱚ ᱟᱡ ᱱᱟᱱᱟ ᱴᱷᱮᱱᱮ ᱪᱟᱞᱟᱣ ᱮᱱᱟ ᱪᱩᱠᱩᱫ ᱵᱟᱠᱷᱨᱟ᱾ ᱟᱨ ᱛᱤᱱᱨᱮ ᱩᱱᱤ ᱫᱚᱭ ᱪᱟᱞᱟᱣ ᱮᱱᱟ, ᱩᱱᱤ ᱫᱚ ᱩᱱᱤᱭᱟᱜ ᱚᱲᱟᱜ ᱨᱮᱜᱮ ᱜᱤᱛᱤᱡ ᱠᱟᱱ ᱛᱟᱦᱮᱱᱟ᱾ ᱤᱠᱷᱟᱹᱱ ᱯᱩᱞᱤᱥ ᱫᱚᱠᱚ ᱦᱮᱡ ᱞᱮᱱᱟ ᱥᱮᱸᱫᱽᱨᱟ ᱵᱟᱠᱷᱨᱟ, ᱩᱱᱤ ᱫᱚ ᱵᱟᱠᱚ ᱜᱮᱠᱚ ᱧᱟᱢ ᱫᱟᱲᱮᱭᱟᱫᱮᱭᱟ᱾ ᱟᱨ ᱩᱱᱠᱩ ᱫᱚᱠᱚ ᱨᱩᱣᱟᱹᱲ ᱪᱟᱞᱟᱣ ᱮᱱᱟ᱾ ᱟᱨ ᱵᱚᱛᱚᱨ ᱟᱛᱮ ᱟᱡ ᱱᱟᱱᱟ ᱫᱚᱭ ᱢᱮᱱ ᱠᱮᱫᱟ ᱡᱮ, "ᱟᱢ ᱫᱚ ᱨᱩᱣᱟᱹᱲ ᱪᱟᱞᱟᱜ ᱢᱮ ᱱᱚᱸᱰᱮ ᱠᱷᱚᱱᱟᱜ ᱫᱚ᱾" ᱟᱨ ᱰᱮᱵᱷᱤᱰ ᱫᱚᱭ ᱪᱟᱞᱟᱣ ᱮᱱᱟ ᱟᱡ ᱜᱚᱜᱚᱣᱟᱜ ᱚᱲᱟᱜ ᱨᱮ᱾ ᱟᱨ ᱚᱱᱟ ᱢᱤᱫᱴᱮᱡ ᱡᱟᱭᱜᱟ ᱨᱮ ᱛᱟᱦᱮᱱ ᱠᱟᱱ ᱛᱟᱦᱮᱱᱟ ᱟᱠᱚ ᱚᱲᱟᱜ ᱨᱮᱜᱮ᱾ ᱟᱨ ᱟᱡ ᱜᱚᱜᱚ ᱫᱚ ᱵᱟᱭ ᱠᱩᱥᱤᱜ ᱠᱟᱱ ᱛᱟᱦᱮᱱᱟ ᱡᱮ ᱩᱱᱤ ᱫᱚ ᱚᱱᱟ ᱠᱷᱚᱱ ᱵᱟᱨᱦᱮᱭ ᱩᱰᱩᱠᱚᱜ ᱢᱟ ᱟᱨ ᱟᱨᱦᱚᱸ ᱵᱟᱹᱲᱤᱡᱟᱜ ᱮ ᱠᱟᱹᱢᱤ ᱢᱟ᱾ ᱚᱱᱟ ᱞᱟᱹᱜᱤᱫ ᱛᱮ ᱟᱡ ᱜᱚᱜᱚ ᱫᱚ ᱢᱤᱫᱴᱮᱡ ᱚᱠᱚᱭ ᱫᱚ ᱡᱟᱹᱫᱩ ᱟᱨ ᱚᱠᱚᱭ ᱫᱚ ᱢᱤᱫᱴᱮᱡ ᱚᱡᱷᱟ ᱞᱮᱠᱟᱱᱤᱡ ᱰᱟᱠᱴᱚᱨᱮ ᱛᱟᱦᱮᱸ ᱞᱮᱱ, ᱩᱱᱤ ᱴᱷᱮᱡ ᱮ ᱤᱫᱤ ᱠᱮᱫᱮᱭᱟ ᱟᱨᱮ ᱜᱟᱞᱢᱟᱨᱟᱣ ᱫᱮᱭᱟ᱾ ᱟᱨ ᱛᱤᱱᱨᱮ ᱩᱱᱤ ᱫᱚ ᱰᱮᱵᱷᱤᱰ ᱮ ᱡᱷᱟᱲ ᱠᱮᱫᱮᱭᱟ, ᱩᱱᱤ ᱫᱚ 4 ᱢᱟᱹᱦᱱᱟᱹ ᱞᱮᱠᱟ ᱟᱹᱰᱤ ᱢᱚᱡᱽ ᱮ ᱛᱟᱦᱮᱸ ᱞᱮᱱᱟ, 4 ᱠᱷᱚᱡ 5 ᱢᱟᱹᱦᱱᱟᱹ ᱞᱮᱠᱟ᱾ ᱟᱨ ᱛᱤᱱᱨᱮ ᱩᱱᱤ ᱫᱚ ᱚᱱᱟ ᱡᱷᱟᱲ ᱯᱷᱩᱸᱠ ᱚᱱᱟ ᱫᱚ ᱪᱟᱵᱟᱭᱮᱱ ᱛᱟᱭᱟ, ᱩᱱᱤ ᱫᱚ ᱟᱨᱦᱚᱸ ᱚᱱᱟ ᱰᱟᱦᱟᱨ ᱨᱮᱜᱮ ᱨᱩᱣᱟᱹᱲ ᱮᱱᱟᱭ᱾ ᱟᱨ ᱛᱤᱱᱟᱹᱜ ᱵᱟᱹᱲᱤᱡ ᱮ ᱠᱟᱹᱢᱤᱭᱮᱫ ᱠᱟᱱ ᱛᱟᱦᱮᱱᱟ, ᱚᱱᱟ ᱠᱷᱚᱡ ᱦᱚᱸ ᱡᱟᱹᱥᱛᱤ ᱜᱮ ᱵᱟᱹᱲᱤᱡ ᱩᱱᱤ ᱫᱚᱭ ᱠᱟᱹᱢᱤᱭᱮ ᱫᱷᱩᱨᱟᱹᱣ ᱮᱱᱟ᱾ ᱟᱨ ᱛᱤᱱᱨᱮ ᱩᱱᱤ ᱫᱚ ᱠᱟᱹᱢᱤ ᱫᱷᱩᱨᱟᱹᱣ ᱮᱱᱟ, ᱚᱱᱟ ᱡᱟᱭᱜᱟ ᱨᱮᱜᱮ ᱢᱤᱫ ᱦᱚᱲᱮ ᱛᱟᱦᱮᱸ ᱞᱮᱱᱟ, ᱚᱠᱚᱭ ᱫᱚ ᱯᱤᱯ ᱧᱩᱛᱩᱢᱟᱱ, ᱩᱱᱤ ᱫᱚ ᱮᱰᱵᱷᱮᱱᱴᱤᱥᱴ ᱮ ᱛᱟᱦᱮᱸ ᱞᱮᱱᱟ᱾ ᱟᱨ ᱩᱱᱤᱭᱟᱜ ᱦᱚᱲᱢᱚ ᱨᱮᱫᱚ ᱟᱹᱰᱤ ᱛᱟᱹᱯᱤᱥ ᱴᱮᱴᱩ ᱟᱠᱟᱱ ᱛᱟᱦᱮᱱᱟᱭ᱾ ᱟᱨ ᱩᱱᱤ ᱫᱚ ᱧᱮᱞ ᱛᱮᱦᱚᱸ ᱢᱤᱫᱴᱮᱡ ᱜᱮᱝᱥᱴᱟᱨ ᱞᱮᱠᱟᱭ ᱧᱮᱞᱚᱜ ᱠᱟᱱ ᱛᱟᱦᱮᱱᱟ᱾ ᱟᱫᱚ ᱮᱱᱠᱷᱟᱱ ᱰᱮᱵᱷᱤᱰ ᱮ ᱵᱟᱰᱟᱭ ᱧᱟᱢ ᱠᱮᱫᱟ ᱡᱮ ᱱᱩᱭ ᱫᱚᱭ ᱮᱰᱵᱷᱮᱱᱴᱤᱥᱴ ᱦᱚᱲ ᱠᱟᱱᱟ᱾ ᱟᱨ ᱩᱱ ᱡᱚᱠᱷᱮᱡ ᱜᱮ ᱯᱤᱯ ᱫᱚ ᱰᱮᱵᱷᱤᱰ ᱮ ᱢᱮᱛᱟᱣ ᱫᱮᱭᱟ, ᱨᱳᱢᱟᱱ ᱨᱮᱭᱟᱜ ᱠᱤᱛᱟᱹᱵ ᱨᱮ ᱨᱚᱲ ᱟᱠᱟᱱᱟ ᱡᱮ ᱚᱠᱚᱭ ᱤᱥᱚᱨᱟᱜ ᱟᱛᱢᱟ ᱞᱮᱠᱟᱭ ᱪᱟᱞᱟᱜ ᱠᱟᱱᱟ, ᱩᱱᱤ ᱫᱚ ᱤᱥᱚᱨ ᱨᱮᱱ ᱜᱤᱫᱽᱨᱟᱹ ᱠᱟᱱᱟᱭ᱾ ᱟᱨ ᱰᱮᱵᱷᱤᱰ ᱫᱚ ᱚᱱᱟ ᱢᱚᱱᱮ ᱨᱮ ᱞᱟᱜᱟᱣ ᱫᱮᱭᱟ ᱟᱨ ᱮ ᱢᱮᱱ ᱠᱮᱫᱟ, "ᱤᱧ ᱦᱚᱸ ᱛᱚᱵᱮ ᱤᱥᱚᱨ ᱨᱮᱱ ᱜᱤᱫᱽᱨᱟᱹ ᱠᱟᱹᱱᱟᱹᱧ᱾" ᱟᱨ ᱩᱱᱤ ᱫᱚ ᱯᱤᱯ ᱥᱟᱶᱛᱮ ᱵᱟᱭᱵᱮᱞ ᱯᱟᱲᱦᱟᱜ ᱮ ᱫᱷᱩᱨᱟᱹᱣ ᱮᱱᱟ ᱟᱨ ᱚᱱᱟ ᱨᱮ ᱢᱚᱱᱮ ᱞᱟᱜᱟᱣ ᱮᱱ ᱛᱟᱭᱟ ᱟᱨ ᱩᱱᱤ ᱫᱚ ᱤᱥᱚᱨ ᱮ ᱟᱸᱜᱚᱪ ᱠᱮᱫᱮᱭᱟ᱾ ᱚᱱᱠᱟ ᱞᱮᱠᱟ ᱫᱚᱵᱚᱱ ᱧᱮᱞ ᱫᱟᱲᱮᱭᱟᱜᱼᱟ, ᱱᱤᱛᱚᱜ ᱰᱮᱵᱷᱤᱰ ᱫᱚ ᱢᱤᱫᱴᱮᱡ ᱯᱟᱲᱦᱟᱜ ᱠᱟᱱᱟᱭ ᱤᱥᱚᱨᱟᱜ ᱠᱟᱛᱷᱟ ᱠᱚ ᱯᱨᱚᱪᱟᱨ ᱞᱟᱹᱜᱤᱫ, ᱟᱨ ᱩᱱᱤ ᱫᱚ ᱤᱥᱚᱨᱟᱜ ᱠᱟᱹᱢᱤ ᱨᱮ ᱱᱤᱛᱚᱜ ᱢᱮᱱᱟᱭᱟ᱾ ᱱᱤᱭᱟᱹ 3 ᱢᱟᱹᱦᱱᱟᱹ ᱨᱮᱭᱟᱜ ᱢᱤᱫ ᱦᱤᱥᱥᱟᱱ ᱫᱚ ᱚᱱᱟ ᱡᱟᱭᱜᱟ ᱨᱮ ᱪᱟᱞᱟᱣ ᱚᱠᱟ ᱨᱮᱫᱚ ᱰᱮᱵᱷᱤᱰ ᱮ ᱠᱟᱹᱢᱤᱭᱮᱫ ᱠᱟᱱᱟ ᱥᱮ ᱯᱟᱲᱦᱟᱜ ᱠᱟᱱᱟᱭ, ᱟᱨ ᱚᱸᱰᱮ ᱜᱚᱲᱚ ᱦᱩᱭᱩᱜᱼᱟ᱾ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱛᱚᱜ ᱱᱚᱣᱟ ᱯᱟᱴ ᱮᱦᱚᱵ ᱞᱟᱹᱜᱤᱫ ᱛᱮ ᱟᱵᱚ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱ ᱱᱤᱭᱟᱹ ᱚᱠᱛᱮ ᱟᱨ ᱱᱤᱭᱟᱹ ᱥᱚᱢᱚᱭ ᱨᱮ᱾ ᱟᱢ ᱫᱚ ᱪᱟᱞᱟᱣ ᱯᱟᱨᱚᱢᱮᱱ ᱜᱚᱴᱟ ᱦᱟᱯᱛᱟ ᱟᱞᱮ ᱥᱚᱸᱜᱮ ᱮᱢ ᱛᱟᱦᱮᱸ ᱞᱮᱱᱟ᱾ ᱟᱭᱢᱟ ᱞᱮᱠᱟᱱᱟᱜ ᱫᱩᱨᱜᱷᱚᱴᱚᱱᱟ, ᱟᱪᱠᱟ ᱢᱟᱹᱨ ᱜᱩᱡᱩᱜ ᱠᱷᱚᱱ ᱟᱢ ᱫᱚ ᱨᱩᱠᱷᱤᱭᱟᱹ ᱟᱨ ᱟᱸᱴ ᱵᱟᱧᱪᱟᱣ ᱠᱟᱛᱮ ᱛᱮᱦᱮᱧᱟᱜ ᱫᱤᱱ ᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱢ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱚᱠᱟᱴᱟᱜ ᱥᱟᱵᱟᱫ ᱯᱟᱴ ᱟᱞᱮ ᱞᱮ ᱜᱟᱯᱟᱞᱢᱟᱨᱟᱣ ᱨᱮ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱚᱠᱚᱭ ᱠᱚᱠᱚ ᱟᱸᱡᱚᱢᱮᱫ ᱠᱟᱱᱟ ᱠᱚ, ᱧᱮᱞᱮᱫ ᱠᱟᱱ, ᱩᱱᱠᱩ ᱦᱚᱸ ᱥᱚᱸᱜᱮ ᱛᱮ ᱦᱩᱭᱩᱜ ᱢᱮ, ᱩᱱᱠᱩ ᱦᱚᱸ ᱥᱚᱱᱚᱛ ᱟᱛᱢᱟ ᱮᱢᱟᱣᱟᱠᱚ ᱢᱮ, ᱡᱮᱢᱚᱱ ᱠᱚ ᱵᱩᱡᱷᱟᱹᱣ ᱫᱟᱲᱮᱭᱟᱜ᱾ ᱟᱨ ᱚᱱᱠᱟᱛᱮ ᱟᱞᱮ ᱡᱚᱛᱚ ᱦᱚᱲ ᱟᱢ ᱜᱮᱞᱮ ᱜᱩᱱ ᱢᱟᱱᱟᱣ ᱟᱨ ᱞᱮ ᱥᱟᱨᱦᱟᱣ ᱫᱟᱲᱮᱭᱟᱢ ᱵᱟᱹᱲᱛᱤ ᱠᱟᱭᱛᱮ᱾ ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫ ᱠᱟᱱᱟ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱱᱟᱜ ᱵᱚᱦᱚᱜ ᱠᱟᱛᱷᱟ ᱫᱚ ᱠᱟᱱᱟ ᱟᱵᱨᱟᱦᱟᱢ ᱨᱮᱭᱟᱜ ᱨᱮᱦᱮᱫ᱾ ᱟᱨ ᱱᱤᱭᱟᱹ ᱦᱟᱯᱛᱟ ᱫᱚ ᱫᱤᱥᱟᱹ ᱠᱟᱹᱞᱤ ᱫᱚ ᱦᱮᱡ ᱟᱠᱟᱱ ᱛᱟᱵᱚᱱᱟ ᱤᱵᱨᱤ ᱠᱚ ᱨᱮᱭᱟᱜ 11 ᱨᱮᱭᱟᱜ 8 ᱨᱮ᱾ ᱟᱫᱚ ᱫᱮᱞᱟ ᱵᱚᱱ ᱯᱟᱲᱦᱟᱜᱼᱟ, ᱱᱚᱰᱮ ᱪᱮᱫ ᱮ ᱢᱮᱱᱮᱫ ᱠᱟᱱᱟ᱾ ᱱᱚᱝᱠᱟᱭ ᱢᱮᱱᱫᱟ, ᱵᱤᱥᱣᱟᱹᱥ ᱛᱮᱜᱮ ᱟᱵᱨᱟᱦᱟᱢ ᱫᱚ ᱦᱚᱦᱚ ᱚᱪᱚᱭᱮᱱ ᱠᱷᱟᱱᱮ ᱵᱟᱛᱟᱣ ᱠᱮᱫᱟ, ᱚᱱᱟ ᱴᱷᱟᱹᱭ ᱛᱮ ᱩᱰᱩᱠ ᱪᱟᱞᱟᱜ ᱞᱟᱹᱜᱤᱫ, ᱚᱠᱟᱴᱟᱜ ᱟᱹᱭᱫᱟᱹᱨᱤ ᱢᱮᱱ ᱠᱟᱛᱮᱭᱮ ᱧᱟᱢ ᱞᱟᱹᱜᱤᱫᱚᱜ ᱠᱟᱱ ᱛᱟᱦᱮᱸ ᱠᱟᱱ᱾ ᱟᱨᱮ ᱩᱰᱩᱠ ᱪᱟᱞᱟᱣ ᱮᱱᱟ ᱵᱮᱜᱚᱨ ᱵᱟᱰᱟᱭ ᱛᱮ, ᱚᱠᱟᱛᱮ ᱪᱚᱝ ᱪᱟᱞᱟᱜ ᱠᱟᱱ᱾ ᱟᱫᱚ ᱱᱚᱰᱮ ᱵᱚᱱ ᱧᱮᱞ ᱠᱮᱫᱟ, ᱟᱵᱨᱟᱦᱟᱢᱟᱜ ᱵᱤᱥᱚᱭ ᱛᱮᱵᱚᱱ ᱯᱟᱲᱦᱟᱣ ᱠᱮᱫᱟ ᱡᱮ ᱪᱮᱫ ᱞᱮᱠᱟ ᱩᱱᱤᱭᱟᱜ ᱵᱤᱥᱣᱟᱹᱥ ᱛᱟᱦᱮᱸ ᱞᱮᱱᱟ᱾ ᱛᱤᱨᱮ ᱦᱚᱦᱚᱭ ᱧᱟᱢ ᱠᱮᱫᱟ ᱤᱥᱣᱚᱨ ᱵᱟᱵᱟ ᱴᱷᱮᱱ, ᱩᱱᱤ ᱫᱚ ᱩᱰᱩᱠ ᱪᱟᱞᱟᱣ ᱮᱱᱟᱭ ᱵᱟᱝ ᱵᱟᱲᱟ ᱠᱟᱛᱮ᱾ ᱟᱨ ᱩᱱᱤ ᱫᱚ ᱵᱟᱭ ᱵᱟᱰᱟᱭᱟ ᱚᱠᱟᱛᱮᱭ ᱪᱟᱞᱟᱜ ᱠᱟᱱᱟ, ᱢᱮᱱᱠᱷᱟᱱᱮ ᱪᱟᱞᱟᱣ ᱮᱱᱟ᱾ ᱟᱵᱚ ᱫᱚ ᱡᱮᱱᱮᱥᱤᱥ ᱨᱮᱭᱟᱜ ᱛᱟᱞᱟ ᱵᱟᱨᱟᱵᱟᱨᱤ ᱠᱤᱛᱟᱹᱵ ᱥᱮ ᱯᱩᱛᱷᱤ ᱨᱮᱵᱚᱱ ᱥᱮᱴᱮᱨ ᱠᱟᱱᱟ᱾ ᱟᱨ ᱱᱚᱰᱮ ᱫᱚᱵᱚᱱ ᱧᱮᱞ ᱫᱟᱲᱮᱭᱟᱜᱼᱟ ᱟᱵᱨᱟᱦᱟᱢ ᱪᱮᱫ ᱞᱮᱠᱟ ᱦᱟᱱᱛᱮ ᱱᱟᱛᱮ ᱫᱟᱬᱟ ᱤᱫᱤᱭᱮᱫᱟ ᱥᱮ ᱤᱥᱚᱨ ᱵᱟᱵᱟᱭ ᱟᱹᱭᱩᱨ ᱤᱫᱤᱭᱮᱫᱮ ᱠᱟᱱᱟ᱾ ᱟᱨ ᱵᱟᱹᱲᱛᱤ ᱠᱟᱭᱛᱮ ᱞᱟᱦᱟ ᱥᱮᱫ ᱵᱚᱱ ᱪᱮᱫᱟ ᱱᱟᱦᱟᱜ ᱟᱵᱚᱨᱮᱱ ᱢᱟᱱᱚᱛᱟᱱ ᱢᱟᱦᱟᱥᱚᱭ ᱠᱚᱴᱷᱮᱱ, ᱩᱱᱠᱩ ᱠᱚ ᱞᱟᱹᱭ ᱯᱩᱥᱴᱟᱹᱣ ᱵᱚᱱᱟ ᱱᱚᱰᱮᱱᱟᱜ ᱵᱤᱥᱚᱭ ᱛᱮ᱾ ᱟᱫᱚ ᱫᱮᱞᱟ ᱨᱚᱵᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱟᱵᱨᱟᱦᱟᱢᱟᱜ ᱩᱰᱩᱠ ᱥᱮᱱᱚᱜ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨ ᱟᱵᱚ ᱛᱟᱞᱟᱨᱮ ᱢᱮᱱᱟᱭᱟ, ᱥᱚᱢᱚᱭᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ ᱱᱚᱣᱟ ᱯᱟᱴ ᱨᱮ᱾ ᱟᱹᱰᱤ ᱢᱚᱡᱽ ᱵᱚᱦᱚᱜ ᱠᱟᱛᱷᱟ ᱱᱚᱣᱟ ᱦᱟᱯᱛᱟ ᱚᱱᱮ ᱵᱚᱱ ᱪᱮᱫ ᱦᱟᱸᱜ᱾ ᱥᱟᱹᱨᱤᱜᱮ ᱟᱵᱨᱟᱦᱟᱢᱟᱜ ᱡᱤᱭᱚᱱ ᱵᱟᱵᱚᱛ ᱨᱮ ᱵᱚᱱ ᱪᱮᱫ ᱵᱟᱲᱟ ᱟᱠᱟᱫ ᱜᱮ, ᱢᱮᱱᱠᱷᱟᱱ ᱱᱤᱭᱟᱹ ᱦᱟᱯᱛᱟ ᱵᱚᱱ ᱧᱮᱞᱟ ᱟᱵᱨᱟᱦᱟᱢᱟᱜ ᱨᱮᱦᱮᱫ ᱵᱚᱱ ᱢᱮᱱ ᱠᱮ, ᱚᱱᱟ ᱵᱟᱵᱚᱛ ᱵᱚᱱ ᱪᱮᱫᱟ᱾ ᱟᱨ ᱚᱱᱮ ᱵᱚᱱ ᱟᱸᱡᱚᱢ ᱠᱮᱫ ᱵᱚᱦᱚᱜ ᱠᱟᱛᱷᱟ ᱵᱟᱵᱚᱛ ᱨᱮ, ᱱᱚᱣᱟ ᱡᱮᱱᱮᱥᱤᱥ 12 ᱠᱷᱚᱱ 22, ᱱᱚᱣᱟ ᱫᱚ ᱯᱩᱛᱷᱤ ᱨᱮᱭᱟᱜ ᱛᱟᱞᱟᱢᱟᱞᱟ ᱥᱮ ᱱᱚᱣᱟ ᱠᱚ ᱛᱤᱱᱟᱹᱜ ᱜᱷᱚᱴᱚᱱᱟ ᱠᱚ ᱢᱮᱱᱟᱜ, ᱚᱱᱟ ᱵᱟᱵᱚᱛ ᱛᱮ ᱮᱢ ᱟᱠᱟᱱ᱾ ᱟᱨ ᱱᱚᱰᱮ ᱵᱚᱱ ᱧᱮᱞ ᱫᱟᱲᱮᱭᱟᱜᱼᱟ, ᱟᱵᱨᱟᱦᱟᱢ ᱪᱮᱫ ᱞᱮᱠᱟᱛᱮ ᱵᱤᱥᱣᱟᱹᱥ ᱛᱮ ᱩᱱᱤ ᱫᱚ ᱪᱤᱠᱟᱹᱜ ᱠᱟᱱᱟᱭ, ᱩᱰᱩᱠ ᱪᱟᱞᱟᱜ ᱠᱟᱱᱟᱭ᱾ ᱚᱱᱟ ᱦᱚᱸᱵᱚᱱ ᱧᱮᱞ ᱠᱮᱫᱟ ᱥᱮ ᱵᱚᱱ ᱟᱸᱡᱚᱢ ᱠᱮᱫᱟ᱾ ᱱᱚᱰᱮ ᱨᱳᱵᱟᱨ ᱦᱤᱞᱳᱜ ᱯᱟᱴ ᱨᱮ ᱪᱟᱞᱟᱜ ᱞᱟᱦᱟᱨᱮ ᱡᱮᱱᱮᱥᱤᱥ 12 ᱨᱮᱭᱟᱜ 1 ᱠᱷᱚᱱ 9 ᱯᱟᱲᱦᱟᱣ ᱤᱧ ᱢᱮᱱᱮᱫ ᱠᱟᱱᱟ᱾ ᱱᱚᱰᱮ ᱱᱚᱝᱠᱟ ᱞᱮᱠᱟᱭ ᱢᱮᱱᱮᱫ ᱠᱟᱱᱟ, ᱟᱨ ᱯᱨᱚᱵᱷᱩ ᱫᱚ ᱟᱵᱨᱟᱢᱮ ᱢᱮᱛᱟᱫᱮᱭᱟ, ᱢᱟ ᱩᱰᱩᱠ ᱪᱟᱞᱟᱜ ᱢᱮ, ᱟᱢᱟᱜ ᱫᱤᱥᱚᱢ ᱠᱷᱚᱱ ᱟᱨ ᱟᱢᱨᱮᱱ ᱯᱮᱲᱟ ᱯᱟᱹᱨᱵᱷᱟᱹ ᱠᱚ ᱠᱷᱚᱱ ᱟᱨ ᱟᱹᱯᱩᱢ ᱚᱲᱟᱜ ᱠᱷᱚᱱ ᱜᱮ ᱤᱧ ᱩᱫᱩᱜ ᱟᱢ ᱫᱤᱥᱚᱢ ᱛᱮ᱾ ᱢᱟᱨᱟᱝ ᱚᱠᱚᱡ ᱡᱟᱹᱛᱤᱧ ᱦᱩᱭ ᱦᱚᱪᱚ ᱢᱮᱭᱟ, ᱟᱨᱤᱧ ᱵᱷᱚᱨ ᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ᱾ ᱟᱨ ᱢᱤᱫᱴᱮᱡ ᱵᱷᱚᱨ ᱜᱮ ᱦᱩᱭᱩᱜ ᱢᱮ ᱟᱢ ᱫᱚ᱾ ᱟᱢ ᱵᱷᱚᱨᱟᱢ ᱠᱚ ᱫᱚᱧ ᱵᱷᱚᱨ ᱟᱠᱚᱣᱟ ᱟᱨ ᱟᱢ ᱟᱹᱥᱤᱥ ᱟᱢ ᱠᱚ ᱫᱚᱧ ᱟᱹᱥᱤᱥ ᱟᱠᱚᱣᱟ᱾ ᱟᱨ ᱫᱷᱟᱹᱨᱛᱤ ᱨᱮᱱ ᱥᱟᱱᱟᱢ ᱜᱩᱥᱴᱤ ᱠᱚᱫᱚ ᱟᱢ ᱨᱮ ᱵᱷᱚᱨᱟᱱ ᱠᱚ ᱦᱩᱭᱩᱜᱼᱟ᱾ ᱠᱷᱟᱱ ᱟᱵᱨᱟᱢ ᱫᱚᱭ ᱪᱟᱞᱟᱣ ᱮᱱᱟ, ᱯᱨᱚᱵᱷᱩᱭᱮ ᱜᱟᱞᱢᱟᱨᱟᱣ ᱟᱫᱮ ᱛᱟᱦᱮᱸ ᱠᱟᱱ ᱞᱮᱠᱟ᱾ ᱟᱨ ᱩᱱᱤ ᱛᱩᱞᱩᱡ ᱞᱳᱛ ᱮ ᱪᱟᱞᱟᱣ ᱮᱱᱟ᱾ ᱟᱵᱨᱟᱢ ᱫᱚ 75 ᱥᱮᱨᱢᱟ ᱩᱢᱮᱨ ᱨᱮᱱ ᱛᱟᱦᱮᱸ ᱠᱟᱱᱟ, ᱦᱟᱨᱟᱱ ᱠᱷᱚᱱᱮ ᱩᱰᱩᱠ ᱪᱟᱞᱟᱣᱮᱱ ᱨᱮ᱾ ᱟᱨ ᱟᱵᱨᱟᱢ ᱫᱚ ᱟᱡᱟᱜ ᱚᱲᱟᱜ ᱦᱚᱲ ᱥᱟᱨᱟᱭ ᱟᱨ ᱜᱚᱸᱜᱚᱛ ᱠᱚᱲᱟ ᱞᱳᱛ ᱟᱨ ᱠᱚ ᱛᱤᱡ ᱡᱟᱨᱣᱟ ᱟᱠᱟᱫ ᱡᱚᱛᱚ ᱟᱠᱚᱣᱟᱜ ᱛᱤᱡ ᱵᱟᱹᱥᱩᱫ ᱟᱨ ᱦᱟᱨᱟᱱ ᱨᱮᱠᱚ ᱧᱟᱢ ᱟᱠᱟᱣᱟᱱ ᱦᱚᱲ ᱠᱚ ᱤᱫᱤ ᱛᱚᱨᱟ ᱠᱮᱫ ᱠᱚᱣᱟ ᱟᱨ ᱠᱟᱱᱟᱱ ᱫᱤᱥᱚᱢ ᱛᱮ ᱪᱟᱞᱟᱜ ᱞᱟᱹᱜᱤᱫ ᱠᱚ ᱩᱰᱩᱠ ᱮᱱᱟ ᱟᱨ ᱠᱟᱱᱟᱱ ᱫᱤᱥᱚᱢ ᱠᱚ ᱥᱮᱴᱮᱨ ᱮᱱᱟ᱾ ᱟᱨ ᱟᱵᱨᱟᱢ ᱫᱚ ᱫᱤᱥᱚᱢᱮ ᱫᱟᱬᱟ ᱯᱟᱨᱚᱢ ᱤᱫᱤ ᱠᱮᱫᱟ ᱥᱤᱠᱮᱢ ᱴᱷᱟᱹᱭ ᱦᱟᱹᱵᱤᱡ, ᱢᱚᱲᱮ ᱨᱮᱭᱟᱜ ᱮᱞᱚᱢ ᱫᱟᱨᱮ ᱦᱟᱹᱵᱤᱡ ᱜᱮ᱾ ᱩᱱᱨᱮ ᱫᱤᱥᱚᱢ ᱨᱮᱫᱚ ᱠᱟᱱᱟᱱᱤ ᱠᱚᱠᱚ ᱛᱟᱦᱮᱸ ᱠᱟᱱᱟ᱾ ᱠᱷᱟᱱ ᱯᱨᱚᱵᱷᱩ ᱫᱚ ᱟᱵᱨᱟᱢ ᱴᱷᱮᱱ ᱥᱚᱫᱚᱨᱮᱱ ᱛᱮ ᱢᱮᱱ ᱠᱮᱫᱟ, ᱟᱢ ᱨᱮᱱ ᱵᱚᱸᱥ ᱜᱮ ᱱᱚᱣᱟ ᱫᱤᱥᱚᱢ ᱫᱚᱧ ᱮᱢᱟ ᱠᱚᱣᱟ᱾ ᱟᱨ ᱚᱸᱰᱮ ᱢᱤᱫᱴᱮᱡ ᱯᱤᱸᱰ ᱮ ᱵᱮᱱᱟᱣ ᱠᱮᱫᱟ ᱟᱡ ᱴᱷᱮᱱᱮ ᱥᱚᱫᱚᱨᱮᱱ ᱯᱨᱚᱵᱷᱩ ᱧᱩᱛᱩᱢ ᱛᱮ᱾ ᱟᱨ ᱚᱸᱰᱮ ᱠᱷᱚᱱ ᱫᱚ ᱵᱮᱛᱷᱮᱞ ᱯᱩᱨᱩᱵ ᱥᱮᱱᱟᱜ ᱵᱩᱨᱩ ᱴᱚᱴᱷᱟ ᱛᱮ ᱩᱴᱷᱟᱹᱣ ᱪᱟᱞᱟᱣᱮᱱ ᱛᱮ ᱟᱡᱟᱜ ᱛᱟᱹᱢᱵᱩᱭ ᱵᱮᱨᱮᱫ ᱠᱮᱫᱟ᱾ ᱵᱮᱛᱷᱮᱞ ᱫᱚ ᱯᱚᱪᱷᱤᱢ ᱥᱮᱡ ᱟᱨ ᱟᱭ ᱫᱚ ᱯᱩᱨᱩᱵ ᱥᱮᱡ ᱫᱚᱦᱚ ᱠᱟᱛᱮ, ᱟᱨ ᱚᱸᱰᱮ ᱫᱚ ᱯᱨᱚᱵᱷᱩ ᱧᱩᱛᱩᱢ ᱛᱮ ᱢᱤᱫᱴᱮᱡ ᱯᱤᱸᱰ ᱮ ᱵᱮᱱᱟᱣ ᱠᱮᱫᱟ ᱟᱨ ᱯᱨᱚᱵᱷᱩ ᱧᱩᱛᱩᱢ ᱛᱮ ᱫᱚᱦᱟᱭ ᱟᱫ ᱛᱟᱭᱟ᱾ ᱟᱨ ᱟᱵᱨᱟᱢ ᱫᱚ ᱱᱮᱜᱮᱵ ᱱᱟᱠᱷᱟ ᱥᱮᱡ ᱩᱴᱷᱟᱹᱣ ᱪᱟᱞᱟᱣ ᱤᱫᱤ ᱠᱮᱫ ᱛᱮᱭ ᱛᱟᱦᱮᱸᱭᱮᱱᱟ᱾ ᱱᱚᱰᱮ ᱵᱚᱱ ᱧᱮᱞ ᱠᱮᱫᱟ ᱟᱵᱨᱟᱢᱟᱜ ᱩᱰᱩᱠ ᱪᱟᱞᱟᱜ ᱵᱟᱵᱚᱫ ᱛᱮᱵᱚᱱ ᱧᱮᱞ ᱠᱮᱫᱟ᱾ ᱟᱨ ᱱᱚᱣᱟ ᱨᱳᱵᱟᱨ ᱦᱤᱞᱳᱜ ᱯᱟᱴ ᱨᱮ ᱟᱹᱰᱤ ᱵᱤᱥᱮᱥ ᱱᱚᱰᱮ ᱢᱮᱱᱮᱫ ᱠᱷᱟᱱ, ᱢᱩᱪᱟᱹᱫ ᱫᱷᱟᱣ ᱤᱥᱥᱚᱨ ᱫᱚ ᱚᱱᱮ ᱜᱟᱞᱢᱟᱨᱟᱣ ᱞᱮᱫ ᱥᱟᱢᱱᱟ ᱥᱟᱢᱱᱤ, ᱚᱱᱟ ᱵᱟᱵᱚᱫ ᱛᱮ ᱱᱚᱰᱮ ᱧᱟᱢᱚᱜ ᱠᱟᱱ, ᱢᱮᱱ ᱠᱮᱭᱟ ᱵᱚᱱ, ᱱᱩ ᱚᱠᱛᱮ ᱨᱮ ᱥᱮ ᱱᱩ ᱥᱚᱸᱜᱮ ᱜᱟᱞᱢᱟᱨᱟᱣ ᱠᱮᱫ ᱤᱥᱥᱚᱨ ᱫᱚ᱾ ᱟᱨ ᱚᱱᱮ ᱰᱩᱵᱟᱹ ᱫᱟᱜ ᱞᱟᱦᱟ, ᱤᱱᱟᱹ ᱠᱟᱛᱮ ᱵᱚᱱ ᱧᱮᱞᱮᱫ ᱠᱟᱱ, ᱤᱥᱥᱚᱨ ᱫᱚ ᱢᱤᱫᱴᱮᱱ ᱵᱚᱱᱫᱚᱵᱟᱥ ᱮ ᱵᱟᱸᱫᱷᱟᱣᱮᱫ ᱠᱟᱱ ᱱᱩ ᱥᱟᱶ ᱛᱮᱦᱚᱸ᱾ ᱤᱱᱟᱹ ᱠᱟᱛᱮ ᱫᱚᱵᱚᱱ ᱧᱮᱞ ᱮᱫᱟ ᱟᱵᱨᱟᱦᱟᱢ ᱥᱟᱶᱛᱮ ᱡᱮᱱᱮᱥᱤᱥ 9 ᱨᱮᱭᱟᱜ 15 ᱠᱷᱚᱱ 17 ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ, ᱩᱱᱤ ᱟᱵᱨᱟᱦᱟᱢ ᱥᱟᱶᱛᱮ ᱤᱥᱥᱚᱨ ᱫᱚ ᱢᱤᱫᱴᱮᱱ ᱵᱚᱱᱫᱚᱵᱚᱥ ᱥᱮ ᱵᱮᱱᱟᱣᱮᱫ ᱠᱟᱱ ᱥᱮ ᱵᱟᱸᱫᱷᱟᱣᱮᱫ ᱠᱟᱱ᱾ ᱟᱨ ᱚᱱᱟ ᱤᱭᱟᱹᱛᱮ ᱢᱮᱱᱮᱫ ᱠᱟᱱᱟ, ᱱᱚᱣᱟ ᱱᱟᱹᱵᱤ ᱠᱟᱛᱷᱟ ᱚᱠᱟᱴᱟᱜ ᱫᱚ ᱨᱚᱲ ᱞᱟᱦᱟᱣ ᱠᱟᱱ ᱛᱟᱦᱮᱸᱫ, ᱚᱱᱟ ᱫᱚ ᱪᱤᱠᱟᱹᱜ ᱠᱟᱱᱟ? ᱯᱩᱨᱟᱹᱜ ᱠᱟᱱᱟ᱾ ᱥᱮᱫᱟᱭ ᱨᱮ ᱚᱠᱟ ᱨᱚᱲ ᱢᱟᱨᱟᱣ ᱠᱟᱱ ᱛᱟᱦᱮᱸᱫ, ᱢᱟᱨᱟᱝ ᱠᱟᱱ ᱛᱟᱦᱮᱸᱫ, ᱚᱱᱟ ᱦᱚᱸ ᱪᱤᱠᱟᱹᱜ ᱠᱟᱱᱟ? ᱯᱩᱨᱟᱹᱜ ᱠᱟᱱᱟ᱾ ᱢᱮᱱᱠᱷᱟᱱ ᱱᱚᱰᱮ ᱵᱚᱱ ᱧᱮᱞᱮᱫ ᱠᱷᱟᱡ ᱢᱤᱫᱴᱮᱱ ᱱᱟᱹᱵᱤ ᱠᱟᱛᱷᱟ ᱱᱚᱰᱮ ᱫᱚ ᱮᱦᱚᱵᱚᱜ ᱠᱟᱱᱟ ᱟᱵᱨᱟᱦᱟᱢᱟᱜ ᱱᱚᱰᱮ ᱚᱱᱟ ᱡᱟᱭᱜᱟ ᱥᱮ ᱴᱷᱟᱹᱭ ᱮ ᱵᱟᱹᱜᱤᱭᱟᱜ ᱠᱟᱱ ᱠᱷᱚᱱ᱾ ᱮᱱᱛᱮ ᱚᱱᱮ ᱵᱚᱱ ᱟᱸᱡᱚᱢ ᱠᱮᱫ ᱥᱚᱥᱛᱚᱨ ᱨᱮ ᱢᱮᱱᱮᱫ ᱠᱟᱱ ᱟᱵᱨᱟᱦᱟᱢ ᱫᱚ ᱢᱤᱫᱴᱮᱱ ᱢᱟᱨᱟᱝ ᱩᱛᱟᱹᱨ ᱪᱤᱞᱤ ᱦᱩᱭᱩᱜᱼᱟ, ᱢᱤᱫᱴᱮᱱ ᱡᱟᱹᱛ ᱦᱩᱭᱩᱜᱼᱟ ᱢᱮᱱᱛᱮ ᱦᱟᱸᱜ᱾ ᱱᱚᱰᱮ ᱵᱚᱱ ᱧᱮᱞᱟ ᱵᱤᱥᱮᱥ ᱠᱟᱭᱛᱮ ᱟᱵᱨᱟᱦᱟᱢ ᱪᱮᱫ ᱞᱮᱠᱟᱭ ᱩᱰᱩᱠ ᱪᱟᱞᱟᱜ ᱠᱟᱱᱟ᱾ ᱱᱚᱣᱟ ᱩᱰᱩᱠ ᱪᱟᱞᱟᱜ ᱵᱚᱱ ᱢᱮᱱ ᱞᱮᱠᱷᱟᱡ ᱫᱚ ᱟᱹᱰᱤ ᱢᱩᱥᱠᱤᱞ ᱜᱮᱭᱟ ᱱᱚᱣᱟ ᱫᱚ᱾ ᱟᱯᱱᱟᱨ ᱥᱚᱢᱟᱡᱽ ᱠᱷᱚᱡ, ᱟᱯᱱᱟᱨ ᱜᱷᱟᱨᱚᱸᱡᱽ ᱠᱷᱚᱡ, ᱟᱯᱱᱟᱨ ᱯᱮᱲᱟ ᱯᱨᱚᱵᱷᱩ ᱠᱚ ᱵᱟᱹᱜᱤᱭᱟᱠᱚ ᱠᱚᱫᱚ ᱵᱟᱝ ᱟᱞᱜᱟᱣᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱟᱵᱨᱟᱦᱟᱢ ᱫᱚ ᱚᱠᱚᱭ ᱤᱥᱚᱨᱟᱜ ᱟᱲᱟᱝ ᱮ ᱟᱸᱡᱚᱢᱮᱫ ᱠᱟᱱ ᱟᱨ ᱢᱮᱛᱟᱭ ᱠᱟᱱ ᱩᱰᱩᱠ ᱪᱟᱞᱟᱜ᱾ ᱱᱚᱰᱮ ᱤᱵᱨᱤ ᱵᱷᱟᱥᱟᱛᱮ ᱞᱮᱠ ᱞᱮᱠᱷᱟ ᱧᱩᱢᱩᱜᱚᱜ ᱠᱟᱱ, ᱢᱮᱛᱟᱜ ᱢᱮ ᱪᱟᱞᱟᱜ ᱢᱮ, ᱢᱟᱱᱮ ᱦᱩᱭᱩᱜ ᱠᱟᱱᱟ ᱪᱟᱞᱟᱜ ᱢᱮ, ᱟᱢ ᱥᱩᱫᱷᱟᱹ ᱜᱮ, ᱟᱢ ᱜᱮ ᱪᱤᱠᱟᱹᱜ ᱢᱮ, ᱪᱟᱞᱟᱜ ᱢᱮ᱾ ᱱᱚᱣᱟ ᱠᱟᱛᱷᱟ ᱱᱚᱰᱮ ᱵᱚᱱ ᱧᱮᱞ ᱞᱮᱠᱷᱟᱡ ᱟᱵᱨᱟᱦᱟᱢ ᱫᱚ ᱵᱟᱭ ᱵᱟᱰᱟᱭ ᱠᱟᱱ ᱛᱟᱦᱮᱸᱫ ᱚᱠᱟᱛᱮ ᱪᱟᱞᱟᱜ ᱦᱩᱭᱩᱜ ᱛᱟᱭᱟ᱾ ᱠᱷᱟᱹᱞᱤ ᱤᱥᱚᱨᱮ ᱢᱮᱛᱟ ᱫᱮᱭᱟ, "ᱢᱟ ᱪᱤᱠᱟᱹᱜ ᱢᱮ, ᱩᱰᱩᱠ ᱪᱟᱞᱟᱜ ᱢᱮ᱾" ᱛᱟᱭᱚᱢ ᱛᱮ ᱵᱩᱡᱷᱟᱹᱣ ᱫᱟᱲᱮᱭᱟᱜ ᱠᱟᱱᱟ ᱚᱠᱟᱛᱮ ᱩᱱᱤ ᱫᱚ ᱪᱟᱞᱟᱜ ᱦᱩᱭᱩᱜ ᱠᱟᱱ ᱛᱟᱭᱟ ᱢᱮᱱᱛᱮ᱾ ᱱᱚᱰᱮ ᱢᱮᱱᱮᱫ ᱠᱟᱱ ᱞᱮᱠᱟ ᱞᱮᱠ ᱞᱮᱠᱟ, ᱚᱱᱟ ᱫᱚ ᱠᱟᱱᱟ ᱟᱥᱚᱞ ᱨᱮᱭᱟᱜ ᱢᱟᱱᱮ ᱛᱮᱫ ᱫᱚ ᱠᱟᱱᱟ ᱫᱩ ᱪᱟᱞᱟᱜ ᱢᱮ, ᱩᱰᱩᱠ ᱪᱟᱞᱟᱜ ᱢᱮ᱾ ᱢᱮᱱᱠᱷᱟᱱ ᱱᱚᱣᱟ ᱫᱚ ᱵᱟᱢ ᱵᱟᱰᱟᱭᱟ ᱚᱠᱟᱛᱮᱢ ᱪᱟᱞᱟᱜ ᱠᱟᱱᱟ᱾ ᱟᱵᱨᱟᱦᱟᱢ ᱫᱚ ᱯᱟᱹᱦᱤᱞ ᱛᱮ ᱟᱡᱟᱜ ᱫᱤᱥᱚᱢ ᱠᱟᱹᱞᱫᱤ ᱠᱚ ᱨᱮᱭᱟᱜ ᱩᱨ ᱵᱟᱹᱜᱤᱭᱟᱜ ᱡᱟᱹᱨᱩᱲ ᱠᱟᱱ ᱛᱟᱭᱟ᱾ ᱟᱯᱱᱟᱨ ᱫᱤᱥᱚᱢ ᱩᱱᱤ ᱪᱤᱠᱟ ᱵᱟᱹᱜᱤᱭᱟᱜ ᱡᱟᱹᱨᱩᱲ ᱠᱟᱱ ᱛᱟᱭᱟ? ᱚᱱᱟ ᱫᱚ ᱧᱟᱢᱚᱜ ᱠᱟᱱ ᱡᱮᱱᱮᱥᱤᱥ 11 ᱨᱮᱭᱟᱜ 31 ᱨᱮᱦᱚᱸ ᱵᱟᱵᱮᱞ ᱵᱚᱱ ᱢᱮᱱᱮᱫ ᱠᱟᱱ, ᱱᱚᱣᱟ ᱵᱟᱵᱮᱞ ᱠᱷᱚᱱ ᱩᱰᱩᱠ ᱪᱟᱞᱟᱜ ᱨᱮᱭᱟᱜ ᱦᱚᱦᱚ ᱵᱟᱭᱵᱮᱞ ᱨᱮᱱ ᱱᱟᱹᱵᱤ ᱠᱚ ᱨᱮ ᱡᱮᱞᱮᱧ ᱤᱛᱤᱦᱟᱥ ᱧᱟᱢᱚᱜᱚᱜ ᱠᱟᱱᱟ ᱢᱮᱱᱛᱮ᱾ ᱟᱹᱰᱤ ᱢᱟᱨᱟᱝ ᱱᱚᱣᱟ ᱤᱛᱤᱦᱟᱥ ᱢᱮᱱᱟᱜᱼᱟ ᱵᱟᱭᱵᱮᱞ ᱨᱮ, ᱥᱮ ᱵᱚᱱ ᱧᱮᱞ ᱞᱮᱠᱷᱟᱡ ᱤᱛᱤᱦᱟᱥ ᱠᱚ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ ᱥᱮ ᱟᱹᱰᱤ ᱢᱟᱨᱟᱝ ᱱᱚᱝᱠᱟᱱᱟᱜ ᱚᱞᱟᱜ ᱢᱮᱱᱟᱜᱼᱟ᱾ ᱟᱵᱨᱟᱦᱟᱢᱟᱜ ᱩᱰᱩᱠ ᱠᱚ ᱫᱚ ᱟᱡ ᱜᱷᱟᱨᱚᱸᱡᱽ ᱨᱮ ᱦᱩᱭ ᱜᱚᱨᱚᱡᱚᱜ ᱠᱟᱱᱟ᱾ ᱢᱮᱱᱮᱫ ᱠᱟᱱᱟ ᱱᱚᱣᱟ ᱫᱚ ᱟᱯᱱᱟᱨ ᱜᱷᱟᱨᱚᱸᱡᱽ ᱥᱮ ᱟᱯᱱᱟᱨ ᱨᱮᱱ ᱫᱩᱞᱟᱹᱲᱤᱭᱟᱹ ᱠᱚ ᱚᱠᱚᱭ ᱢᱮᱱᱟᱜ ᱩᱱᱠᱩ ᱠᱷᱚᱡ ᱵᱷᱮᱜᱟᱨᱚᱜ ᱫᱚ ᱠᱚᱢ ᱢᱟᱨᱟᱝ ᱠᱟᱛᱷᱟ ᱠᱟᱱᱟ᱾ ᱛᱮᱦᱮᱧ ᱟᱵᱚ ᱦᱩᱫᱤᱥ ᱞᱮᱠᱷᱟᱱ ᱟᱵᱚᱣᱟᱜ ᱡᱤᱭᱚᱱ ᱨᱮ ᱡᱟᱦᱟᱸᱭ ᱟᱵᱚ ᱠᱚ ᱢᱮᱛᱟ ᱵᱚᱱ ᱠᱷᱟᱡ ᱫᱩ ᱩᱰᱩᱠ ᱪᱟᱞᱟᱜ ᱢᱮ, ᱯᱟᱹᱦᱤᱞ ᱵᱚᱱ ᱠᱩᱠᱞᱤᱭᱟ ᱵᱚᱞᱮ ᱚᱠᱟᱛᱮ, ᱪᱮᱫ ᱞᱟᱹᱜᱤᱫ, ᱪᱮᱫᱟᱜ? ᱢᱮᱱᱠᱷᱟᱱ ᱟᱵᱨᱟᱦᱟᱢᱟᱜ ᱡᱤᱭᱚᱱ ᱵᱚᱱ ᱧᱮᱞᱮᱫ ᱠᱟᱱ, ᱱᱩᱭ ᱫᱚ ᱪᱤᱠᱟᱹᱜ ᱠᱟᱱᱟᱭ? ᱩᱰᱩᱠ ᱪᱟᱞᱟᱜ ᱠᱟᱱᱟᱭ, ᱩᱰᱩᱠ ᱪᱟᱞᱟᱜ ᱠᱟᱱᱟᱭ᱾ ᱢᱟᱱᱮ ᱤᱥᱚᱨᱟᱜ ᱩᱰᱩᱠ ᱪᱟᱞᱟᱜ ᱨᱮᱭᱟᱜ ᱦᱚᱦᱚ ᱩᱱᱤ ᱫᱚ ᱪᱤᱠᱟᱹᱜ ᱠᱟᱱᱟᱭ? ᱟᱸᱡᱚᱢᱮᱫ ᱠᱟᱱᱟᱭ᱾ ᱚᱱᱮᱧ ᱢᱮᱱ ᱠᱮᱫ ᱞᱮᱠᱟ ᱤᱵᱨᱤ ᱠᱟᱛᱷᱟ ᱛᱮ ᱢᱮᱱᱮᱫ ᱠᱟᱱ ᱞᱮᱠ ᱞᱮᱠᱷᱟ, ᱚᱱᱟ ᱫᱚ ᱪᱟᱞᱟᱜ, ᱚᱱᱟ ᱛᱚᱨᱡᱚᱢᱟᱣ ᱠᱟᱱᱟ᱾ ᱚᱱᱟ ᱱᱤᱡᱮᱛᱮ ᱪᱤᱠᱟᱹ ᱢᱮ, ᱩᱰᱩᱠ ᱪᱟᱞᱟᱜ ᱢᱮ ᱟᱢᱛᱮ᱾ ᱵᱚᱞᱮ ᱟᱹᱰᱤ ᱢᱟᱨᱟᱝ ᱠᱩᱠᱞᱤ ᱟᱵᱚ ᱠᱚ ᱞᱟᱹᱜᱤᱫ ᱦᱚᱸ ᱦᱩᱭ ᱫᱟᱲᱮᱭᱟᱜᱼᱟ ᱛᱮᱦᱮᱧ ᱫᱚ᱾ ᱡᱟᱦᱟᱸᱭᱮ ᱢᱮᱛᱟᱢ ᱠᱷᱟᱡ ᱪᱟᱞᱟᱜ ᱢᱮ ᱫᱚ ᱟᱹᱰᱤ ᱢᱟᱨᱟᱝ ᱢᱚᱱᱮᱨᱮ ᱢᱤᱫᱴᱮᱱ ᱫᱤᱜᱫᱷᱟᱹ ᱦᱚᱸ ᱦᱩᱭᱩᱜᱼᱟ, ᱥᱮ ᱵᱚᱱ ᱢᱮᱱ ᱠᱮᱭᱟ ᱟᱯᱱᱟᱨ ᱫᱩᱞᱟᱹᱲᱤᱭᱟᱹ ᱦᱚᱲ ᱠᱷᱟᱡ ᱪᱮᱫᱟᱜ ᱱᱩᱭ ᱦᱚᱲ ᱫᱚᱭ ᱢᱤᱛᱟᱹᱧ ᱠᱟᱱᱟ ᱪᱟᱞᱟᱜ? ᱵᱚᱞᱮ ᱱᱚᱣᱟ ᱫᱚ ᱥᱩᱞᱩᱠ ᱨᱮᱭᱟᱜ ᱠᱟᱛᱷᱟ ᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱱᱚᱰᱮ ᱟᱵᱨᱟᱢᱟᱜ ᱵᱚᱱ ᱧᱮᱞᱮᱫ ᱠᱟᱱ, ᱩᱱᱤ ᱫᱚ ᱪᱤᱠᱟᱹᱭ ᱠᱟᱱᱟ? ᱩᱰᱩᱠᱚᱜ ᱠᱟᱱᱟᱭ᱾ ᱩᱱᱤᱭᱟᱜ ᱵᱚᱱ ᱧᱮᱞᱮᱫ ᱠᱟᱱ ᱠᱷᱟᱡ ᱚᱱᱟ ᱠᱚ ᱵᱟᱹᱜᱤᱭᱟᱜ ᱠᱟᱱᱟᱭ, ᱟᱨ ᱩᱱᱤ ᱫᱚ ᱪᱤᱠᱟᱹᱜ ᱠᱟᱱᱟ? ᱪᱟᱞᱟᱜ ᱠᱟᱱᱟᱭ ᱚᱱᱟ ᱫᱤᱥᱚᱢ ᱛᱮ, ᱚᱠᱟᱴᱟᱜ ᱫᱚ ᱤᱥᱥᱚᱨᱮ ᱮᱢᱟᱭ ᱞᱟᱹᱜᱤᱫ, ᱢᱮᱛᱟᱜ ᱢᱮ ᱚᱱᱟ ᱠᱟᱱᱟᱱ ᱫᱤᱥᱚᱢ᱾ ᱢᱮᱱᱠᱷᱟᱱ ᱩᱱᱤᱭᱟᱜ ᱵᱟᱹᱜᱤ ᱦᱚᱴᱚᱣᱟᱜ ᱨᱮᱭᱟᱜ ᱡᱚᱥ ᱫᱚ ᱠᱟᱱᱟ ᱤᱥᱥᱚᱨᱮ ᱩᱫᱩᱜ ᱟᱭ ᱠᱟᱱ ᱢᱤᱫᱴᱮᱱ ᱫᱤᱥᱚᱢ ᱛᱮ᱾ ᱩᱱᱤᱭᱟᱜ ᱫᱚ ᱱᱤᱭᱟᱹ ᱜᱮ ᱢᱚᱛᱞᱚᱵ ᱛᱟᱦᱮᱸ ᱠᱟᱱᱟ, ᱵᱚᱞᱮ ᱤᱥᱥᱚᱨ ᱪᱮᱫ ᱮ ᱢᱮᱱᱮᱫ ᱠᱟᱱᱟ, ᱚᱠᱟᱴᱟᱜ ᱫᱤᱥᱚᱢ ᱤᱧ ᱚᱸᱰᱮ ᱪᱤᱠᱟᱹᱧ ᱪᱟᱞᱟᱜ᱾ ᱤᱱᱟᱹ ᱠᱟᱛᱷᱟ ᱜᱮ ᱵᱮᱣᱦᱟᱨᱚᱜ ᱠᱟᱱᱟ ᱤᱥᱦᱟᱠ ᱫᱟᱲᱮ ᱨᱮᱭᱟᱜ ᱠᱟᱛᱷᱟ ᱨᱮᱦᱚᱸ᱾ ᱚᱸᱰᱮ ᱧᱮᱞ, ᱱᱩᱭ ᱟᱵᱨᱟᱦᱟᱢ ᱚᱠᱟᱴᱟᱜ ᱵᱚᱱ ᱢᱮᱱᱮᱫ ᱠᱟᱱ, ᱛᱤᱱᱨᱮ ᱩᱱᱤ ᱨᱮᱱ ᱜᱤᱫᱽᱨᱟᱹᱭ ᱦᱩᱭᱩᱜ ᱠᱟᱱ ᱛᱟᱭᱚᱢ ᱫᱟᱨᱟᱢ ᱵᱚᱱ ᱧᱮᱞ ᱞᱮᱠᱷᱟᱱ ᱡᱮᱱᱮᱥᱤᱥ 22 ᱨᱮᱭᱟᱜ 2 ᱨᱮᱦᱚᱸ ᱚᱱᱟ ᱠᱟᱛᱷᱟ ᱜᱮ ᱦᱩᱭᱩᱜ ᱠᱟᱱᱟ᱾ ᱩᱱᱤ ᱟᱡ ᱨᱮᱱ ᱜᱤᱫᱽᱨᱟᱹ ᱥᱟᱢᱟᱝ ᱜᱮ ᱥᱮ ᱫᱟᱲᱮ ᱥᱟᱢᱟᱝ ᱜᱮ ᱢᱮᱱᱮᱫ ᱠᱟᱱ, ᱚᱠᱟ ᱢᱚᱨᱟᱭᱟ ᱵᱩᱨᱩ ᱨᱮ ᱵᱚᱱ ᱧᱮᱞᱮᱫ ᱠᱟᱱ, ᱚᱸᱰᱮ ᱦᱚᱸ ᱟᱵᱨᱟᱦᱟᱢᱟᱜ ᱡᱤᱭᱚᱱ ᱨᱮ ᱚᱱᱠᱟᱱᱟᱜ ᱢᱩᱥᱠᱤᱞ ᱟᱫᱚ ᱦᱤᱡᱩᱜ ᱠᱟᱱᱟ᱾ ᱢᱮᱛᱟᱜ ᱵᱚᱱ ᱢᱩᱥᱠᱤᱞ ᱤᱧ ᱢᱮᱱ ᱠᱮᱭᱟ, ᱥᱮ ᱢᱤᱫᱴᱮᱱ ᱚᱱᱠᱟᱱᱟᱜ ᱜᱷᱚᱴᱚᱱᱟ ᱯᱟᱲᱟᱣᱮ ᱠᱟᱱ, ᱚᱱᱮ ᱤᱥᱥᱚᱨ ᱫᱩᱞᱟᱹᱲ ᱫᱤ ᱠᱟᱱ ᱤᱭᱟᱹᱛᱮ᱾ ᱢᱮᱱᱮᱫ ᱠᱟᱱᱟ, ᱤᱥᱥᱚᱨᱟᱜ ᱜᱚᱜ ᱟᱜ ᱠᱟᱛᱷᱟ ᱫᱚ ᱮᱠᱮᱱ ᱦᱚᱲᱢᱚ ᱛᱮᱭᱟᱜ ᱱᱤᱡᱮ ᱛᱟᱦᱮᱱ ᱴᱷᱟᱹᱭ ᱨᱮᱭᱟᱜ ᱫᱚ ᱵᱟᱝ ᱠᱟᱱᱟ, ᱵᱤᱪᱠᱚᱢ ᱫᱷᱟᱹᱨᱛᱤ ᱨᱮᱭᱟᱜ ᱵᱟᱵᱟᱧᱪᱟᱣ ᱵᱟᱵᱚᱛ ᱨᱮᱭᱟᱜ ᱦᱚᱸ ᱠᱟᱱᱟ ᱱᱚᱣᱟ ᱫᱚ᱾ ᱱᱚᱣᱟ ᱠᱟᱛᱷᱟ ᱫᱚ ᱠᱮᱴᱮᱡ ᱟᱠᱟᱱ ᱠᱟᱛᱷᱟ ᱠᱟᱱᱟ ᱥᱟᱱᱟᱢ ᱡᱟᱹᱛ ᱠᱚ ᱞᱟᱹᱜᱤᱫ᱾ ᱮᱱᱛᱮ ᱤᱥᱥᱚᱨᱟᱜ ᱱᱚᱣᱟ ᱫᱚ ᱪᱮᱫ ᱠᱟᱱᱟ? ᱢᱤᱫᱴᱮᱱ ᱜᱚᱜ ᱠᱟᱛᱷᱟ ᱠᱟᱱᱟ᱾ ᱛᱮᱦᱮᱧ ᱦᱚᱸ ᱡᱩᱫᱤ ᱟᱵᱚ ᱴᱷᱮᱱ ᱤᱥᱥᱚᱨᱟᱜ ᱜᱚᱜ ᱠᱟᱛᱷᱟ ᱦᱮᱡ ᱟᱵᱚᱱ ᱠᱷᱟᱡ, ᱟᱵᱚ ᱫᱚ ᱚᱱᱟ ᱪᱮᱠᱟ, ᱚᱱᱟ ᱦᱮᱛᱟᱣ ᱡᱟᱹᱨᱩᱲ ᱠᱟᱱ ᱛᱟᱵᱚᱱᱟ᱾ ᱮᱱᱛᱮ ᱤᱥᱥᱚᱨ ᱫᱚ ᱛᱤᱱᱨᱮ ᱦᱚᱦᱚ ᱟᱵᱚᱱ ᱠᱷᱟᱡ ᱥᱮ ᱡᱟᱦᱟᱸᱭᱮ ᱢᱮᱛᱟᱭ ᱠᱷᱟᱡ, ᱩᱱᱤᱭᱟᱜ ᱵᱷᱟᱹᱞᱟᱹᱭ ᱞᱟᱹᱜᱤᱫ ᱜᱮ ᱚᱱᱟ ᱫᱚ ᱠᱷᱚᱡᱚᱜ ᱠᱟᱱᱟ ᱤᱥᱥᱚᱨ ᱫᱚ᱾ ᱢᱮᱱᱠᱷᱟᱱ ᱟᱭᱢᱟ ᱡᱚᱠᱷᱮᱡ ᱵᱚᱱ ᱢᱮᱱᱟ, "ᱵᱟᱝ, ᱪᱮᱫᱟᱜ ᱮ ᱢᱤᱛᱟᱹᱧ ᱠᱟᱱᱟ? ᱤᱧ ᱫᱚ ᱵᱟᱝ ᱪᱟᱞᱟᱜ ᱡᱟᱹᱨᱩᱲ ᱠᱟᱱ ᱛᱤᱧᱟᱹ᱾" ᱚᱱᱟ ᱠᱚᱫᱚ ᱢᱤᱫᱴᱮᱱ ᱫᱤᱜᱫᱷᱟᱹ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱰᱮ ᱤᱥᱥᱚᱨ ᱛᱤᱱᱨᱮ ᱢᱮᱛᱟ ᱵᱚᱱ ᱠᱟᱱ ᱠᱷᱟᱡ ᱪᱟᱞᱟᱜ, ᱩᱱᱤ ᱫᱚ ᱜᱚᱜ ᱠᱟᱜᱼᱟᱭ ᱟᱵᱚᱣᱟᱜ ᱵᱷᱟᱹᱞᱟᱹᱭ ᱟᱨ ᱵᱷᱚᱨ ᱞᱟᱹᱜᱤᱫ ᱜᱮ, ᱚᱱᱟᱛᱮ ᱪᱟᱞᱟᱜ ᱡᱟᱹᱨᱩᱲ ᱠᱟᱱ ᱛᱟᱵᱚᱱᱟ᱾ ᱟᱨ ᱱᱚᱰᱮ ᱵᱚᱱ ᱧᱮᱞᱮᱫ ᱠᱟᱱ ᱟᱵᱨᱟᱦᱟᱢ ᱞᱟᱹᱜᱤᱫ ᱱᱚᱣᱟ ᱫᱚᱭ ᱜᱚᱜ ᱠᱮᱫᱟᱭ ᱤᱥᱥᱚᱨ ᱫᱚ᱾ ᱟᱨ ᱟᱵᱨᱟᱦᱟᱢ ᱪᱤᱠᱟᱹᱭᱮᱱᱟ? ᱩᱱᱤ ᱫᱚ ᱪᱟᱞᱟᱣᱱᱟᱭ, ᱤᱥᱥᱚᱨᱟᱜ ᱠᱟᱛᱷᱟᱭ ᱦᱮᱛᱟᱣ ᱮᱫᱟ᱾ ᱡᱮᱱᱮᱥᱤᱥ 12 ᱨᱮᱭᱟᱜ 2-3 ᱠᱚᱨᱮ ᱵᱚᱱ ᱧᱮᱞ ᱞᱮᱠᱷᱟᱡ, ᱤᱱᱟᱹ ᱠᱟᱛᱮ ᱚᱱᱮ ᱵᱚᱱ ᱟᱸᱡᱚᱢ ᱠᱮᱫ, ᱟᱵᱨᱟᱦᱟᱢ ᱫᱚ ᱪᱤᱠᱟ, ᱡᱟᱦᱟᱸ ᱨᱮᱜᱮ ᱪᱟᱞᱟᱜ, ᱩᱱᱤ ᱪᱤᱠᱟ ᱦᱚᱲᱮ ᱵᱷᱚᱨ ᱠᱚᱣᱟ᱾ ᱟᱡ ᱠᱚ ᱟᱹᱥᱤᱥᱟᱭ ᱦᱚᱲ ᱫᱚ ᱟᱹᱥᱤᱥ, ᱵᱷᱚᱨᱟᱱ ᱠᱚᱫᱚ ᱵᱷᱚᱨ ᱜᱮ᱾ ᱱᱚᱜᱼᱚ ᱱᱟ ᱦᱚᱸ ᱵᱚᱱ ᱧᱮᱞ ᱠᱮᱫᱟ᱾ ᱚᱱᱟ ᱤᱭᱟᱹᱛᱮ ᱢᱮᱱᱮᱫ ᱠᱟᱱᱟ, ᱱᱚᱣᱟ ᱠᱚ ᱠᱟᱹᱞᱤ ᱨᱮᱵᱚᱱ ᱧᱮᱞᱮᱫ ᱠᱟᱱ ᱱᱚᱰᱮ, ᱡᱤᱥᱩ ᱢᱟᱹᱥᱤ ᱵᱟᱵᱚᱛ ᱵᱚᱱ ᱧᱟᱢᱮᱫ ᱠᱟᱱ, ᱱᱚᱣᱟ ᱚᱠᱟ ᱨᱚᱲ ᱞᱟᱦᱟᱣ ᱠᱟᱱ, ᱚᱱᱮ ᱚᱱᱟ ᱟᱵᱨᱟᱦᱟᱢᱟᱜ ᱨᱮᱦᱮᱫ ᱠᱷᱚᱱ ᱜᱮ ᱡᱤᱥᱩ ᱢᱟᱹᱥᱤ ᱫᱟᱨᱟᱭ ᱠᱟᱱ ᱫᱤᱱ ᱨᱮ ᱪᱤᱠᱟᱹᱜ ᱠᱟᱱᱟᱭ? ᱥᱚᱫᱚᱨᱚᱜ ᱠᱟᱱᱟᱭ᱾ ᱚᱱᱟ ᱵᱚᱱ ᱧᱟᱢᱮᱫ ᱠᱟᱱᱟ᱾ ᱟᱫᱚ ᱱᱚᱰᱮ ᱵᱚᱱ ᱢᱮᱱ ᱠᱮᱭᱟ ᱢᱤᱫ ᱜᱷᱟᱹᱲᱤ ᱞᱟᱹᱜᱤᱫ, ᱡᱟᱦᱟᱸᱭ ᱡᱩᱫᱤ ᱢᱮᱛᱟ ᱵᱚᱱ ᱠᱟᱱ ᱠᱷᱟᱡ ᱩᱰᱩᱠ ᱪᱟᱞᱟᱜ, ᱪᱮᱫ ᱱᱚᱣᱟ ᱫᱚ ᱟᱵᱚᱣᱟᱜ ᱡᱤᱭᱚᱱ ᱞᱟᱹᱜᱤᱫ ᱟᱞᱜᱟ ᱜᱮᱭᱟ? ᱵᱟᱝᱟ, ᱛᱤᱥ ᱦᱚᱸ ᱵᱟᱝ᱾ ᱢᱮᱱᱠᱷᱟᱡ ᱡᱩᱫᱤ ᱵᱤᱱ ᱵᱤᱥᱣᱟᱥᱚᱜ ᱠᱟᱱ ᱡᱟᱦᱟᱸᱭ ᱨᱮ, ᱨᱚᱲ ᱨᱮᱭᱟᱜ ᱢᱚᱛᱞᱚᱵ ᱤᱥᱥᱚᱨ ᱨᱮᱵᱚᱱ ᱵᱤᱥᱣᱟᱥᱚᱜ ᱠᱟᱱ ᱠᱷᱟᱡ, ᱛᱚ ᱮᱸᱰᱮᱠᱷᱟᱱ ᱩᱱᱤ ᱫᱚ ᱡᱟᱦᱟᱱᱟᱜ ᱢᱮᱛᱟ ᱵᱚᱱ, ᱡᱟᱦᱟᱸ ᱥᱮᱫ ᱪᱟᱞᱟᱜ ᱢᱮᱛᱟ ᱵᱚᱱ, ᱩᱱᱤᱭᱟᱜ ᱦᱩᱠᱩᱢ ᱵᱚᱱ ᱪᱤᱠᱟᱹᱭᱟ, ᱟᱵᱚ ᱫᱚ ᱫᱚᱦᱚᱭ ᱵᱚᱱ, ᱦᱮᱸ ᱥᱮ ᱵᱟᱝ? ᱟᱨ ᱚᱱᱟ ᱫᱚᱦᱚᱭ ᱡᱟᱹᱨᱩᱲ ᱠᱟᱱ ᱛᱟᱵᱚᱱᱟ᱾ ᱟᱵᱨᱟᱦᱟᱢᱟᱜ ᱡᱤᱭᱚᱱ ᱨᱮ ᱚᱱᱟ ᱜᱮᱵᱚᱱ ᱧᱟᱢᱮᱫ ᱠᱟᱱᱟ᱾ ᱟᱨ ᱚᱱᱟ ᱛᱮᱜᱮ ᱥᱮᱥ ᱨᱮᱵᱚᱱ ᱧᱮᱞᱮᱫ ᱠᱟᱱ ᱡᱮ ᱢᱤᱫᱴᱮᱡ ᱵᱟᱵᱟᱧᱪᱟᱣᱤᱡ ᱫᱚ ᱱᱚᱜᱼᱚ ᱱᱚᱣᱟ ᱵᱚᱝᱥ ᱠᱷᱚᱡ ᱜᱮ ᱪᱤᱠᱟᱹᱜ ᱠᱟᱱᱟᱭ ᱦᱟᱸᱜ, ᱦᱤᱡᱩᱜ ᱠᱟᱱᱟᱭ᱾ ᱡᱩᱫᱤ ᱱᱚᱰᱮ ᱵᱚᱱ ᱢᱮᱱ ᱠᱷᱟᱡ ᱢᱤᱫ ᱜᱷᱟᱹᱲᱤ ᱞᱟᱹᱜᱤᱫ ᱟᱵᱨᱟᱦᱟᱢ ᱡᱩᱫᱤ ᱤᱥᱚᱨᱟᱜ ᱦᱩᱠᱩᱢ ᱵᱟᱭ ᱵᱟᱛᱟᱣ ᱞᱮᱠᱷᱟᱡ, ᱯᱟᱥᱮᱡ ᱱᱚᱣᱟ ᱛᱮᱦᱮᱧ ᱚᱠᱟᱴᱟᱜ ᱵᱚᱱ ᱧᱮᱞᱮᱫ ᱠᱟᱱ, ᱱᱚᱝᱠᱟ ᱫᱚ ᱵᱟᱝ ᱦᱩᱭ ᱠᱚᱜᱼᱟ᱾ ᱢᱮᱱᱠᱷᱟᱱ ᱱᱚᱣᱟ ᱤᱥᱚᱨᱟᱜ ᱯᱚᱱᱛᱷᱟ ᱞᱮᱠᱟ ᱜᱮ ᱥᱟᱱᱟᱢ ᱠᱟᱹᱢᱤ ᱫᱚ ᱪᱤᱠᱟᱹᱜ ᱠᱟᱱᱟ, ᱦᱩᱭ ᱤᱫᱤᱜ ᱠᱟᱱᱟ᱾ ᱚᱱᱟᱛᱮ ᱟᱯᱚᱥ ᱠᱟᱹᱢᱤ 3 ᱨᱮᱭᱟᱜ 22 ᱵᱚᱱ ᱧᱮᱞ ᱞᱮᱠᱷᱟᱡ, ᱡᱤᱥᱩ ᱢᱟᱹᱥᱤ ᱨᱮᱭᱟᱜ ᱚᱠᱟᱴᱟᱜ ᱨᱚᱲ ᱞᱟᱦᱟ ᱠᱟᱱᱟ, ᱚᱱᱟ ᱪᱤᱠᱟᱹᱜ ᱠᱟᱱᱟ, ᱯᱩᱨᱟᱹᱜ ᱠᱟᱱᱟ᱾ ᱚᱱᱟ ᱦᱚᱸ ᱚᱱᱟ ᱠᱚ ᱧᱟᱢᱮᱫ ᱠᱟᱱᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚᱭ ᱵᱚᱱ ᱧᱮᱞ ᱠᱮᱫ, ᱱᱚᱰᱮ ᱟᱵᱨᱟᱢ ᱚᱠᱚᱭ ᱫᱚ ᱩᱰᱩᱠ ᱪᱟᱞᱟᱜ ᱠᱟᱱ, ᱩᱱᱤ ᱵᱟᱵᱚᱛ ᱨᱮ ᱢᱤᱫᱴᱮᱱ ᱤᱥᱥᱚᱨᱮ ᱵᱷᱚᱨᱥᱟᱜᱼᱟ, ᱵᱤᱥᱣᱟᱥ ᱡᱟᱹᱨᱩᱲ ᱠᱟᱱᱟ᱾ ᱩᱱᱤ ᱨᱮ ᱴᱮᱦᱟᱰᱚᱜ ᱛᱩᱞᱩᱡ ᱚᱱᱮ ᱤᱥᱥᱚᱨᱮ ᱦᱚᱦᱚ ᱟᱫᱮ ᱟᱨ ᱢᱮᱛᱟ ᱫᱮ, ᱩᱱᱤ ᱫᱚ ᱪᱤᱠᱟᱹᱭᱮᱱᱟᱭ? ᱩᱰᱩᱠ ᱪᱟᱞᱟᱜ ᱠᱟᱱᱟ᱾ ᱟᱡ ᱨᱮᱱ ᱥᱟᱱᱟᱢ ᱠᱚ ᱪᱤᱠᱟ ᱠᱚ, ᱥᱚᱢᱟᱡᱽ ᱨᱮᱱ ᱦᱚᱲ ᱠᱚ ᱵᱟᱹᱜᱤ ᱠᱟᱛᱮ ᱤᱥᱥᱚᱨᱟᱜ ᱚᱱᱟ ᱦᱩᱠᱩᱢᱮ ᱵᱟᱛᱟᱣᱮᱫ ᱠᱟᱱ᱾ ᱟᱫᱚ ᱟᱵᱚ ᱠᱚᱦᱚᱸ ᱛᱮᱦᱮᱧ ᱞᱮᱠ ᱠᱟᱱᱟ ᱱᱚᱣᱟ ᱥᱤᱠᱷᱱᱟᱹᱛ ᱫᱚ, ᱡᱮ ᱟᱵᱚ ᱦᱚᱸ ᱛᱤᱱᱨᱮ ᱤᱥᱥᱚᱨᱮ ᱦᱚᱦᱚ ᱵᱚᱱ ᱥᱮ ᱢᱮᱛᱟ ᱵᱚᱱ, ᱮᱸᱰᱮᱠᱷᱟᱱ ᱟᱵᱚ ᱪᱤᱠᱟ ᱡᱟᱹᱨᱩᱲ ᱠᱟᱱ ᱛᱟᱵᱚᱱᱟ? ᱩᱱᱤᱭᱟᱜ ᱠᱟᱛᱷᱟ ᱟᱸᱡᱚᱢ ᱡᱟᱹᱨᱩᱲ ᱠᱟᱱ ᱛᱟᱵᱚᱱᱟ᱾ ᱟᱫᱚ ᱱᱚᱜᱼᱚ ᱱᱚᱣᱟ ᱨᱚᱵᱤᱵᱟᱨ ᱦᱤᱞᱳᱜ ᱯᱟᱴ ᱛᱟᱦᱮᱸ ᱠᱟᱱ ᱟᱹᱰᱤ ᱵᱤᱥᱮᱥᱟᱜ ᱜᱮ, ᱟᱵᱨᱟᱦᱟᱢᱟᱜ ᱩᱰᱩᱠ ᱪᱟᱞᱟᱜ᱾ ᱟᱨ ᱛᱮᱦᱮᱧ ᱟᱵᱚ ᱦᱚᱸ ᱱᱚᱣᱟ ᱫᱷᱟᱹᱨᱛᱤ ᱨᱮᱭᱟᱜ ᱚᱱᱟ ᱞᱳᱵᱷ ᱞᱟᱞᱚᱪ ᱨᱤᱡ ᱨᱚᱝ ᱠᱷᱚᱡ ᱟᱵᱚ ᱦᱚᱸ ᱩᱰᱩᱠᱚᱜ ᱞᱟᱹᱜᱤᱫ ᱪᱤᱠᱟᱹᱜ ᱠᱟᱱᱟ? ᱦᱚᱦᱚ ᱦᱤᱡᱩᱜ ᱠᱟᱱᱟ᱾ ᱱᱚᱜᱼᱚ ᱱᱚᱣᱟ ᱜᱮ ᱥᱤᱠᱷᱱᱟᱹᱛ ᱵᱚᱱ ᱧᱟᱢᱮᱫ ᱠᱟᱱ ᱠᱷᱟᱡ ᱟᱵᱨᱟᱦᱟᱢᱟᱜ ᱚᱠᱟ ᱩᱰᱩᱠ ᱪᱟᱞᱟᱜ ᱠᱷᱚᱡ ᱟᱵᱚ ᱞᱟᱹᱜᱤᱫ ᱛᱮᱦᱮᱧ ᱫᱚ ᱱᱚᱣᱟ ᱠᱟᱱᱟ ᱡᱮ ᱚᱱᱟ ᱫᱷᱟᱹᱨᱛᱤ ᱨᱮᱭᱟᱜ ᱨᱤᱡ ᱨᱚᱝ, ᱫᱷᱟᱹᱨᱛᱤ ᱵᱚᱱ ᱫᱮᱭᱟ ᱜᱤᱰᱤ ᱠᱟᱜ ᱢᱟ, ᱤᱥᱚᱨᱮ ᱦᱚᱦᱚᱭᱮᱫ ᱠᱟᱱ ᱚᱱᱛᱮ ᱵᱚᱱ ᱢᱚᱦᱰᱟᱜ᱾ ᱟᱵᱨᱟᱦᱟᱢ ᱫᱚ ᱚᱱᱟ ᱠᱟᱱᱟᱱ ᱫᱤᱥᱚᱢ ᱥᱮᱫ ᱢᱚᱦᱰᱟᱭᱮᱱᱟ ᱟᱨ ᱟᱵᱚ ᱫᱚ ᱚᱱᱟ ᱥᱮᱨᱢᱟ ᱠᱟᱱᱟᱱ ᱥᱮᱫ ᱵᱚᱱ ᱢᱚᱦᱰᱟᱜ ᱠᱟᱱᱟ ᱱᱤᱛᱚᱜ ᱫᱚ᱾ ᱢᱟᱱᱚᱛᱟᱱ ᱯᱟᱥᱴᱚᱨ ᱴᱷᱮᱡ ᱠᱷᱚᱡ ᱟᱹᱰᱤ ᱢᱚᱡᱽ ᱵᱚᱱ ᱪᱮᱫ ᱠᱮᱫᱟ᱾ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱥᱚᱢ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱤᱥᱚᱨ ᱨᱮ ᱵᱤᱰᱟᱹᱣ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱢᱮᱱᱟᱭᱟ ᱟᱵᱚ ᱛᱟᱞᱟᱨᱮ, ᱩᱱᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱵᱩᱡᱷᱟᱹᱣ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭ ᱠᱟᱱᱟ ᱛᱮᱦᱮᱧᱟᱜ ᱱᱚᱣᱟ ᱯᱟᱴ, ᱥᱚᱢ ᱦᱤᱞᱳᱜ ᱨᱮᱭᱟᱜ ᱯᱟᱴ ᱢᱮᱱᱫᱟ ᱢᱤᱥᱨᱚ ᱨᱮ ᱵᱤᱰᱟᱹᱣ᱾ ᱟᱨ ᱱᱚᱣᱟ ᱯᱟᱴ ᱨᱮᱵᱚᱱ ᱧᱮᱞ ᱠᱮᱭᱟ ᱟᱵᱨᱟᱦᱟᱢ ᱛᱟᱞᱟᱨᱮ ᱟᱨ ᱟᱵᱨᱟᱦᱟᱢ ᱡᱤᱵᱚᱱ ᱨᱮ ᱪᱮᱫ ᱞᱮᱠᱟ ᱵᱤᱰᱟᱹᱣ ᱦᱮᱡ ᱮᱱ ᱛᱟᱭᱟ᱾ ᱡᱮᱱᱮᱥᱤᱥ ᱨᱮᱱᱟᱜ ᱯᱩᱛᱷᱤ ᱚᱸᱰᱮᱢ ᱧᱮᱞ ᱠᱮᱭᱟ 12 ᱚᱫᱽᱫᱷᱟᱭ ᱨᱮ ᱚᱱᱟ 10 ᱠᱷᱚᱱ 20 ᱦᱟᱹᱵᱤᱡ᱾ ᱚᱸᱰᱮ ᱟᱹᱰᱤ ᱢᱚᱡᱽ ᱢᱤᱫᱴᱟᱝ ᱠᱟᱹᱦᱱᱤ ᱵᱚᱱ ᱧᱟᱢᱟ᱾ ᱚᱱᱟ ᱠᱟᱹᱦᱱᱤ ᱨᱮᱵᱚᱱ ᱧᱮᱞ ᱧᱟᱢ ᱠᱮᱭᱟ ᱚᱠᱟ ᱞᱮᱠᱟ ᱩᱱᱤᱭᱟᱜ ᱨᱮ ᱵᱤᱰᱟᱹᱣ ᱦᱮᱡ ᱮᱱ ᱛᱟᱭᱟ ᱢᱮᱱᱛᱮ᱾ ᱞᱟᱦᱟᱣᱟᱜ ᱡᱤᱭᱚᱱ ᱠᱚᱨᱮ ᱵᱚᱱ ᱧᱮᱞ ᱛᱟᱭᱟ, ᱟᱵᱨᱟᱦᱟᱢ ᱚᱠᱟ ᱞᱮᱠᱟ ᱤᱥᱚᱨᱮ ᱵᱟᱛᱟᱣ ᱟᱫᱮᱭᱟ ᱟᱨ ᱡᱮᱞᱮᱠᱟᱭ ᱢᱮᱛᱟ ᱫᱮᱭᱟ ᱚᱱᱠᱟ ᱜᱮ ᱩᱱᱤ ᱩᱰᱩᱠ ᱦᱮᱡ ᱮᱱᱟᱭ᱾ ᱡᱚᱛᱚ ᱟᱡ ᱨᱮᱱ ᱠᱩᱴᱩᱢ ᱡᱚᱛᱚ ᱠᱚᱭ ᱵᱟᱹᱜᱤ ᱠᱟᱛᱮ ᱟᱨ ᱵᱟᱭ ᱵᱟᱰᱟᱭ ᱡᱟᱭᱜᱟ ᱠᱚᱨᱮ ᱦᱚᱸ ᱪᱟᱞᱟᱣ ᱮᱱᱟᱭ ᱟᱨ ᱤᱥᱚᱨ ᱜᱮ ᱵᱷᱚᱨᱥᱟ ᱛᱟᱦᱮᱸ ᱞᱮᱱ ᱛᱟᱭᱟ ᱩᱱ ᱡᱚᱠᱷᱚᱡ᱾ ᱟᱨ ᱱᱚᱣᱟ ᱯᱟᱴ ᱵᱚᱱ ᱧᱮᱞ ᱠᱮᱭᱟ ᱛᱮᱦᱮᱧ, ᱢᱮᱱᱫᱟ ᱱᱚᱰᱮ ᱵᱤᱰᱟᱹᱣ ᱪᱮᱫ ᱞᱮᱠᱟ ᱢᱤᱥᱨᱚ ᱨᱮ ᱦᱮᱡ ᱮᱱ ᱛᱟᱭᱟ᱾ ᱱᱚᱰᱮ 10 ᱠᱷᱚᱱᱟᱜ ᱵᱚᱱ ᱧᱮᱞ ᱠᱮᱭᱟ, ᱱᱚᱰᱮ ᱢᱮᱱᱮᱫ ᱠᱟᱱ ᱜᱮᱭᱟᱭ ᱟᱵᱨᱟᱦᱟᱢ ᱫᱚ ᱡᱚᱠᱷᱚᱱ ᱢᱤᱥᱨᱚ ᱨᱮ ᱵᱚᱞᱚᱜ ᱞᱟᱦᱟᱨᱮ ᱚᱸᱰᱮ ᱟᱡᱨᱮᱱ ᱜᱷᱟᱨᱚᱸᱡᱽ ᱨᱤᱱᱤᱡ ᱢᱮᱛᱟᱭ ᱠᱟᱱᱟᱭ ᱡᱮ ᱟᱢ ᱫᱚ ᱥᱟᱹᱨᱤᱜᱮ ᱢᱚᱡᱽ ᱢᱟᱹᱭᱡᱤᱣ ᱠᱟᱱᱟᱢ ᱟᱨ ᱚᱱᱟᱛᱮ ᱱᱚᱣᱟ ᱢᱤᱥᱨᱚ ᱨᱮᱱ ᱦᱚᱲ ᱠᱚᱠᱚ ᱡᱚᱠᱷᱚᱱ ᱠᱚ ᱧᱮᱞ ᱢᱮᱭᱟ ᱟᱨ ᱠᱚ ᱠᱩᱞᱤ ᱢᱟ, ᱩᱱᱨᱮᱢ ᱞᱟᱹᱭᱟ ᱵᱚᱞᱮ ᱢᱤᱥᱨᱟᱹᱧ ᱠᱟᱱᱟ ᱢᱮᱱᱛᱮ᱾ ᱟᱨ ᱚᱱᱠᱟ ᱠᱟᱛᱮᱫ ᱜᱮ ᱚᱱᱟ ᱵᱤᱰᱟᱹᱣ ᱨᱮ ᱩᱱᱤ ᱧᱩᱨᱩᱜ ᱠᱟᱱᱟ, ᱧᱮᱞᱮ ᱠᱟᱱᱟ ᱵᱚᱱ ᱟᱵᱨᱟᱦᱟᱢ᱾ ᱟᱨ ᱮᱲᱮ ᱠᱟᱛᱷᱟᱭ ᱨᱚᱲ ᱦᱚᱪᱚ ᱠᱮᱫᱮᱭᱟ ᱟᱨ ᱚᱱᱠᱟᱛᱮ ᱚᱱᱟ ᱵᱤᱰᱟᱹᱣ ᱨᱮ ᱯᱟᱲᱟᱣ ᱮᱱᱟᱭ᱾ ᱟᱨ ᱟᱡ ᱨᱮᱱ ᱚᱠᱚᱭᱴᱟᱜ ᱜᱷᱟᱨᱚᱸᱡᱽ ᱩᱱᱤ ᱫᱚᱠᱚ ᱯᱷᱟᱨᱚ ᱨᱮᱱ ᱢᱩᱠᱷᱤᱭᱟᱹ ᱠᱚ ᱧᱮᱞ ᱠᱮᱫᱮᱭᱟ ᱟᱨ ᱠᱚ ᱯᱷᱟᱨᱚ ᱴᱷᱮᱱ ᱠᱚ ᱥᱟᱨᱦᱟᱣ ᱠᱮᱫ ᱛᱟᱭᱟ᱾ ᱟᱨ ᱚᱱᱠᱟᱛᱮ ᱯᱷᱟᱨᱚ ᱴᱷᱮᱱ ᱠᱚ ᱤᱫᱤᱭᱮᱭᱟ᱾ ᱟᱨ ᱯᱷᱟᱨᱚ ᱡᱚᱠᱷᱚᱱ ᱩᱱᱤ ᱠᱷᱩᱥᱤᱭᱟᱫᱮ ᱟᱨ ᱦᱩᱫᱤᱥ ᱠᱟᱜ ᱛᱟᱦᱮᱱᱟᱭ ᱟᱡ ᱨᱮᱱ ᱜᱷᱟᱨᱚᱸᱡᱽ ᱦᱩᱭ ᱦᱚᱪᱚᱭᱟ ᱢᱮᱱᱛᱮ, ᱢᱮᱱᱫᱚ ᱚᱱᱟ ᱛᱟᱞᱟ ᱨᱮᱵᱚᱱ ᱧᱮᱞ ᱠᱮᱭᱟ ᱤᱥᱚᱨ ᱵᱟᱵᱟ ᱟᱭᱢᱟ ᱩᱛᱟᱹᱨ ᱵᱤᱯᱚᱛᱛᱤᱭᱮ ᱟᱹᱜᱩᱭᱮᱫ ᱛᱟᱭᱟ ᱯᱷᱟᱨᱚᱣᱟᱜ ᱚᱲᱟᱜ ᱨᱮ᱾ ᱟᱨ ᱚᱱᱠᱟᱛᱮ ᱯᱷᱟᱨᱚᱭ ᱵᱟᱲᱟᱭ ᱦᱚᱪᱚ ᱠᱮᱫᱟᱭ, ᱵᱟᱝ ᱱᱩᱭ ᱫᱚ ᱪᱮᱫ ᱪᱤᱠᱟᱹᱣ ᱠᱟᱫᱟᱭ ᱢᱮᱱᱛᱮ᱾ ᱛᱚ ᱟᱵᱨᱟᱦᱟᱢ ᱢᱮᱛᱟᱭ ᱠᱟᱱᱟᱭ, ᱪᱮᱫᱟᱜ ᱵᱟᱢ ᱞᱟᱹᱭ ᱠᱮᱫᱟ ᱞᱟᱦᱟ ᱛᱮᱜᱮ ᱵᱚᱞᱮ ᱱᱩᱭ ᱟᱢᱨᱮᱱ ᱜᱷᱟᱨᱚᱸᱡᱽ ᱨᱮᱱ ᱢᱟᱹᱭᱡᱤᱣ ᱠᱟᱱᱟᱭ, ᱟᱨ ᱚᱱᱠᱟᱛᱮ ᱪᱮᱫᱟᱜ ᱵᱚᱞᱮ ᱵᱤᱯᱚᱫ ᱨᱮᱢ ᱯᱟᱲᱟᱣ ᱦᱚᱪᱚ ᱠᱮᱫᱮᱭᱟ ᱢᱮᱱᱛᱮ ᱯᱷᱟᱨᱚ ᱢᱮᱛᱟᱭ ᱠᱟᱱᱟᱭ᱾ ᱟᱨ ᱚᱱᱠᱟᱛᱮ ᱟᱨ ᱛᱤᱱᱟᱹᱜ ᱜᱮ ᱰᱟᱹᱝᱨᱤ ᱢᱮᱨᱚᱢ ᱢᱤᱦᱩ ᱠᱚ ᱮᱢᱟᱫᱮ ᱛᱟᱦᱮᱱᱟᱭ, ᱛᱤᱱᱟᱹᱜ ᱜᱩᱞᱟᱢ ᱠᱚ ᱮᱢᱟᱫᱮ ᱛᱟᱦᱮᱱᱟ, ᱚᱱᱟ ᱡᱚᱛᱚ ᱠᱚ ᱥᱟᱶ ᱛᱮᱜᱮ ᱩᱱᱤ ᱢᱮᱛᱟᱭ ᱠᱟᱱᱟᱭ, ᱱᱤᱛ ᱫᱚ ᱟᱢᱨᱮᱱ ᱱᱩᱭ ᱤᱫᱤᱭ ᱛᱟᱢ ᱟᱨ ᱱᱚᱰᱮ ᱠᱷᱚᱡ ᱥᱮᱱᱚᱜ ᱵᱮᱱ ᱢᱮᱱᱛᱮ ᱢᱮᱛᱟ ᱠᱤᱱ ᱠᱟᱱᱟᱭ᱾ ᱟᱨ ᱱᱚᱣᱟ ᱯᱟᱴ ᱨᱮᱵᱚᱱ ᱧᱮᱞ ᱠᱮᱫ ᱥᱟᱹᱨᱤᱜᱮ ᱪᱮᱫ ᱞᱮᱠᱟᱱ ᱵᱤᱰᱟᱹᱣ, ᱪᱮᱫ ᱞᱮᱠᱟᱱ ᱫᱤᱠ ᱫᱟᱦᱮ ᱯᱟᱲᱟᱜᱼᱟ ᱢᱚᱡᱽ ᱠᱷᱚᱡ ᱢᱚᱡᱽ ᱠᱷᱨᱤᱥᱪᱟᱱ ᱛᱟᱞᱟ ᱨᱮᱦᱚᱸ᱾ ᱟᱵᱨᱟᱦᱟᱢ ᱞᱮᱠᱟᱱ ᱯᱟᱹᱛᱭᱟᱹᱨ, ᱩᱱᱤ ᱚᱠᱟᱴᱟᱜ ᱯᱟᱹᱛᱭᱟᱹᱨ ᱨᱮᱱ ᱵᱟᱵᱟ ᱵᱚᱱ ᱢᱮᱛᱟᱭ ᱜᱮᱭᱟ, ᱟᱨ ᱩᱱᱤᱭᱟᱜ ᱡᱤᱵᱚᱱ ᱨᱮ ᱱᱚᱝᱠᱟᱱ ᱫᱤᱠ ᱫᱟᱦᱟ ᱠᱚ ᱦᱮᱡ ᱮᱱ ᱟᱨ ᱩᱱᱤ ᱧᱩᱨᱟᱜ ᱮᱱ ᱚᱸᱰᱮ, ᱟᱨ ᱧᱩᱨ ᱠᱟᱛᱮ ᱚᱱᱠᱟ ᱮᱱᱦᱚᱸ ᱤᱥᱚᱨ ᱵᱟᱵᱟ ᱵᱟᱭ ᱵᱟᱹᱜᱤ ᱞᱮᱫᱮᱭᱟ ᱟᱨ ᱩᱱᱤ ᱥᱟᱶᱛᱮ ᱛᱟᱦᱮᱸ ᱠᱟᱱᱟ᱾ ᱛᱤᱱ ᱟᱵᱚ ᱦᱚᱸᱵᱚᱱ ᱯᱟᱹᱛᱭᱟᱹᱣ ᱡᱟᱹᱨᱩᱲ ᱛᱟᱵᱚᱱᱟ᱾ ᱟᱵᱨᱟᱦᱟᱢ ᱢᱤᱫ ᱡᱚᱠᱷᱚᱡ ᱤᱥᱚᱨ ᱵᱟᱵᱟ ᱚᱱᱟ ᱚᱠᱟᱴᱟᱜ ᱡᱚᱜᱟᱲ ᱡᱚᱛᱚᱱ ᱚᱠᱟᱴᱟᱜ ᱩᱱᱤᱭᱟᱜ ᱨᱮ ᱵᱷᱚᱨᱥᱟ ᱢᱟ ᱤᱱᱟᱹᱜ ᱵᱟᱭ ᱵᱷᱚᱨᱥᱟ ᱞᱮᱱ, ᱚᱱᱟ ᱛᱮᱜᱮ ᱱᱚᱣᱟ ᱜᱷᱚᱴᱱᱟ ᱦᱩᱭᱮᱱ ᱛᱟᱹᱠᱤᱱᱟ ᱩᱱᱠᱤᱱᱟᱜ ᱡᱤᱭᱚᱱ ᱨᱮ᱾ ᱢᱮᱱᱠᱷᱟᱱ ᱤᱥᱚᱨ ᱵᱟᱵᱟ ᱫᱚ ᱵᱟᱭ ᱵᱟᱹᱜᱤ ᱞᱮᱫ ᱠᱤᱱᱟᱭ ᱟᱨ ᱩᱱᱠᱤᱱ ᱫᱚ ᱵᱟᱧᱪᱟᱣ ᱠᱮᱫ ᱠᱤᱱᱟᱭ ᱚᱸᱰᱮ ᱠᱷᱚᱱ ᱦᱚᱸ᱾ ᱟᱨ ᱚᱱᱟ ᱛᱟᱭᱱᱚᱢ ᱛᱮ ᱟᱵᱨᱟᱦᱟᱢᱟᱜ ᱢᱤᱫᱴᱟᱝ ᱜᱮ ᱚᱱᱟ ᱛᱟᱦᱮᱸ ᱞᱮᱱᱟ, ᱵᱚᱞᱮ ᱩᱱᱠᱩ ᱚᱠᱚᱭᱴᱟᱜ ᱢᱤᱥᱚᱨ ᱨᱮᱱ ᱢᱮᱱᱟᱜ ᱠᱚᱣᱟ, ᱩᱱᱠᱩ ᱠᱷᱚᱡ ᱟᱭᱟᱜ ᱡᱤᱵᱚᱱᱮ ᱵᱟᱧᱪᱟᱣᱟᱭ ᱢᱮᱱᱛᱮ᱾ ᱚᱱᱟ ᱦᱤᱲᱤᱧ ᱠᱟᱜ ᱛᱟᱦᱮᱱᱟᱭ ᱡᱮ ᱤᱥᱚᱨ ᱵᱟᱵᱟ ᱞᱟᱹᱴᱩ ᱢᱮᱱᱟᱭ ᱡᱚᱛᱚ ᱠᱷᱚᱡ, ᱩᱱᱤᱜᱮ ᱵᱟᱧᱪᱟᱣᱤᱡ ᱠᱟᱱᱟᱭ᱾ ᱢᱮᱱᱫᱚ ᱚᱱᱟ ᱫᱤᱥᱚᱢ ᱨᱮ ᱩᱱᱤ ᱚᱠᱟ ᱩᱯᱚᱨᱤᱭᱟᱹ ᱠᱤᱱ ᱛᱟᱦᱮᱱᱟ, ᱚᱱᱟ ᱫᱤᱥᱚᱢ ᱨᱮ ᱩᱱᱠᱤᱱ ᱫᱚ ᱩᱱᱠᱩ ᱡᱟᱹᱛ ᱠᱷᱚᱡ ᱵᱟᱧᱪᱟᱣ ᱞᱟᱹᱜᱤᱫ ᱚᱱᱟ ᱯᱚᱱᱛᱷᱟᱭ ᱵᱮᱱᱟᱣ ᱠᱟᱛᱮ ᱮᱲᱮ ᱠᱟᱛᱷᱟᱭ ᱨᱚᱲ ᱦᱚᱪᱚ ᱞᱮᱫᱟᱭ ᱢᱮᱱᱛᱮ ᱱᱚᱣᱟ ᱯᱟᱴ ᱨᱮᱵᱚᱱ ᱧᱮᱞ ᱠᱮᱭᱟ᱾ ᱥᱟᱹᱨᱤᱜᱮ ᱱᱚᱣᱟ ᱯᱟᱴ ᱟᱵᱚ ᱦᱚᱸ ᱪᱮᱫ ᱟᱵᱚᱱ ᱠᱟᱱᱟᱭ ᱛᱮᱦᱮᱧ, ᱵᱚᱞᱮ ᱟᱵᱚᱣᱟᱜ ᱡᱤᱭᱚᱱ ᱨᱮᱦᱚᱸ ᱟᱭᱢᱟ ᱞᱮᱠᱟᱱ ᱚᱱᱠᱟ ᱫᱤᱜᱽᱫᱷᱟ ᱦᱤᱡᱩᱜᱼᱟ, ᱟᱭᱢᱟ ᱞᱮᱠᱟᱱ ᱵᱤᱸᱰᱟᱹᱣ ᱠᱚ ᱦᱤᱡᱩᱜᱼᱟ, ᱚᱱᱟ ᱫᱚ ᱟᱵᱚ ᱦᱚᱸᱵᱚᱱ ᱯᱟᱨᱚᱢ ᱪᱟᱞᱟᱣ ᱫᱟᱲᱮᱭᱟᱜᱼᱟ᱾ ᱟᱨ ᱤᱥᱚᱨ ᱜᱮᱵᱚᱱ ᱵᱷᱚᱨᱥᱟᱜ, ᱟᱨ ᱡᱮᱢᱚᱱ ᱡᱚᱛᱚ ᱞᱮᱠᱟᱱ ᱯᱚᱨᱤᱠᱥᱟ ᱚᱱᱠᱟᱱ ᱦᱮᱡ ᱞᱮᱱ ᱨᱮᱦᱚᱸ ᱟᱵᱚᱱ ᱛᱤᱸᱜᱩ ᱠᱮᱴᱮᱡ ᱫᱟᱲᱮᱭᱟᱜᱼᱟ᱾ ᱟᱨ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟ ᱛᱮᱦᱮᱧ ᱟᱵᱚᱣᱟᱜ ᱱᱚᱣᱟ ᱯᱟᱴ, ᱚᱠᱟ ᱟᱵᱨᱟᱦᱟᱢ ᱠᱷᱚᱡ ᱵᱚᱱ ᱪᱮᱫ ᱫᱟᱲᱮᱭᱟᱜᱼᱟ ᱡᱮ ᱦᱤᱡᱩᱜ ᱠᱟᱱ ᱫᱟᱨᱟᱭ ᱠᱟᱱ ᱡᱤᱵᱚᱱ ᱨᱮᱦᱚᱸ ᱟᱵᱚᱣᱟᱜ ᱦᱚᱸ ᱚᱱᱠᱟᱱ ᱫᱤᱜᱽᱫᱷᱟ ᱠᱚ ᱦᱮᱡ ᱞᱮᱱᱠᱷᱟᱱ ᱟᱵᱚ ᱦᱚᱸᱵᱚᱱ ᱛᱤᱸᱜᱩ ᱠᱮᱴᱮᱡ ᱫᱟᱲᱮᱭᱟᱜᱼᱟ ᱡᱮᱢᱚᱱ, ᱟᱨ ᱱᱚᱝᱠᱟ ᱵᱷᱩᱞ ᱫᱚ ᱟᱞᱚ ᱦᱩᱭᱩᱜ ᱢᱟ᱾ ᱟᱨ ᱤᱥᱚᱨ ᱵᱟᱵᱟ ᱨᱮᱜᱮ ᱵᱚᱱ ᱡᱮᱱ ᱟᱵᱚᱱ ᱯᱟᱹᱛᱭᱟᱹᱣ ᱨᱮᱵᱚᱱ ᱛᱟᱦᱮᱱ᱾ ᱟᱨ ᱱᱚᱣᱟ ᱢᱩᱪᱟᱹᱫ ᱨᱮ ᱢᱮᱱᱮᱫ ᱠᱟᱱᱟᱭ, ᱟᱭᱢᱟ ᱞᱮᱠᱟᱱ ᱯᱟᱹᱛᱭᱟᱹᱣ ᱚᱱᱠᱟᱱ ᱠᱷᱨᱤᱥᱪᱟᱱ ᱡᱤᱵᱚᱱ ᱨᱮᱦᱚᱸ ᱢᱮᱱᱮᱫ ᱠᱟᱱ ᱜᱮᱭᱟᱭ, ᱵᱟᱪᱷᱟᱣ ᱫᱚ ᱚᱠᱟᱴᱟᱜ ᱵᱚᱞᱮ ᱵᱟᱛᱟᱣ, ᱵᱮᱵᱟᱛᱟᱣ ᱨᱮ ᱚᱠᱟᱴᱟᱜ ᱵᱚᱱ ᱵᱟᱪᱷᱟᱣ, ᱚᱱᱟ ᱫᱚ ᱟᱹᱰᱤ ᱢᱚᱡᱽ ᱵᱟᱝ ᱦᱩᱭᱩᱜᱼᱟ᱾ ᱢᱮᱱᱫᱚ ᱵᱟᱛᱟᱣ ᱜᱮ, ᱟᱨ ᱵᱟᱛᱟᱣ ᱠᱟᱛᱮ ᱜᱮ ᱟᱵᱚᱱ ᱢᱚᱡᱽ ᱵᱚᱱ ᱵᱟᱪᱷᱟᱣ ᱫᱟᱲᱮᱭᱟᱜᱼᱟ ᱢᱮᱱᱛᱮ ᱢᱮᱱᱚᱜ ᱠᱟᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱥᱚᱢ ᱦᱤᱞᱳᱜ ᱟᱜ ᱵᱚᱱ ᱪᱮᱫ ᱠᱮᱫᱟ, ᱱᱤᱛᱚᱜ ᱢᱚᱝᱜᱚᱞ ᱦᱤᱞᱳᱜ ᱟᱜ ᱯᱟᱴ ᱵᱚᱱ ᱧᱮᱞᱟ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱟᱵᱨᱟᱢ ᱟᱨ ᱞᱩᱛ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱞᱟᱹᱭ ᱵᱩᱡᱷᱟᱹᱣ ᱵᱚᱱᱟ᱾ ᱟᱵᱚ ᱵᱚᱱ ᱧᱮᱞ ᱠᱮᱫᱟ ᱡᱮᱱᱮᱥᱤᱥ 12 ᱨᱮ ᱟᱵᱨᱟᱦᱟᱢᱟᱜ ᱦᱚᱦᱚ, ᱟᱨ ᱛᱤᱱᱨᱮ ᱤᱥᱚᱨ ᱵᱟᱵᱟ ᱫᱚ ᱟᱵᱨᱟᱦᱟᱢᱮ ᱦᱚᱦᱚ ᱩᱰᱩᱝ ᱠᱮᱫᱮᱭᱟᱭ, ᱟᱵᱨᱟᱦᱟᱢ ᱥᱟᱶᱛᱮ ᱟᱡᱨᱮᱱ ᱜᱩᱸᱜᱩᱫ ᱠᱚᱲᱟ ᱦᱚᱸᱭ ᱩᱰᱩᱝ ᱦᱮᱡ ᱛᱚᱨᱟᱜ ᱠᱟᱱᱟᱭ, ᱟᱵᱚ ᱵᱚᱱ ᱧᱮᱞ ᱠᱮᱫᱟ᱾ ᱟᱨ ᱛᱤᱦᱤᱧ ᱢᱚᱝᱜᱚᱞᱵᱟᱨ ᱦᱤᱞᱳᱜ ᱯᱟᱴ ᱨᱮ ᱢᱮᱱᱫᱟᱭ ᱟᱵᱨᱟᱢ ᱟᱨ ᱞᱳᱛ᱾ ᱟᱵᱨᱟᱢ ᱟᱨ ᱞᱩᱛ ᱛᱟᱞᱟᱨᱮ ᱪᱮᱫ ᱜᱷᱚᱴᱱᱟ ᱦᱩᱭᱩᱜ ᱠᱟᱱᱟ, ᱚᱱᱟ ᱱᱤᱭᱟᱹ ᱢᱚᱝᱜᱚᱞ ᱦᱤᱞᱳᱜ ᱨᱮᱭᱟᱜ ᱯᱟᱴ ᱨᱮᱵᱚᱱ ᱧᱮᱞ ᱧᱟᱢᱟ᱾ ᱚᱠᱟ ᱥᱚᱢᱚᱭ ᱩᱱᱤ ᱫᱚ ᱟᱵᱨᱟᱢ ᱫᱚᱭ ᱨᱩᱣᱟᱹᱲᱚᱜ ᱠᱟᱱᱟᱭ ᱟᱨ ᱞᱩᱛ ᱮ ᱧᱟᱯᱟᱢᱮ ᱠᱟᱱᱟᱭ, ᱟᱨ ᱞᱩᱛ ᱟᱨ ᱟᱵᱨᱟᱢ ᱛᱟᱞᱟᱨᱮ ᱱᱚᱰᱮ ᱵᱷᱮᱱᱟ ᱵᱷᱮᱱᱤ ᱦᱩᱭᱩᱜ ᱠᱟᱱᱟ᱾ ᱵᱚᱱ ᱧᱮᱞ ᱧᱟᱢ ᱮᱫᱟ ᱵᱷᱮᱱᱟ ᱵᱷᱮᱱᱤ ᱦᱩᱭᱩᱜ ᱠᱟᱱᱟ ᱩᱱᱠᱤᱱ ᱛᱟᱞᱟᱨᱮ᱾ ᱟᱨ ᱤᱥᱚᱨ ᱵᱟᱵᱟ ᱪᱮᱫ ᱞᱮᱠᱟ ᱜᱚᱜ ᱟᱜ ᱠᱟᱛᱷᱟᱭ ᱮᱢ ᱞᱮᱫᱮᱭᱟ ᱟᱵᱨᱟᱦᱟᱢ ᱠᱮ, ᱟᱨ ᱤᱥᱚᱨ ᱵᱟᱵᱟᱭ ᱵᱷᱚᱨᱮᱭᱟᱭ ᱢᱮᱱᱛᱮ ᱜᱚᱜ ᱟᱜ ᱠᱟᱛᱷᱟᱭ ᱮᱢ ᱞᱮᱫᱮᱭᱟᱭ᱾ ᱢᱮᱱᱠᱷᱟᱱ ᱱᱚᱰᱮ ᱵᱚᱱ ᱧᱟᱢᱮ ᱠᱟᱱᱟ ᱟᱡᱨᱮᱱ ᱜᱩᱸᱜᱩᱫ ᱠᱚᱲᱟ ᱞᱩᱛ, ᱩᱱᱤ ᱱᱚᱰᱮ ᱵᱷᱮᱱᱟ ᱵᱷᱮᱱᱤ ᱟᱹᱜᱩᱭᱮᱫᱟᱭ ᱟᱹᱠᱤᱱ ᱛᱟᱞᱟᱨᱮ᱾ ᱢᱮᱱᱠᱷᱟᱱ ᱟᱵᱨᱟᱢ ᱫᱚ ᱵᱟᱭ ᱨᱟᱸᱜᱟᱣᱜ ᱠᱟᱱᱟᱭ ᱥᱮ ᱟᱭᱟᱜ ᱨᱟᱸᱜᱟᱣ ᱫᱚ ᱵᱟᱭ ᱩᱫᱩᱜ ᱫᱟᱭ, ᱢᱮᱱᱠᱷᱟᱱ ᱫᱩᱞᱟᱹᱲ ᱥᱟᱶ ᱛᱮᱜᱮ ᱟᱹᱠᱤᱱᱟᱜ ᱦᱟᱹᱴᱤᱧ ᱥᱮ ᱵᱟᱠᱷᱨᱟ ᱫᱚ ᱦᱩᱭᱩᱜ ᱠᱟᱱᱟ᱾ ᱟᱨ ᱚᱸᱰᱮ ᱟᱵᱨᱟᱢ ᱫᱚ ᱟᱹᱰᱤ ᱢᱟᱹᱦᱤᱨ ᱢᱚᱱᱮᱛᱮ ᱞᱳᱛ ᱮ ᱢᱮᱛᱟᱭ ᱠᱟᱱᱟᱭ, "ᱟᱢ ᱫᱚ ᱚᱠᱟ ᱱᱟᱠᱷᱟᱢ ᱦᱟᱛᱟᱣᱟ, ᱡᱚᱡᱚᱢ ᱱᱟᱠᱷᱟ ᱥᱮ ᱠᱚᱬᱮ ᱱᱟᱠᱷᱟ? ᱢᱟ ᱟᱢ ᱜᱮ ᱵᱟᱪᱷᱟᱣ ᱡᱚᱝ ᱢᱮ, ᱟᱨ ᱢᱟ ᱚᱠᱟ ᱥᱮᱱᱟᱜ ᱡᱟᱭᱜᱟ ᱡᱚᱢᱤᱢ ᱠᱩᱥᱤᱭᱟᱜ ᱠᱟᱱᱟ, ᱚᱱᱛᱮᱱᱟᱜ ᱜᱮ ᱦᱟᱛᱟᱣ ᱡᱚᱝ ᱢᱮ, ᱟᱨ ᱟᱢ ᱦᱮᱥᱮ ᱥᱮᱠᱨᱮᱫᱚᱜ" ᱢᱮᱱᱛᱮ᱾ ᱟᱹᱰᱤ ᱢᱟᱹᱦᱤᱨ ᱢᱚᱱᱮᱭᱟᱱᱛᱮ, ᱨᱟᱹᱥᱠᱟᱹ ᱢᱚᱱᱮᱭᱟᱱᱛᱮ ᱱᱤᱭᱟᱹ ᱢᱤᱫᱴᱮᱱ ᱵᱟᱪᱷᱟᱣ ᱡᱚᱝᱟᱜ ᱮ ᱞᱩᱛ ᱠᱮ ᱮᱢᱟᱭ ᱠᱟᱱᱟᱭ ᱟᱵᱨᱟᱦᱟᱢ᱾ ᱟᱨ ᱚᱱᱟ ᱛᱟᱭᱚᱢ ᱵᱚᱱ ᱧᱮᱞ ᱧᱟᱢᱟ ᱞᱩᱛ ᱫᱚ ᱚᱠᱟᱴᱟᱜ ᱡᱚᱨᱫᱟᱱ ᱚᱱ ᱯᱟᱨᱚᱢ ᱨᱮ, ᱡᱚᱨᱫᱟᱱ ᱜᱟᱰᱟ ᱟᱲᱮ ᱟᱲᱮ ᱨᱮᱭᱟᱜ ᱡᱟᱭᱜᱟ ᱠᱚ ᱵᱟᱪᱷᱟᱣ ᱡᱚᱝ ᱠᱮᱫᱟᱭ, ᱚᱠᱟ ᱨᱮᱫᱚ ᱟᱹᱰᱤ ᱢᱚᱡᱽ, ᱟᱹᱰᱤ ᱢᱚᱡᱽ ᱦᱮᱥᱮ ᱥᱮᱠᱨᱮᱡ ᱡᱚ ᱵᱟᱦᱟᱜ ᱜᱮᱭᱟ, ᱟᱹᱰᱤ ᱢᱚᱡᱽ ᱪᱟᱥ ᱟᱵᱟᱥ ᱦᱩᱭᱩᱜᱼᱟ, ᱚᱱᱮ ᱚᱱᱠᱟᱱᱟᱜ ᱡᱟᱭᱜᱟ ᱚᱠᱟ ᱨᱮᱫᱚ ᱫᱟᱜ ᱠᱚ ᱯᱮᱨᱮᱫᱚᱜ ᱜᱮᱭᱟ, ᱚᱱᱮ ᱚᱱᱠᱟᱱᱟᱜ ᱡᱟᱭᱜᱟᱭ ᱩᱱᱤ ᱫᱚᱭ ᱵᱟᱪᱷᱟᱣ ᱡᱚᱝ ᱮᱱᱟᱭ᱾ ᱟᱵᱚ ᱡᱩᱫᱤ ᱵᱚᱱ ᱧᱮᱞᱟ, ᱡᱮᱱᱮᱥᱤᱥ 13 ᱨᱮᱭᱟᱜ 13 ᱨᱮᱵᱚᱱ ᱧᱮᱞᱟ, ᱡᱮᱱᱮᱥᱤᱥ 13 ᱨᱮᱭᱟᱜ 13 ᱨᱮᱫᱚ ᱢᱮᱱᱫᱟᱭ, ᱩᱱᱤ ᱫᱚ ᱚᱱᱟ ᱡᱟᱭᱜᱟᱭ ᱵᱟᱪᱷᱟᱣ ᱡᱚᱝ ᱠᱮᱫᱟᱭ, ᱚᱠᱟ ᱥᱩᱨ ᱨᱮᱫᱚ ᱥᱚᱫᱚᱢ ᱱᱟᱝᱜᱽᱨᱟᱦᱟ ᱛᱟᱦᱮᱸ ᱠᱟᱱᱟ᱾ ᱥᱚᱫᱚᱢ ᱱᱟᱝᱜᱽᱨᱟᱦᱟ ᱛᱟᱦᱮᱸ ᱠᱟᱱᱟ᱾ ᱱᱤᱭᱟᱹ ᱫᱚ ᱞᱳᱛᱟᱜ ᱟᱭᱟᱜ ᱟᱯᱱᱟᱨ ᱵᱟᱪᱷᱟᱣ ᱛᱟᱦᱮᱸ ᱞᱮᱱ ᱛᱟᱭᱟ᱾ ᱢᱮᱱᱠᱷᱟᱱ ᱟᱵᱨᱟᱦᱟᱢᱮ ᱠᱩᱞᱤ ᱞᱮᱫᱮᱭᱟ, "ᱟᱢ ᱚᱠᱟ ᱥᱮᱫ ᱮᱢ ᱪᱟᱞᱟᱜ ᱠᱷᱚᱡᱽ ᱠᱟᱱᱟ?" ᱟᱨ ᱚᱱᱟ ᱚᱠᱟᱴᱟᱜ ᱫᱤᱥᱚᱢ ᱛᱟᱦᱮᱸ ᱞᱮᱱᱟ ᱥᱚᱫᱚᱢ, ᱚᱱᱟ ᱥᱚᱫᱚᱢ ᱨᱮᱱ ᱫᱤᱥᱚᱢ ᱠᱚᱫᱚ ᱤᱥᱥᱚᱨ ᱵᱤᱨᱩᱫᱷ ᱠᱚ ᱛᱟᱦᱮᱸ ᱠᱟᱱᱟ ᱟᱨ ᱵᱮᱫᱷᱚᱨᱚᱢ ᱦᱚᱲ ᱠᱚᱠᱚ ᱛᱟᱦᱮᱸ ᱠᱟᱱᱟ᱾ ᱡᱩᱫᱤ ᱚᱱᱟ ᱠᱷᱟᱹᱱᱫᱽᱨᱤᱝ ᱛᱮᱵᱚᱱ ᱧᱮᱞᱟ, ᱞᱳᱛ ᱛᱟᱭᱚᱢ ᱟᱠᱟᱱ ᱫᱤᱱ ᱨᱮ ᱩᱱᱠᱩ ᱥᱟᱶ ᱛᱮᱜᱮ ᱦᱚᱸ ᱩᱱᱤ ᱫᱚᱭ ᱥᱮᱞᱮᱫᱚᱜ ᱠᱟᱱᱟᱭ ᱟᱨ ᱚᱸᱰᱮᱱᱟᱜ ᱵᱟᱹᱲᱤᱡᱟᱜ ᱠᱚᱦᱚᱸᱭ ᱦᱟᱢᱮᱴ ᱡᱚᱝ ᱠᱟᱱᱟᱭ᱾ ᱞᱳᱛ ᱢᱚᱛᱚ ᱜᱮ ᱵᱟᱝ, ᱵᱤᱪᱠᱚᱢ ᱟᱡ ᱨᱮᱱ ᱜᱷᱟᱨᱚᱸᱡᱽ ᱥᱩᱫᱷᱟᱹ᱾ ᱢᱮᱱᱠᱷᱟᱱ ᱤᱥᱥᱚᱨᱟᱜ ᱫᱟᱭᱟ ᱫᱚ ᱞᱩᱛ ᱪᱮᱛᱟᱱ ᱨᱮ ᱛᱟᱦᱮᱸ ᱠᱟᱱᱟ᱾ ᱟᱨ ᱚᱱᱟ ᱛᱟᱭᱚᱢ ᱵᱚᱱ ᱧᱮᱞ ᱮᱫᱟ, ᱟᱵᱨᱟᱦᱟᱢ ᱫᱚ ᱤᱥᱥᱚᱨ ᱵᱟᱵᱟᱭ ᱫᱟᱭᱟᱣᱟᱫᱮ ᱛᱮ, ᱤᱥᱥᱚᱨ ᱵᱟᱵᱟᱣᱟᱜ ᱫᱟᱭᱟ ᱨᱮᱜᱮ ᱩᱱᱤ ᱫᱚᱭ ᱛᱚᱱᱚᱞ ᱛᱟᱦᱮᱸ ᱞᱮᱱᱟᱭ᱾ ᱟᱨ ᱩᱱᱤ ᱱᱤᱛᱚᱜ ᱮ ᱧᱮᱞ ᱮᱫᱟᱭ, ᱤᱥᱥᱚᱨ ᱵᱟᱵᱟᱭ ᱩᱫᱩᱜ ᱟᱭ ᱠᱟᱱᱟᱭ᱾ ᱢᱮᱱ ᱮᱫᱟᱭ ᱱᱤᱭᱟᱹ ᱯᱟᱴ ᱨᱮ, ᱤᱥᱥᱚᱨ ᱵᱟᱵᱟᱣᱟᱜ ᱫᱚᱥᱟᱨ ᱦᱚᱦᱚ ᱟᱵᱨᱟᱢ ᱥᱩᱨ ᱨᱮ ᱦᱤᱡᱩᱜ ᱠᱟᱱᱟ, ᱟᱵᱨᱟᱢ ᱴᱷᱮᱱ ᱦᱤᱡᱩᱜ ᱠᱟᱱᱟ, ᱢᱮᱛᱟᱭ ᱠᱟᱱᱟᱭ, "ᱟᱢ ᱠᱚᱭᱚᱜ ᱢᱮ, ᱯᱩᱨᱩᱵ, ᱯᱚᱪᱷᱤᱢ, ᱩᱛᱛᱚᱨ, ᱫᱚᱠᱷᱤᱱ, ᱱᱤᱭᱟᱹ ᱡᱚᱛᱚᱣᱟᱜ ᱫᱚ ᱟᱢ ᱞᱟᱹᱜᱤᱫ ᱠᱟᱱ ᱜᱮᱭᱟ᱾ ᱱᱤᱭᱟᱹ ᱫᱚ ᱡᱚᱛᱚᱣᱟᱜ ᱟᱢ ᱞᱟᱹᱜᱤᱫ ᱠᱟᱱ ᱜᱮᱭᱟ, ᱟᱨ ᱱᱤᱭᱟᱹ ᱫᱚ ᱟᱢᱨᱮᱱ ᱵᱚᱸᱥ ᱞᱟᱹᱜᱤᱫ ᱠᱟᱱ ᱜᱮᱭᱟ, ᱟᱨ ᱟᱢᱨᱮᱱ ᱵᱚᱸᱥ ᱫᱚ ᱱᱤᱭᱟᱹ ᱥᱟᱱᱟᱢ ᱡᱟᱭᱜᱟ ᱨᱮᱠᱚ ᱦᱮᱸᱥᱮᱡ ᱥᱮᱠᱨᱮᱫᱚᱜᱼᱟ᱾ ᱟᱨ ᱱᱤᱭᱟᱹ ᱡᱟᱭᱜᱟ ᱫᱚ ᱟᱢ ᱟᱹᱭᱫᱟᱹᱨᱤ ᱡᱚᱝ ᱢᱮ, ᱯᱩᱨᱩᱵ, ᱯᱚᱪᱷᱤᱢ, ᱩᱛᱛᱚᱨ, ᱫᱚᱠᱷᱤᱱ, ᱡᱟᱦᱟᱸ ᱛᱤᱱᱟᱹᱜ ᱜᱮ ᱟᱢᱮᱢ ᱧᱮᱞ ᱧᱟᱢ ᱮᱫᱟ ᱟᱢᱟᱜ ᱢᱮᱫ ᱛᱮ, ᱱᱤᱭᱟᱹ ᱫᱚ ᱟᱢ ᱞᱟᱹᱜᱤᱫ ᱠᱟᱱ ᱜᱮᱭᱟ᱾ ᱟᱨ ᱱᱤᱭᱟᱹ ᱫᱚ ᱤᱧ ᱟᱢᱤᱧ ᱮᱢᱟᱢ ᱠᱟᱱᱟ" ᱢᱮᱱᱛᱮ᱾ ᱛᱤᱱᱟᱹᱜ ᱡᱤᱞᱤᱧ, ᱛᱤᱱᱟᱹᱜ ᱚᱥᱟᱨ, ᱚᱱᱮ ᱚᱱᱠᱟ ᱤᱥᱥᱚᱨ ᱵᱟᱵᱟ ᱜᱚᱜ ᱟᱜ ᱠᱟᱛᱷᱟ ᱟᱵᱨᱟᱢᱮ ᱮᱢᱟᱭ ᱠᱟᱱᱟᱭ᱾ ᱟᱨ ᱱᱚᱰᱮ ᱟᱵᱚ ᱵᱚᱱ ᱧᱮᱞ ᱫᱟᱲᱮᱭᱟᱜᱼᱟ, ᱤᱥᱥᱚᱨ ᱵᱟᱵᱟ ᱪᱮᱫ ᱞᱮᱠᱟ ᱩᱱᱤ ᱥᱟᱶᱛᱮ ᱟᱹᱰᱤ ᱥᱟᱯᱷᱟ ᱥᱟᱹᱯᱷᱤ ᱚᱠᱟᱴᱟᱜ ᱫᱚ ᱢᱮᱱᱟᱭ ᱜᱚᱜ ᱟᱜ ᱠᱟᱛᱷᱟ ᱚᱱᱟᱭ ᱮᱢᱟᱭ ᱠᱟᱱᱟᱭ᱾ ᱱᱤᱭᱟᱹ ᱟᱹᱰᱤ ᱫᱟᱭᱟᱣᱟᱱ ᱤᱥᱥᱚᱨ ᱚᱠᱚᱭᱴᱟᱜ ᱫᱚ ᱟᱵᱨᱟᱦᱟᱢ ᱠᱮ ᱦᱚᱦᱚ ᱩᱰᱩᱝ ᱠᱟᱛᱮ ᱱᱚᱜᱼᱚᱭ ᱱᱤᱝᱠᱟᱹᱱᱟᱜ ᱦᱮᱸᱥᱮᱡ ᱥᱮᱠᱨᱮᱡ ᱡᱟᱭᱜᱟ ᱡᱚᱢᱤᱭᱮ ᱮᱢᱟᱭ ᱠᱟᱱᱟᱭ᱾ ᱟᱨ ᱱᱚᱰᱮ ᱵᱚᱱ ᱧᱮᱞ ᱮᱫᱟ, ᱟᱵᱨᱟᱢ ᱫᱚ ᱯᱟᱹᱛᱭᱟᱹᱣ ᱛᱮ ᱛᱟᱲᱟᱢ ᱩᱰᱩᱝᱚᱜ ᱠᱟᱱᱟᱭ᱾ ᱟᱵᱨᱟᱢ ᱫᱚ ᱯᱟᱹᱛᱭᱟᱹᱣ ᱛᱮ ᱛᱟᱲᱟᱢ ᱩᱰᱩᱝᱚᱜ ᱠᱟᱱᱟᱭ, ᱟᱨ ᱚᱱᱟ ᱯᱟᱹᱛᱭᱟᱹᱣ ᱫᱚ ᱵᱟᱛᱟᱣᱚᱜ ᱠᱟᱱᱟ, ᱟᱵᱚ ᱵᱚᱱ ᱧᱮᱞ ᱧᱟᱢ ᱮᱫᱟ᱾ ᱱᱤᱭᱟᱹ ᱯᱟᱴ ᱨᱮ ᱟᱵᱚ ᱵᱚᱱ ᱧᱮᱞ ᱧᱟᱢ ᱮᱫᱟ ᱡᱮ ᱢᱮᱱᱫᱟᱭ, ᱚᱠᱟᱴᱟᱜ ᱦᱚᱦᱚ, ᱚᱱᱟ ᱦᱚᱦᱚ ᱨᱮ ᱩᱱᱤ ᱫᱚᱭ ᱯᱟᱹᱛᱭᱟᱹᱣ ᱮᱱᱟᱭ ᱟᱨ ᱟᱵᱨᱟᱢ ᱫᱚᱭ ᱵᱟᱛᱟᱣ ᱠᱮᱫ ᱛᱟᱭᱟᱭ᱾ ᱤᱥᱚᱨ ᱵᱟᱵᱟ ᱪᱮᱫ ᱞᱮᱠᱟᱭ ᱢᱮᱛᱟᱫ ᱫᱮᱭᱟᱭ, ᱤᱱᱠᱟᱹ ᱜᱮ ᱟᱵᱚ ᱡᱮᱱᱮᱥᱤᱥ ᱨᱮᱭᱟᱜ 12 ᱨᱮᱵᱚᱱ ᱧᱮᱞ ᱠᱮᱫᱟ, ᱩᱱᱤ ᱫᱚ ᱟᱲᱟᱝ ᱮ ᱟᱸᱡᱚᱢ ᱠᱮᱫᱟ ᱤᱥᱚᱨ ᱵᱟᱵᱟ ᱟᱨ ᱢᱮᱛᱟᱫ ᱫᱮᱭᱟᱭ, "ᱢᱟ ᱩᱰᱩᱝ ᱦᱤᱡᱩᱜ ᱚᱱᱟ ᱩᱨ ᱫᱤᱥᱚᱢ ᱠᱷᱚᱱ᱾" ᱟᱨ ᱩᱱᱤ ᱫᱚ ᱚᱱᱟ ᱩᱨ ᱫᱤᱥᱚᱢ ᱵᱟᱹᱜᱤ ᱠᱟᱛᱮ ᱩᱰᱩᱝ ᱦᱮᱡ ᱮᱱᱟᱭ, ᱚᱠᱟᱨᱮ ᱤᱥᱚᱨ ᱵᱟᱵᱟ ᱫᱚᱭ ᱪᱟᱞᱟᱜ ᱮ ᱢᱮᱛᱟᱫ ᱫᱮᱭᱟ ᱛᱟᱦᱮᱸᱫ᱾ ᱟᱨ ᱩᱱᱤ ᱫᱚᱭ ᱪᱟᱞᱟᱣ ᱮᱱᱟᱭ, ᱩᱰᱩᱝ ᱦᱮᱡ ᱮᱱᱟᱭ ᱟᱨ ᱤᱥᱚᱨ ᱵᱟᱵᱟᱣᱟᱜ ᱵᱚᱨᱫᱟᱱᱮ ᱧᱮᱞ ᱧᱟᱢ ᱠᱮᱫᱟᱭ᱾ ᱛᱤᱦᱤᱧ ᱟᱵᱚ ᱦᱚᱸ ᱥᱟᱹᱨᱤᱜᱮ ᱡᱩᱫᱤ ᱟᱵᱚ ᱦᱚᱸ ᱤᱥᱚᱨ ᱵᱟᱵᱟ ᱟᱲᱟᱝ ᱵᱚᱱ ᱟᱸᱡᱚᱢ ᱠᱷᱟᱱ, ᱟᱵᱚ ᱦᱚᱸ ᱩᱰᱩᱝ ᱦᱤᱡᱩᱜ ᱦᱩᱭᱩᱜ ᱛᱟᱵᱚᱱᱟ᱾ ᱟᱨ ᱚᱱᱮ ᱚᱱᱠᱟ ᱟᱵᱚ ᱥᱚᱢᱚᱭ ᱨᱮ ᱵᱟᱪᱷᱟᱣ ᱡᱚᱝᱚᱜ ᱞᱟᱹᱜᱤᱫ ᱦᱚᱦᱚ ᱦᱚᱸ ᱦᱤᱡᱩᱜᱼᱟ, ᱢᱮᱱᱠᱷᱟᱱ ᱞᱩᱛ ᱞᱮᱠᱟ ᱫᱚ ᱵᱟᱝ, ᱟᱦᱚᱵᱚᱱ ᱵᱟᱪᱷᱟᱣ ᱡᱚᱝ, ᱟᱞᱚᱵᱚᱱ ᱵᱟᱪᱷᱟᱣ ᱡᱚᱝ, ᱚᱠᱟ ᱨᱮᱫᱚ ᱱᱚᱥᱴᱚᱜ ᱢᱮᱱᱟᱜᱼᱟ, ᱵᱟᱹᱲᱤᱡᱟᱜ ᱢᱮᱱᱟᱜᱼᱟ, ᱵᱮᱫᱷᱚᱨᱚᱢᱟᱜ ᱢᱮᱱᱟᱜᱼᱟ, ᱢᱮᱱᱠᱷᱟᱱ ᱟᱵᱨᱟᱢ ᱞᱮᱠᱟ ᱵᱚᱱ ᱡᱮᱢᱚᱱ ᱵᱚᱱ ᱵᱟᱪᱷᱟᱣ ᱡᱚᱝ, ᱚᱠᱟ ᱨᱮᱫᱚ ᱡᱟᱭᱡᱩᱜᱽ ᱡᱤᱭᱚᱱ ᱢᱮᱱᱟᱜᱼᱟ᱾ ᱥᱟᱹᱨᱤᱜᱮ ᱞᱩᱛ ᱡᱩᱫᱤ ᱵᱚᱱ ᱧᱮᱞᱟ, ᱫᱚᱥᱟᱨ ᱫᱚᱢ ᱛᱮ ᱟᱵᱨᱟᱢᱮ ᱪᱟᱞᱟᱜ ᱠᱟᱱᱟᱭ ᱟᱨ ᱩᱱᱤ ᱵᱟᱧᱪᱟᱣ ᱞᱟᱹᱜᱤᱫ ᱦᱚᱦᱚ ᱩᱰᱩᱝᱮ ᱪᱟᱞᱟᱜ ᱠᱟᱱᱟᱭ᱾ ᱪᱮᱫᱟᱜ ᱡᱮ ᱩᱱᱤ ᱫᱚ ᱵᱮᱫᱷᱚᱨᱚᱢᱟᱜ ᱡᱟᱭᱜᱟ ᱨᱮ ᱟᱨ ᱩᱱᱤ ᱫᱚ ᱚᱠᱟ ᱨᱮᱫᱚ ᱤᱥᱥᱚᱨ ᱵᱤᱨᱩᱫᱷ ᱠᱚ ᱠᱟᱹᱢᱤ ᱠᱟᱱᱟ ᱛᱟᱦᱮᱸᱫ, ᱚᱱᱮ ᱚᱱᱠᱟᱱᱟᱜ ᱡᱟᱭᱜᱟ ᱨᱮ ᱪᱟᱞᱟᱣ ᱮᱱᱟᱭ᱾ ᱥᱚᱢᱚᱭ ᱨᱮ ᱟᱵᱚᱣᱟᱜ ᱡᱤᱭᱚᱱ ᱨᱮᱦᱚᱸ ᱟᱹᱰᱤ ᱢᱚᱡᱽ ᱵᱚᱱ, ᱟᱵᱚ ᱫᱚᱵᱚᱱ ᱧᱮᱞ ᱧᱟᱢᱟ, ᱢᱚᱡᱽ ᱜᱮᱭᱟ, ᱦᱮᱸᱥᱮᱡ ᱥᱮᱠᱨᱮᱡ ᱜᱮᱭᱟ, ᱢᱮᱱᱠᱷᱟᱱ ᱤᱥᱥᱚᱨᱟᱜ ᱚᱸᱰᱮ ᱫᱚ ᱦᱟᱹᱡᱤᱨ ᱵᱟᱝ ᱛᱟᱦᱮᱱ ᱠᱟᱱᱟ᱾ ᱵᱮᱫᱷᱚᱨᱚᱢᱟᱜ ᱠᱟᱹᱢᱤ ᱦᱩᱭᱩᱜ ᱠᱟᱱᱟ᱾ ᱟᱵᱚ ᱩᱨᱩᱢ ᱯᱟᱥᱱᱟᱣ ᱦᱩᱭᱩᱜ ᱛᱟᱵᱚᱱᱟ, ᱩᱨᱩᱢ ᱴᱷᱤᱠ ᱦᱩᱭᱩᱜ ᱛᱟᱵᱚᱱᱟ, ᱟᱨ ᱚᱱᱮ ᱚᱱᱠᱟ ᱟᱵᱚ ᱫᱚ ᱛᱟᱲᱟᱢ ᱦᱩᱭᱩᱜ ᱛᱟᱵᱚᱱᱟ᱾ ᱥᱟᱹᱨᱤᱜᱮ ᱛᱤᱦᱤᱧ ᱡᱩᱫᱤ ᱟᱵᱚ ᱱᱤᱭᱟᱹ ᱠᱟᱹᱦᱱᱤ ᱨᱮᱵᱚᱱ ᱧᱮᱞᱟ, ᱟᱵᱨᱟᱢ ᱫᱚ ᱢᱚᱡᱟᱜ ᱮ ᱵᱟᱪᱷᱟᱣ ᱡᱚᱝ ᱱᱟᱭ ᱟᱨ ᱞᱩᱛ ᱫᱚ ᱚᱠᱟᱴᱟᱜ ᱵᱮᱫᱷᱚᱨᱚᱢ ᱟᱨ ᱱᱚᱥᱴᱚᱜ ᱜᱮ᱾ ᱢᱮᱱᱠᱷᱟᱱ ᱛᱤᱦᱤᱧ ᱟᱵᱚ ᱱᱤᱭᱟᱹ ᱯᱟᱴ ᱦᱚᱛᱮ ᱛᱮ ᱟᱵᱚ ᱪᱮᱫ ᱡᱚᱝ ᱦᱩᱭᱩᱜ ᱛᱟᱵᱚᱱᱟ, ᱡᱮᱢᱚᱱ ᱟᱵᱚ ᱟᱵᱨᱟᱢ ᱞᱮᱠᱟ ᱢᱚᱡᱟᱜ ᱟᱨ ᱡᱟᱭᱡᱩᱜᱽ ᱡᱤᱭᱚᱱ ᱡᱮᱢᱚᱱ ᱵᱚᱱ ᱵᱟᱪᱷᱟᱣ ᱡᱚᱝ᱾ ᱱᱤᱛ ᱫᱷᱟᱹᱨᱤᱡ ᱛᱮ ᱟᱹᱰᱤ ᱢᱚᱡᱽ ᱵᱚᱱ ᱪᱮᱫ ᱟᱹᱜᱩᱭᱮᱫᱟ, ᱟᱹᱰᱤ ᱢᱚᱡᱽ ᱵᱚᱱ ᱪᱮᱫ ᱠᱮᱫᱟ ᱢᱚᱝᱜᱚᱞ ᱦᱤᱞᱳᱜ ᱟᱜ ᱯᱟᱴ ᱨᱮ᱾ ᱟᱫᱚ ᱱᱤᱛᱚᱜ ᱵᱩᱫᱷ ᱦᱤᱞᱳᱜ ᱟᱜ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱵᱟᱵᱮᱞ ᱥᱟᱶᱛᱮ ᱢᱤᱞᱟᱹᱜ᱾ ᱟᱫᱚ ᱱᱚᱣᱟ ᱥᱚᱢᱚᱭ ᱟᱵᱚ ᱛᱟᱞᱟᱨᱮ ᱢᱟᱦᱟᱥᱚᱭ ᱥᱚᱧᱡᱤᱵ ᱢᱮᱱᱟᱭᱟ, ᱩᱱᱤᱧ ᱮᱢᱟᱣᱟᱭ ᱠᱟᱱᱟ᱾ ᱟᱹᱰᱤ ᱢᱚᱡᱽ ᱵᱚᱱ ᱪᱮᱫ ᱟᱹᱜᱩᱭ ᱠᱟᱱᱟ᱾ ᱵᱩᱫᱷᱵᱟᱨ ᱦᱤᱞᱳᱜ ᱨᱮᱭᱟᱜ ᱯᱟᱴ ᱵᱚᱱ ᱧᱮᱞ ᱠᱮᱭᱟ ᱱᱚᱰᱮ, ᱵᱟᱵᱮᱞ ᱥᱟᱶᱛᱮ ᱢᱤᱞᱟᱣ᱾ ᱱᱚᱣᱟ ᱯᱟᱴ ᱨᱮᱵᱚᱱ ᱧᱮᱞᱟ, ᱱᱚᱣᱟ ᱡᱮᱱᱮᱥᱤᱥ ᱟᱜ 14 ᱨᱮᱱᱟᱜ ᱵᱚᱱ ᱧᱮᱞ ᱠᱮᱭᱟ᱾ ᱟᱨ ᱱᱚᱰᱮ ᱵᱚᱱ ᱧᱮᱞ ᱧᱟᱢᱟ ᱱᱚᱰᱮ 1 ᱠᱷᱚᱱᱟᱜ 17 ᱦᱟᱹᱵᱤᱡ᱾ ᱟᱨ ᱱᱚᱣᱟ ᱯᱟᱴ ᱨᱮᱵᱚᱱ ᱧᱮᱞ ᱠᱮᱭᱟ ᱟᱵᱨᱟᱦᱟᱢ ᱟᱨ ᱟᱡ ᱨᱮᱱ ᱜᱩᱸᱜᱩᱫ ᱚᱠᱟᱴᱟᱜ ᱠᱚᱲᱟ, ᱩᱱᱤᱭᱟᱜ ᱵᱟᱵᱚᱛ ᱨᱮ ᱢᱮᱱᱟᱜᱼᱟ᱾ ᱟᱨ ᱩᱱᱠᱤᱱ ᱪᱮᱫ ᱞᱮᱠᱟᱛᱮ ᱞᱟᱦᱟ ᱠᱚᱨᱮᱱᱟᱜ ᱯᱟᱴ ᱠᱚᱨᱮ ᱵᱚᱱ ᱟᱸᱡᱚᱢ ᱠᱮᱫ ᱜᱮᱭᱟ, ᱩᱱᱠᱤᱱ ᱵᱷᱮᱜᱟᱨ ᱮᱱᱟ ᱟᱨ ᱟᱯᱟᱱ ᱟᱹᱯᱤᱱ ᱠᱤᱱ ᱪᱟᱥᱵᱟᱥ ᱮᱦᱚᱵ ᱮᱱᱟ ᱟᱨ ᱟᱯᱟᱱ ᱟᱹᱯᱤᱱ ᱡᱤᱭᱚᱱ ᱠᱤᱱ ᱠᱷᱮᱢᱟᱣ ᱠᱮᱫ᱾ ᱮᱱ ᱨᱮᱦᱚᱸ ᱛᱮ ᱚᱠᱟᱴᱟᱜ ᱫᱩᱞᱟᱹᱲ ᱫᱚ ᱛᱟᱦᱮᱸ ᱞᱮᱱᱟ ᱟᱵᱨᱟᱦᱟᱢᱟᱜ ᱟᱡ ᱨᱮᱱ ᱩᱱᱤ ᱜᱩᱸᱜᱩᱫ ᱠᱚᱲᱟ ᱥᱟᱶᱛᱮ, ᱚᱱᱟ ᱫᱩᱞᱟᱹᱲ ᱫᱚ ᱩᱱᱤ ᱥᱚᱫᱚᱨ ᱠᱮᱫᱟ ᱢᱮᱱᱛᱮ ᱱᱚᱣᱟ ᱯᱟᱴ ᱨᱮᱵᱚᱱ ᱧᱮᱞ ᱧᱟᱢᱟ᱾ ᱟᱨ ᱱᱚᱰᱮ ᱢᱮᱛᱟ ᱵᱚᱱ ᱠᱟᱱᱟᱭ, ᱟᱭᱢᱟ ᱞᱮᱠᱟᱱ ᱨᱟᱡᱽ ᱨᱟᱯᱟᱡᱽ ᱠᱚ ᱛᱟᱦᱮᱱᱟ, ᱩᱱᱠᱩ ᱵᱮᱫᱷᱚᱨᱚᱢᱟᱱᱤ, ᱩᱱᱠᱩ ᱠᱚ ᱢᱤᱞᱟᱣᱱᱟ ᱟᱨ ᱢᱤᱞᱟᱣ ᱠᱟᱛᱮ ᱚᱠᱟᱴᱟᱜ ᱯᱚᱱᱛᱷᱟ ᱠᱚ ᱵᱮᱱᱟᱣ ᱠᱮᱫᱟ ᱟᱨ ᱥᱟᱫᱚᱢ ᱜᱟᱢᱚᱨᱟ ᱚᱱᱟ ᱨᱟᱡᱽ ᱨᱮᱱ ᱦᱚᱲ ᱠᱚᱦᱚᱸ ᱠᱚ ᱩᱱᱠᱩ ᱠᱚ ᱵᱚᱱᱫᱤ ᱵᱮᱱᱟᱣ ᱠᱮᱫ ᱠᱚᱣᱟ ᱟᱨ ᱡᱤᱛᱟᱹᱣ ᱤᱫᱤ ᱠᱮᱫ ᱠᱚᱣᱟ ᱠᱚ᱾ ᱟᱨ ᱱᱚᱣᱟ ᱠᱷᱚᱵᱚᱨ ᱜᱮ ᱡᱚᱠᱷᱚᱱ ᱟᱵᱨᱟᱦᱟᱢ ᱴᱷᱮᱱ ᱥᱮᱴᱮᱨᱚᱜ ᱠᱟᱱ, ᱚᱸᱰᱮ ᱟᱵᱨᱟᱦᱟᱢᱮ ᱱᱚᱣᱟ ᱵᱟᱵᱚᱫ ᱛᱮ ᱩᱱᱤ ᱦᱚᱸᱭ ᱥᱟᱯᱲᱟᱣᱱᱟᱭ ᱟᱨ ᱥᱟᱯᱲᱟᱣ ᱠᱟᱛᱮ ᱟᱡ ᱥᱟᱶᱛᱮ 318 ᱦᱚᱲ ᱠᱚᱜᱮ ᱚᱠᱚᱭᱴᱟᱜ ᱜᱟᱹᱠᱷᱩᱲ ᱞᱟᱹᱲᱦᱟᱹᱭ ᱨᱮᱠᱚ ᱛᱟᱦᱮᱱᱟ, ᱩᱱᱠᱩ ᱥᱟᱶᱛᱮ ᱤᱫᱤ ᱠᱮᱫ ᱠᱚᱣᱟᱭ ᱟᱨ ᱩᱱᱠᱩ ᱫᱚᱭ ᱞᱟᱜᱟ ᱥᱮᱴᱮᱨ ᱠᱮᱫ ᱠᱚᱣᱟᱭ᱾ ᱟᱨ ᱚᱱᱠᱟᱛᱮ ᱟᱡ ᱨᱮᱱ ᱚᱠᱚᱭᱴᱟᱜ ᱜᱩᱸᱜᱩᱫ ᱠᱚᱲᱟ ᱵᱟᱱᱫᱤ ᱨᱮ ᱛᱟᱦᱮᱸ ᱠᱟᱱᱟᱭ, ᱟᱡ ᱨᱮᱱ ᱜᱷᱟᱨᱚᱸᱡᱽ ᱡᱚᱛᱚ ᱠᱚ ᱪᱷᱟᱰᱟᱣ ᱟᱹᱜᱩ ᱞᱮᱫ ᱠᱚᱣᱟᱭ᱾ ᱟᱨ ᱱᱚᱝᱠᱟ ᱛᱮᱵᱚᱱ ᱧᱮᱞ ᱠᱮᱭᱟ ᱱᱚᱣᱟ ᱯᱟᱴ ᱨᱮ ᱥᱟᱹᱨᱤᱜᱮ ᱤᱥᱚᱨ ᱵᱟᱵᱟ ᱡᱚᱠᱷᱚᱱᱮ ᱦᱚᱦᱚᱣᱟᱫᱮ ᱛᱟᱦᱮᱱᱟ ᱟᱵᱨᱟᱢ, ᱚᱸᱰᱮ ᱩᱱᱤ ᱠᱚᱲᱟ ᱦᱚᱸᱭ ᱩᱰᱩᱠ ᱦᱮᱡ ᱞᱮᱱᱟᱭ ᱚᱱᱟ ᱵᱮᱫᱷᱚᱨᱚᱢ ᱚᱠᱟᱴᱟᱜ ᱢᱩᱨᱩᱫ ᱥᱮᱵᱟ ᱫᱤᱥᱚᱢ ᱠᱷᱚᱱ᱾ ᱟᱨ ᱧᱮᱞᱮᱭᱟᱵᱚᱱ ᱚᱱᱟ ᱛᱮᱜᱮ ᱩᱱᱤ ᱪᱮᱛᱟᱱ ᱨᱮᱫᱚ ᱚᱠᱟᱴᱟᱜ ᱤᱥᱚᱨᱟᱜ ᱫᱟᱭᱟ, ᱚᱱᱟ ᱫᱚᱵᱚᱱ ᱧᱮᱞ ᱧᱟᱢ ᱮᱫᱟ᱾ ᱟᱨ ᱚᱱᱠᱟᱛᱮ ᱟᱵᱨᱟᱦᱟᱢ ᱦᱚᱸ ᱚᱠᱟᱴᱟᱜ ᱩᱱᱤ ᱥᱟᱶᱛᱮ ᱫᱩᱞᱟᱹᱲ ᱢᱮᱱᱟᱜ ᱛᱟᱹᱠᱤᱱᱟ, ᱚᱱᱟ ᱫᱚ ᱩᱫᱩᱜ ᱠᱮᱫᱟᱭ ᱱᱚᱣᱟ ᱞᱟᱹᱲᱦᱟᱹᱭ ᱟᱨ ᱡᱤᱛᱟᱹᱣ ᱠᱟᱛᱮ ᱟᱹᱜᱩ ᱠᱮᱫᱮᱭᱟᱭ᱾ ᱟᱨ ᱚᱱᱠᱟ ᱛᱮᱵᱚᱱ ᱧᱮᱞ ᱮᱫᱟ ᱱᱩᱠᱤᱱᱟᱜ ᱚᱠᱟᱴᱟᱜ ᱫᱩᱞᱟᱹᱲ ᱫᱚ ᱚᱱᱟ ᱥᱟᱨᱟ ᱥᱚᱝᱥᱟᱨ ᱨᱮᱱ ᱦᱚᱲ ᱠᱚ ᱧᱮᱞ ᱧᱟᱢ ᱠᱮᱫᱟ᱾ ᱚᱱᱟ ᱛᱮᱜᱮ ᱱᱚᱣᱟ ᱯᱟᱴ ᱨᱮ ᱢᱮᱛᱟ ᱵᱚᱱ ᱠᱟᱱᱟ, ᱥᱚᱝᱥᱟᱨ ᱨᱮ ᱡᱟᱦᱟᱸ ᱛᱤᱱᱟᱹᱜ ᱜᱮ ᱢᱮᱞᱟᱜ ᱢᱟᱠᱚ ᱡᱟᱦᱟᱸ ᱞᱮᱠᱟᱛᱮ, ᱟᱫᱚ ᱤᱥᱚᱨ ᱨᱮᱱ ᱦᱚᱲ ᱫᱚ ᱚᱠᱚᱭᱴᱟᱜ ᱩᱱᱠᱩ ᱫᱚ ᱩᱱᱠᱩᱣᱟᱜ ᱫᱩᱞᱟᱹᱲ ᱫᱚ ᱥᱚᱫᱚᱨ ᱦᱩᱭᱩᱜᱼᱟ᱾ ᱟᱨ ᱚᱱᱠᱟ ᱛᱮᱜᱮ ᱵᱚᱱ ᱧᱮᱞ ᱧᱟᱢᱟ ᱟᱵᱚᱣᱟᱜ ᱯᱟᱹᱛᱭᱟᱹᱣ ᱦᱚᱸ ᱠᱟᱹᱢᱤ ᱞᱮᱠᱟᱛᱮ᱾ ᱟᱫᱚ ᱱᱚᱰᱮ ᱟᱹᱠᱤᱱᱟᱜ ᱫᱩᱞᱟᱹᱲ ᱚᱠᱟᱴᱟᱜ ᱛᱟᱦᱮᱱᱟ, ᱚᱱᱟ ᱫᱚ ᱠᱟᱹᱢᱤ ᱞᱮᱠᱟ ᱛᱮᱠᱤᱱ ᱥᱚᱫᱚᱨ ᱠᱮᱫᱟ᱾ ᱟᱫᱚ ᱚᱱᱟ ᱯᱟᱴ ᱨᱮ ᱛᱮᱦᱮᱧ ᱱᱚᱣᱟ ᱜᱮ ᱢᱮᱛᱟ ᱵᱚᱱ ᱠᱟᱱᱟ, ᱛᱮᱦᱮᱧ ᱫᱚ ᱥᱟᱹᱨᱤᱜᱮ ᱚᱱᱟ ᱥᱚᱝᱥᱟᱨ ᱨᱮᱱᱟᱜ ᱚᱠᱟᱴᱟᱜ ᱨᱟᱡᱽ ᱨᱮᱯᱟᱡᱽ ᱠᱚ ᱢᱤᱞᱟᱣ ᱞᱮᱱ, ᱚᱸᱰᱮ ᱢᱤᱞᱟᱣ ᱨᱮ ᱟᱵᱨᱟᱦᱟᱢᱟᱜ ᱚᱱᱟ ᱵᱤᱨᱳᱫᱷ ᱛᱟᱦᱮᱱᱟ, ᱟᱨ ᱵᱤᱨᱳᱫᱷ ᱠᱟᱛᱮᱫ ᱜᱮ ᱩᱱᱠᱤᱱᱮ ᱪᱷᱟᱰᱟᱣ ᱟᱹᱜᱩ ᱠᱮᱫ ᱠᱤᱱᱟᱭ᱾ ᱟᱨ ᱧᱮᱞᱟᱵᱚᱱ ᱱᱚᱣᱟ ᱥᱚᱝᱥᱟᱨ ᱨᱮᱦᱚᱸ ᱟᱭᱢᱟ ᱞᱮᱠᱟᱱ ᱢᱮᱱᱟᱜ ᱜᱮᱭᱟ, ᱡᱮ ᱢᱤᱞᱟᱜ ᱟᱠᱚ ᱟᱨ ᱢᱤᱫ ᱥᱮᱜᱚᱜ ᱟᱠᱚ, ᱟᱨ ᱚᱠᱚᱭᱴᱟᱜ ᱤᱥᱥᱚᱨ ᱨᱮᱱ ᱯᱟᱹᱛᱭᱟᱹᱣ ᱦᱚᱲ ᱫᱚ ᱩᱱᱠᱩ ᱵᱷᱮᱜᱟᱨᱚᱜ ᱟᱠᱚ ᱢᱮᱱᱛᱮ ᱢᱮᱱᱚᱜᱚᱜ ᱠᱟᱱᱟ᱾ ᱛᱚ ᱚᱱᱟᱜᱮ ᱱᱚᱣᱟ ᱯᱟᱴ ᱪᱮᱫ ᱟᱵᱚᱱ ᱠᱟᱱᱟᱭ ᱛᱮᱦᱮᱧ, ᱡᱮ ᱵᱚᱞᱮ ᱥᱚᱝᱥᱟᱨ ᱨᱮ ᱡᱟᱦᱟᱸ ᱞᱮᱠᱟ ᱜᱮ ᱥᱚᱢᱡᱷᱚᱛᱟᱭ ᱢᱟᱠᱚ, ᱡᱟᱦᱟᱸ ᱛᱤᱱᱟᱹᱜ ᱜᱮ ᱢᱤᱞᱟᱜ ᱢᱟᱠᱚ, ᱢᱮᱱᱫᱚ ᱤᱥᱥᱚᱨ ᱨᱮᱱ ᱦᱚᱲ ᱫᱚ ᱵᱷᱮᱜᱟᱨ ᱜᱮ ᱛᱟᱦᱮᱱᱚᱜ ᱡᱟᱹᱨᱩᱲ ᱠᱟᱱᱟ ᱥᱚᱝᱥᱟᱨ ᱠᱷᱚᱡ ᱢᱤᱫ ᱟᱲᱮ ᱜᱮ᱾ ᱟᱨ ᱚᱱᱠᱟᱛᱮ ᱟᱵᱨᱟᱦᱟᱢᱟᱜ ᱡᱤᱭᱚᱱ ᱠᱷᱚᱡ ᱦᱚᱸ ᱞᱩᱛ ᱪᱮᱫ ᱟᱫᱮ ᱛᱟᱦᱮᱱᱟ ᱚᱱᱠᱟ ᱜᱮ, ᱢᱮᱱᱫᱚ ᱟᱵᱨᱟᱦᱟᱢᱟᱜ ᱚᱠᱟᱴᱟᱜ ᱵᱟᱪᱷᱟᱣ, ᱚᱠᱟᱴᱟᱜ ᱟᱭᱟᱜ ᱵᱟᱪᱷᱟᱣ ᱨᱮᱜᱮ ᱩᱱᱤ ᱵᱤᱰᱟᱹᱣ ᱨᱮ ᱯᱟᱲᱟᱣ ᱟᱠᱟᱱ ᱛᱟᱦᱮᱱᱟᱭ, ᱟᱨ ᱚᱱᱠᱟᱛᱮ ᱟᱭᱟᱜ ᱡᱤᱭᱚᱱ ᱦᱚᱸᱭ ᱵᱤᱯᱚᱫ ᱨᱮ ᱛᱟᱦᱮᱸ ᱞᱮᱱ ᱛᱟᱭᱟ, ᱢᱮᱱᱫᱚ ᱤᱥᱥᱚᱨ ᱵᱟᱵᱟᱣᱟᱜ ᱢᱚᱦᱟᱱ ᱚᱠᱟᱴᱟᱜ ᱞᱟᱹᱴᱩ ᱢᱟᱨᱟᱝ ᱫᱩᱞᱟᱹᱲ ᱫᱚ ᱩᱱᱤ ᱟᱵᱨᱟᱦᱟᱢ ᱦᱚᱛᱮᱛᱮ ᱥᱚᱫᱚᱨ ᱠᱮᱫᱟᱭ᱾ ᱟᱨ ᱱᱚᱣᱟ ᱯᱟᱴ ᱨᱮᱵᱚᱱ ᱧᱮᱞ ᱧᱟᱢᱟ ᱚᱱᱟ ᱠᱟᱹᱦᱱᱤ ᱛᱮ, ᱟᱨ ᱱᱚᱣᱟ ᱯᱟᱴ ᱨᱮ ᱵᱚᱱ ᱯᱟᱲᱦᱟᱣ ᱧᱟᱢᱟ ᱡᱮᱱᱮᱥᱤᱥ ᱨᱮᱭᱟᱜ 14 ᱚᱫᱽᱫᱷᱟᱭ ᱨᱮ ᱟᱹᱰᱤ ᱢᱚᱡᱽ ᱛᱮ ᱚᱞ ᱠᱚᱨᱟ ᱢᱮᱱᱟᱜᱼᱟ᱾ ᱛᱚ ᱛᱮᱦᱮᱧ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟ, ᱵᱚᱞᱮ ᱟᱵᱚᱱᱟᱜ ᱚᱠᱟᱴᱟᱜ ᱯᱟᱹᱛᱭᱟᱹᱣ ᱢᱮᱱᱟᱜᱼᱟ, ᱚᱠᱟᱴᱟᱜ ᱫᱩᱞᱟᱹᱲ, ᱚᱱᱟ ᱠᱚ ᱟᱵᱚᱣᱟᱜ ᱠᱟᱹᱢᱤ ᱦᱚᱛᱮ ᱛᱮᱵᱚᱱ ᱩᱫᱩᱜ ᱫᱟᱲᱮᱭᱟᱜ ᱡᱮᱢᱚᱱ᱾ ᱱᱤᱛ ᱫᱷᱟᱹᱨᱤᱡ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ᱾ ᱟᱫᱚ ᱱᱤᱛᱚᱜ ᱞᱚᱠᱠᱷᱤᱵᱟᱨ ᱦᱤᱞᱳᱜ ᱟᱜ ᱯᱟᱴ ᱨᱮᱵᱚᱱ ᱥᱮᱴᱮᱨ ᱠᱟᱱᱟ, ᱢᱩᱪᱟᱹᱫ ᱥᱮᱫ ᱵᱚᱱ ᱥᱮᱴᱮᱨ ᱠᱟᱱᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱢᱮᱞᱠᱤᱥᱮᱫᱮᱠ ᱟᱜ 10 ᱦᱤᱸᱥ᱾ ᱟᱫᱚ ᱩᱱᱤᱭᱟᱜ ᱵᱤᱥᱚᱭ ᱛᱮᱵᱚᱱ ᱪᱮᱫᱟ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩ ᱢᱮᱱᱟᱭᱟ ᱟᱵᱚ ᱛᱟᱞᱟᱨᱮ, ᱩᱱᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱨᱚ ᱱᱤᱭᱟᱹ ᱢᱩᱪᱟᱹᱫ ᱥᱮᱱᱟᱜ ᱯᱟᱴ ᱨᱮᱵᱚᱱ ᱥᱮᱴᱮᱨ ᱠᱟᱱᱟ᱾ ᱞᱚᱠᱠᱷᱤᱵᱟᱨ ᱦᱤᱞᱳᱜ ᱯᱟᱴ, ᱢᱮᱞᱠᱤᱥᱮᱫᱮᱠᱟᱜ 10 ᱦᱤᱸᱥ᱾ ᱱᱤᱭᱟᱹ ᱯᱟᱴ ᱨᱮᱵᱚᱱ ᱧᱮᱞ ᱮᱫᱟ, ᱢᱮᱞᱠᱤᱥᱮᱫᱮᱠ ᱵᱚᱱ ᱧᱟᱢᱮ ᱠᱟᱱᱟ, ᱚᱠᱚᱭ ᱫᱚ ᱥᱚᱞᱮᱢ ᱨᱮᱱ ᱨᱟᱡᱟ ᱟᱨ ᱤᱥᱥᱚᱨᱟᱜ ᱢᱚᱱᱫᱤᱨ ᱨᱮᱱ ᱢᱤᱫᱴᱮᱱ ᱯᱩᱨᱳᱦᱤᱛ ᱥᱮ ᱱᱟᱭᱠᱮ ᱵᱚᱱ ᱧᱟᱢᱮ ᱠᱟᱱᱟ᱾ ᱟᱨ ᱩᱱᱤ ᱫᱚ ᱤᱥᱥᱚᱨᱮ 10 ᱦᱤᱸᱥᱮ ᱮᱢᱟᱭ ᱠᱟᱱᱟᱭ᱾ ᱡᱮᱱᱮᱥᱤᱥ 14 ᱨᱮᱭᱟᱜ 18 ᱵᱚᱱ ᱧᱟᱢ ᱮᱫᱟ᱾ ᱥᱚᱞᱮᱢ ᱨᱮᱭᱟᱜ ᱢᱟᱱᱮ ᱫᱚ ᱠᱟᱱᱟ ᱥᱟᱱᱛᱤ, ᱥᱩᱞᱩᱠ᱾ ᱪᱮᱫ ᱞᱮᱠᱟ ᱯᱟᱴ ᱨᱮᱵᱚᱱ ᱧᱮᱞ ᱠᱮᱫᱟ, ᱞᱳᱛ ᱫᱚ ᱥᱚᱫᱚᱢ ᱨᱮ ᱥᱮ ᱥᱚᱫᱚᱢ ᱟᱨ ᱜᱚᱢᱚᱨᱟ ᱨᱮ ᱵᱚᱞᱚᱭᱮᱱᱟᱭ᱾ ᱱᱤᱭᱟᱹ ᱥᱚᱫᱚᱢ ᱟᱨ ᱜᱚᱢᱚᱨᱟ ᱨᱮᱭᱟᱜ ᱢᱟᱱᱮ ᱦᱚᱸ ᱱᱚᱰᱮ ᱩᱫᱩᱜ ᱫᱟᱠᱚ᱾ ᱢᱮᱱᱫᱟᱭ, ᱥᱚᱫᱚᱢ ᱨᱮᱱ ᱨᱟᱡᱟᱭ ᱛᱟᱦᱮᱸ ᱞᱮᱱᱟ, ᱩᱱᱤ ᱫᱚ ᱵᱮᱨᱟ ᱧᱩᱛᱩᱢ᱾ ᱵᱮᱨᱟ ᱨᱮᱭᱟᱜ ᱢᱟᱱᱮ ᱫᱚ ᱦᱩᱭᱩᱜ ᱠᱟᱱᱟ ᱵᱟᱹᱲᱤᱡ᱾ ᱟᱨ ᱜᱚᱢᱚᱨᱟ ᱨᱮᱱ ᱨᱟᱡᱟᱭ ᱛᱟᱦᱮᱸ ᱞᱮᱱᱟ, ᱩᱱᱤᱭᱟᱜ ᱧᱩᱛᱩᱢ ᱫᱚ ᱠᱟᱱᱟ ᱵᱤᱨᱥᱟ᱾ ᱨᱮᱭᱟᱜ ᱢᱟᱱᱮ ᱫᱚ ᱦᱩᱭᱩᱜ ᱠᱟᱱᱟ ᱵᱮᱫᱷᱚᱨᱚᱢ᱾ ᱱᱤᱭᱟᱹ ᱯᱟᱴ ᱨᱮ ᱡᱩᱫᱤ ᱟᱵᱚ ᱵᱚᱱ ᱧᱮᱞᱟ, ᱵᱟᱹᱲᱤᱡ ᱟᱨ ᱵᱟᱹᱲᱤᱡ ᱟᱨ ᱵᱟᱹᱲᱤᱡ, ᱢᱮᱱᱠᱷᱟᱱ ᱮᱱ ᱨᱮᱦᱚᱸ ᱱᱚᱰᱮ ᱯᱟᱴ ᱨᱮᱵᱚᱱ ᱧᱮᱞ ᱫᱟᱲᱮᱭᱟᱜ ᱠᱟᱱᱟ, ᱟᱵᱨᱟᱦᱟᱢ ᱚᱠᱚᱭ ᱫᱚ ᱟᱹᱰᱤ ᱯᱟᱹᱛᱭᱟᱹᱨ ᱛᱮᱱ ᱤᱥᱥᱚᱨ ᱨᱮᱱ ᱜᱩᱛᱤ ᱚᱠᱚᱭ ᱫᱚ ᱛᱟᱦᱮᱸ ᱞᱮᱱᱟᱭ, ᱩᱱᱤ ᱠᱟᱱᱟᱱᱟᱭᱤᱴ ᱨᱟᱡᱟ ᱴᱷᱮᱱ ᱠᱷᱚᱱ ᱩᱱᱤ ᱫᱚ ᱟᱭᱟᱜ ᱤᱱᱟᱢᱮ ᱧᱟᱢ ᱮᱫᱟᱭ᱾ ᱩᱱᱤ ᱴᱷᱮᱱ ᱠᱷᱚᱱ ᱩᱱᱤ ᱫᱚ ᱟᱭᱟᱜ ᱚᱠᱟᱴᱟᱜ ᱢᱚᱡᱽ ᱠᱟᱹᱢᱤ ᱨᱮᱭᱟᱜ ᱤᱱᱟᱢᱮ ᱮᱢ ᱦᱚᱪᱚᱜ ᱠᱟᱱᱟᱭ᱾ ᱟᱨ ᱚᱱᱟ ᱫᱚ ᱟᱹᱜᱩ ᱠᱟᱛᱮ ᱚᱸᱰᱮᱱᱟᱜ ᱚᱠᱟᱴᱟᱜ ᱫᱚ 10 ᱦᱤᱸᱥ ᱦᱩᱭᱩᱜ ᱠᱟᱱᱟ, ᱩᱱᱤ ᱫᱚ ᱟᱵᱨᱟᱦᱟᱢ ᱫᱚ 10 ᱦᱤᱸᱥ ᱢᱮᱞᱠᱤᱥᱮᱫᱮᱠᱮ ᱮᱢᱟᱭ ᱠᱟᱱᱟᱭ᱾ ᱵᱤᱥᱮᱥ ᱱᱤᱭᱟᱹ ᱯᱟᱴ ᱨᱮ ᱟᱵᱚ ᱡᱩᱫᱤ ᱵᱚᱱ ᱧᱮᱞᱟ, ᱚᱠᱚᱭ ᱫᱚ ᱩᱱᱠᱩ ᱥᱟᱵ ᱫᱟᱵ ᱠᱟᱹᱢᱤ ᱫᱚᱠᱚ ᱛᱟᱦᱮᱸᱫ ᱚᱱᱟ ᱢᱚᱱᱫᱤᱨ ᱨᱮ, ᱩᱱᱠᱩ ᱫᱚ ᱚᱱᱟ 10 ᱦᱤᱸᱥ ᱠᱚ ᱧᱟᱢᱮᱫ ᱠᱟᱱ ᱛᱟᱦᱮᱸᱫᱱᱟ᱾ ᱪᱮᱫ ᱞᱮᱠᱟ ᱢᱮᱞᱠᱤᱥᱮᱫᱮᱠ ᱵᱚᱱ ᱧᱟᱢᱮ ᱠᱟᱱᱟ, ᱟᱵᱨᱟᱦᱟᱢ ᱫᱚ ᱢᱮᱞᱠᱤᱥᱮᱫᱮᱠ ᱚᱱᱟ 10 ᱦᱤᱸᱥᱮ ᱮᱢᱟᱭ ᱠᱟᱱᱟᱭ᱾ ᱱᱤᱭᱟᱹ ᱫᱚ ᱱᱤᱭᱟᱹ ᱥᱚᱫᱚᱨ ᱫᱟᱭ ᱡᱮ ᱡᱤᱱᱟᱹᱜ ᱜᱮ ᱡᱤᱱᱤᱥ ᱢᱮᱱᱟᱜᱼᱟ, ᱫᱷᱟᱹᱨᱛᱤ ᱨᱮᱭᱟᱜ ᱡᱤᱱᱤᱥ, ᱱᱤᱭᱟᱹ ᱫᱚ ᱤᱥᱥᱚᱨ ᱵᱟᱵᱟ ᱦᱚᱛᱮᱛᱮ ᱥᱤᱨᱡᱟᱹᱣ ᱠᱟᱱᱟ, ᱩᱱᱤ ᱦᱚᱛᱮᱛᱮ ᱡᱚᱜᱟᱲ ᱡᱚᱛᱚᱱᱚᱜ ᱠᱟᱱᱟ᱾ ᱟᱨ ᱚᱠᱚᱭ ᱠᱚᱫᱚ ᱱᱟᱭᱠᱮ ᱠᱚ ᱥᱮ ᱥᱟᱵ ᱫᱟᱵ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱫᱚ ᱧᱮᱞ ᱛᱚᱫᱟᱨᱚᱛ ᱫᱟᱠᱚ ᱟᱨ ᱤᱥᱥᱚᱨᱟᱜ ᱚᱠᱟᱴᱟᱜ ᱦᱤᱸᱥ ᱠᱟᱱᱟ, ᱚᱱᱟ ᱦᱤᱸᱥ ᱫᱚ ᱩᱱᱠᱩ ᱫᱚᱠᱚ ᱟᱹᱜᱩᱭᱮᱫᱟ ᱥᱮ ᱵᱟᱝ, ᱚᱱᱟ ᱠᱚ ᱧᱮᱞ ᱛᱚᱫᱟᱨᱚᱛ ᱫᱟ᱾ ᱵᱤᱥᱮᱥ ᱵᱚᱱ ᱧᱮᱞ ᱠᱷᱟᱱ, ᱢᱮᱱᱫᱟᱭ ᱤᱥᱚᱨ ᱵᱟᱵᱟ ᱫᱚ ᱥᱟᱱᱟᱢᱟᱜ ᱠᱚᱨᱮᱱ ᱥᱤᱥᱤᱨᱡᱟᱹᱣᱤᱡ ᱠᱟᱱᱟᱭ ᱢᱮᱱᱫᱟᱭ᱾ ᱟᱨ ᱛᱤᱦᱤᱧ ᱡᱩᱫᱤ ᱟᱵᱚ ᱡᱟᱦᱟᱱᱟᱜ ᱜᱮᱵᱚᱱ ᱪᱤᱠᱟᱹᱭᱮᱫᱟ, ᱥᱟᱯᱳᱡᱽ ᱵᱚᱱ ᱪᱟᱥᱵᱟᱥ ᱮᱫᱟ, ᱟᱫᱚ ᱚᱱᱟ ᱪᱟᱥᱵᱟᱥ ᱨᱮᱭᱟᱜ ᱚᱠᱟᱴᱟᱜ ᱜᱮᱞ ᱦᱤᱸᱥ ᱦᱩᱭᱩᱜ ᱠᱟᱱᱟ, ᱚᱱᱟ ᱫᱚ ᱤᱥᱚᱨ ᱵᱟᱵᱟ ᱨᱩᱣᱟᱹᱲᱟᱭ ᱞᱟᱜᱟᱜ᱾ ᱪᱮᱫᱟᱜ ᱡᱮ ᱩᱱᱤ ᱜᱮ ᱥᱤᱥᱤᱨᱡᱟᱹᱣᱤᱡ ᱥᱮ ᱵᱮᱵᱮᱱᱟᱣᱤᱡ ᱫᱚ ᱠᱟᱱᱟᱭ, ᱱᱚᱰᱮ ᱢᱮᱱᱮᱫᱟᱭ᱾ ᱱᱤᱭᱟᱹ ᱯᱟᱴ ᱨᱮ ᱢᱮᱱᱫᱟᱭ ᱡᱮ ᱱᱤᱭᱟᱹ ᱫᱷᱟᱹᱨᱛᱤ ᱛᱮᱫ ᱜᱮ ᱤᱥᱚᱨ ᱵᱟᱵᱟᱣᱟᱜ ᱠᱟᱱᱟ᱾ ᱢᱮᱱᱫᱟᱭ ᱜᱚᱴᱟ ᱫᱷᱟᱹᱨᱛᱤ ᱛᱮᱫ ᱜᱮ ᱤᱥᱚᱨ ᱵᱟᱵᱟᱣᱟᱜ ᱠᱟᱱᱟ᱾ ᱛᱚᱵᱮ ᱠᱷᱟᱱ ᱫᱷᱟᱹᱨᱛᱤ ᱨᱮᱱ ᱢᱟᱹᱞᱤᱠ ᱫᱚ ᱤᱥᱚᱨ ᱵᱟᱵᱟ ᱠᱟᱱᱟᱭ ᱟᱨ ᱤᱥᱚᱨᱟᱜ ᱱᱤᱭᱟᱹ ᱫᱷᱟᱹᱨᱛᱤ ᱫᱚ ᱠᱟᱱᱟ᱾ ᱚᱱᱟ ᱤᱭᱟᱹᱛᱮ ᱤᱥᱚᱨ ᱜᱩᱱ ᱢᱟᱱᱟᱣ ᱥᱟᱨᱦᱟᱣ ᱫᱚ ᱚᱠᱟ ᱞᱮᱠᱟ ᱛᱮᱵᱚᱱ ᱥᱚᱫᱚᱨ ᱠᱮᱭᱟ? ᱚᱱᱟ ᱚᱠᱟᱴᱟᱜ ᱫᱚ ᱩᱱᱤᱭᱟᱜ ᱦᱤᱥᱥᱟᱹ ᱠᱟᱱᱟ, ᱚᱱᱟ ᱟᱭᱟᱜ ᱦᱤᱸᱥ ᱫᱚ ᱟᱡ ᱠᱮᱜᱮ ᱨᱩᱣᱟᱹᱲᱟᱭ ᱡᱟᱹᱨᱩᱲ ᱠᱟᱱᱟ᱾ ᱟᱡ ᱠᱮᱜᱮ ᱚᱱᱟ ᱨᱩᱣᱟᱹᱲᱟᱭ ᱡᱟᱹᱨᱩᱲ ᱛᱟᱵᱚᱱᱟ, ᱪᱮᱫᱟᱜ ᱡᱮ ᱚᱱᱟ ᱫᱚ ᱤᱥᱚᱨᱟᱜ ᱠᱟᱱᱟ ᱢᱮᱱᱛᱮ᱾ ᱢᱮᱱᱠᱷᱟᱱ ᱟᱵᱚᱭ ᱮᱢ ᱠᱟᱜ ᱵᱚᱱᱟᱭ ᱱᱤᱭᱟᱹ ᱫᱚ ᱟᱵᱚ ᱠᱚᱫᱚ ᱧᱮᱞ ᱟᱨ ᱡᱚᱜᱟᱲ ᱡᱚᱛᱚᱱ ᱞᱟᱹᱜᱤᱫ᱾ ᱡᱩᱫᱤ ᱵᱚᱱ ᱧᱮᱞᱟ ᱱᱤᱭᱟᱹ ᱯᱟᱴ ᱨᱮ, ᱟᱵᱨᱟᱢ ᱫᱚ ᱚᱠᱟᱴᱟᱜ ᱤᱥᱚᱨ ᱵᱟᱵᱟ ᱴᱷᱮᱱ ᱠᱷᱚᱱ ᱧᱟᱢ ᱞᱮᱫᱟᱭ ᱫᱟᱱ, ᱚᱱᱟ ᱫᱟᱱ ᱨᱮᱭᱟᱜ ᱜᱮᱞ ᱦᱤᱸᱥᱮ ᱮᱢ ᱫᱟᱭ᱾ ᱚᱠᱟ ᱨᱮᱫᱚ ᱩᱱᱤ ᱪᱟᱥᱵᱟᱥ ᱠᱮᱫᱟᱭ ᱟᱨ ᱦᱩᱭᱮᱱ ᱛᱟᱭᱟ, ᱚᱸᱰᱮ ᱠᱷᱚᱱ ᱩᱱᱤ ᱫᱚᱭ ᱜᱮᱞ ᱦᱤᱸᱥᱮ ᱮᱢᱟᱭ ᱠᱟᱱᱟᱭ᱾ ᱥᱟᱹᱨᱤᱜᱮ ᱛᱤᱦᱤᱧ ᱦᱚᱸ ᱟᱵᱚ ᱡᱩᱫᱤ ᱤᱥᱚᱨᱟᱜ ᱚᱠᱟᱴᱟᱜ ᱦᱤᱸᱥ ᱠᱟᱱᱟ, ᱚᱱᱟᱨᱮ ᱡᱩᱫᱤ ᱯᱟᱹᱛᱭᱟᱹᱨ ᱵᱚᱱ ᱛᱟᱦᱮᱱ, ᱱᱩᱭ ᱟᱵᱨᱟᱦᱟᱢ ᱞᱮᱠᱟ ᱟᱵᱚ ᱦᱚᱸ ᱛᱤᱦᱤᱧ ᱵᱚᱨᱫᱟᱱ ᱵᱚᱱ ᱧᱟᱢ᱾ ᱛᱤᱦᱤᱧ ᱩᱱᱤ ᱚᱠᱟᱴᱟᱜ ᱢᱮᱞᱠᱮᱥᱟᱫᱮᱠ ᱢᱤᱫ ᱞᱮᱠᱟᱱᱤᱡ ᱫᱚ ᱡᱤᱥᱩ ᱢᱟᱹᱥᱤ ᱥᱚᱫᱚᱨᱮ ᱠᱟᱱᱟᱭ᱾ ᱤᱵᱨᱤ ᱠᱚᱣᱟᱜ ᱯᱩᱛᱷᱤ ᱡᱩᱫᱤ 7 ᱚᱫᱷᱭᱟᱭ ᱨᱮᱵᱚᱱ ᱧᱮᱞᱟ, ᱚᱸᱰᱮ ᱧᱮᱞ ᱫᱟᱭ ᱡᱮ ᱡᱤᱥᱩ ᱢᱟᱹᱥᱤ ᱟᱵᱚᱨᱮᱱ ᱱᱤᱛᱚᱜ ᱢᱮᱞᱠᱮᱥᱟᱫᱮᱠ ᱥᱮ ᱱᱟᱭᱠᱮ ᱠᱟᱱ ᱛᱟᱵᱚᱱᱟᱭ᱾ ᱩᱱᱤ ᱟᱵᱚ ᱛᱤᱦᱤᱧ ᱚᱱᱟ ᱜᱮᱞ ᱦᱤᱸᱥ ᱟᱵᱚ ᱛᱤᱦᱤᱧ ᱦᱚᱸ ᱮᱢ ᱡᱟᱹᱨᱩᱲ ᱠᱟᱱ ᱛᱟᱵᱚᱱᱟ᱾ ᱛᱤᱦᱤᱧ ᱟᱵᱚᱣᱟᱜ ᱠᱟᱹᱢᱤ ᱠᱷᱚᱱ, ᱟᱵᱚᱣᱟᱜ ᱴᱟᱠᱟ ᱯᱚᱭᱥᱟ ᱠᱷᱚᱱ, ᱟᱵᱚᱣᱟᱜ ᱥᱚᱢᱚᱭ ᱠᱷᱚᱱ ᱜᱮᱞ ᱦᱤᱸᱥ ᱮᱢᱚᱜ ᱡᱟᱹᱨᱩᱲ ᱛᱟᱵᱚᱱᱟ᱾ ᱟᱵᱚ ᱡᱩᱫᱤ ᱮᱦᱚᱵ ᱠᱷᱚᱱ ᱵᱚᱱ ᱧᱮᱞ, ᱚᱱᱟ ᱜᱮᱞ ᱦᱤᱸᱥ ᱨᱮᱭᱟᱜ ᱫᱚ ᱜᱟᱯᱟᱞᱢᱟᱨᱟᱣ ᱟᱹᱰᱤ ᱠᱷᱟᱹᱱᱫᱽᱨᱤᱝ ᱛᱮᱜᱮ ᱜᱟᱯᱟᱞᱢᱟᱨᱟᱣ ᱦᱩᱭ ᱟᱠᱟᱱᱟ᱾ ᱚᱱᱟ ᱤᱭᱟᱹᱛᱮ ᱟᱵᱚ ᱚᱠᱟᱴᱟᱜ ᱫᱚ ᱤᱥᱥᱚᱨᱟᱜ ᱵᱚᱱᱫᱚᱵᱚᱥ, ᱚᱱᱟ ᱵᱚᱱᱫᱚᱵᱚᱥ ᱞᱮᱠᱟ ᱛᱮᱜᱮ ᱪᱟᱞᱟᱜ ᱦᱩᱭᱩᱜ ᱛᱟᱵᱚᱱᱟ᱾ ᱟᱵᱚ ᱦᱚᱸ ᱛᱤᱦᱤᱧ ᱚᱱᱟ ᱜᱮᱞ ᱦᱤᱸᱥ ᱫᱚ ᱮᱢ ᱡᱟᱹᱨᱩᱲ ᱠᱟᱱ ᱛᱟᱵᱚᱱᱟ᱾ ᱟᱫᱚ ᱱᱤᱭᱟᱹ ᱯᱟᱴ ᱨᱮ ᱱᱤᱭᱟᱹ ᱜᱮ ᱥᱚᱫᱚᱨ ᱟᱵᱚᱱ ᱠᱟᱱᱟᱭ ᱡᱮ ᱟᱵᱚ ᱦᱚᱸ ᱛᱮᱦᱮᱧ ᱢᱤᱫᱴᱮᱱ ᱱᱟᱭᱠᱮ ᱞᱮᱠᱟ ᱟᱵᱚ ᱦᱚᱸᱵᱚᱱ ᱠᱟᱹᱢᱤᱭᱮᱫᱟ, ᱟᱵᱚ ᱦᱚᱸ ᱢᱤᱫᱴᱮᱱ ᱥᱟᱵ ᱫᱟᱹᱣᱤᱡ ᱠᱟᱱᱟ ᱵᱚᱱ᱾ ᱚᱱᱟ ᱤᱭᱟᱹᱛᱮ ᱟᱵᱚᱣᱟᱜ ᱱᱤᱭᱟᱹ ᱟᱵᱚᱣᱟᱜ ᱦᱮᱠᱮ ᱠᱟᱹᱢᱤ ᱠᱟᱱ ᱛᱟᱵᱚᱱᱟ ᱡᱮ ᱟᱵᱚ ᱦᱚᱸ ᱡᱮᱢᱚᱱ ᱱᱤᱭᱟᱹ ᱨᱮᱫᱚ ᱯᱟᱹᱛᱭᱟᱹᱣ ᱵᱚᱱ ᱛᱟᱦᱮᱱ᱾ ᱟᱫᱚ ᱱᱤᱭᱟᱹ ᱯᱟᱴ ᱨᱮ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭ, ᱩᱱᱤ ᱥᱚᱢᱚᱭ ᱮᱢᱟᱭ ᱠᱟᱱ ᱛᱟᱭᱟ, ᱰᱷᱮᱨ ᱠᱟᱭᱛᱮ ᱱᱤᱭᱟᱹ ᱯᱟᱴ ᱠᱚᱨᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱟᱠᱟᱫ ᱱᱤᱛ ᱫᱷᱟᱹᱵᱤᱡ᱾ ᱥᱟᱹᱨᱤᱜᱮ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱚᱱᱮ ᱢᱮᱱᱮᱫ ᱠᱟᱱ ᱞᱮᱠᱟ, ᱟᱵᱨᱟᱦᱟᱢ ᱨᱮᱭᱟᱜ ᱨᱮᱦᱮᱫ᱾ ᱟᱨ ᱥᱟᱹᱨᱤᱜᱮ ᱟᱹᱰᱤ ᱟᱭᱢᱟ ᱥᱤᱠᱷᱟᱹᱣᱱᱟ ᱵᱚᱱ ᱧᱟᱢ ᱠᱮᱫ, ᱵᱚᱱ ᱪᱮᱫ ᱠᱮᱫᱟ᱾ ᱡᱮᱞᱮᱠᱟ ᱚᱱᱮ ᱵᱚᱱ ᱧᱮᱞ ᱠᱮᱫ ᱭᱟᱫ ᱟᱭᱟᱛ ᱨᱮ, ᱤᱵᱨᱤ ᱠᱚ 11 ᱨᱮᱭᱟᱜ 8 ᱨᱮ ᱢᱮᱱᱮᱫ ᱠᱟᱱ ᱞᱮᱠᱟ, ᱵᱤᱥᱣᱟᱹᱥ ᱛᱮᱜᱮ ᱟᱵᱨᱟᱦᱟᱢ ᱫᱚ ᱦᱚᱦᱚ ᱦᱚᱪᱚᱭᱮᱱ ᱛᱮ ᱵᱟᱛᱟᱣ ᱠᱮᱫᱟ᱾ ᱚᱱᱟ ᱴᱷᱟᱹᱭ ᱛᱮ ᱩᱰᱩᱠ ᱪᱟᱞᱟᱜ ᱞᱟᱹᱜᱤᱫ ᱚᱠᱟᱴᱟᱜ ᱟᱹᱭᱫᱟᱹᱨᱤ ᱢᱮᱱ ᱠᱟᱛᱮ ᱧᱟᱢ ᱞᱟᱹᱜᱤᱫᱚᱜ ᱠᱟᱱ ᱛᱟᱦᱮᱸ ᱠᱟᱱ᱾ ᱟᱨᱮ ᱩᱰᱩᱠ ᱪᱟᱞᱟᱣ ᱮᱱᱟ, ᱵᱮᱜᱚᱨ ᱵᱟᱰᱟᱭ ᱛᱮ ᱚᱠᱟ ᱛᱮ ᱪᱚᱭ ᱪᱟᱞᱟᱜ ᱠᱟᱱ᱾ ᱱᱚᱜᱼᱚ ᱱᱚᱣᱟ ᱭᱟᱫ ᱟᱭᱟᱛ ᱵᱚᱱ ᱯᱟᱲᱦᱟᱣ ᱠᱮᱫᱟ, ᱵᱚᱱ ᱟᱸᱡᱚᱢ ᱠᱮᱫᱟ, ᱢᱮᱱᱠᱷᱟᱱ ᱱᱚᱣᱟ ᱜᱮ ᱢᱮᱱᱮᱫ ᱠᱟᱱᱟ ᱱᱤᱛᱚᱜ ᱟᱵᱚ ᱠᱚ ᱞᱟᱹᱜᱤᱫ᱾ ᱡᱮᱞᱮᱠᱟ ᱟᱵᱨᱟᱦᱟᱢ ᱵᱤᱥᱣᱟᱹᱥ ᱛᱮᱜᱮ ᱩᱱᱤ ᱫᱚ ᱦᱚᱦᱚ ᱦᱚᱪᱚᱭᱮᱱ ᱛᱮ ᱩᱱᱤ ᱫᱚ ᱪᱤᱠᱟ ᱵᱟᱛᱟᱣ ᱠᱮᱫᱟ᱾ ᱱᱚᱣᱟ ᱵᱟᱛᱟᱣ ᱫᱚ ᱟᱹᱰᱤ ᱢᱟᱨᱟᱝ ᱠᱟᱛᱷᱟ ᱠᱟᱱᱟ ᱱᱤᱛ ᱟᱵᱚ ᱠᱚ ᱞᱟᱹᱜᱤᱫ᱾ ᱥᱚᱥᱛᱚᱨ ᱱᱚᱣᱟ ᱵᱚᱱ ᱧᱟᱢᱮᱫ ᱠᱟᱱᱟ, ᱫᱟᱲᱮ ᱥᱟᱢᱟᱝ ᱠᱷᱚᱱ ᱦᱚᱸ ᱥᱚᱨᱚᱥ ᱜᱮᱭᱟ ᱵᱟᱛᱟᱣ ᱫᱚ, ᱦᱮᱸ ᱥᱮ ᱵᱟᱝ? ᱚᱱᱟ ᱢᱚᱛᱚ ᱵᱚᱱ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱢᱟᱨᱟᱝ ᱱᱚᱣᱟ ᱵᱟᱛᱟᱣ ᱫᱚ᱾ ᱟᱨ ᱟᱵᱨᱟᱦᱟᱢ ᱫᱚ ᱚᱱᱮ ᱚᱱᱟᱜᱮ ᱪᱤᱠᱟ ᱠᱮᱫᱟ, ᱩᱱᱤ ᱦᱚᱦᱚ ᱦᱚᱪᱚᱭᱮᱱᱟ ᱵᱤᱥᱣᱟᱹᱥ ᱛᱮ, ᱩᱱᱤ ᱫᱚ ᱪᱤᱠᱟ ᱵᱟᱛᱟᱣ ᱠᱮᱫᱟᱭ᱾ ᱚᱱᱟ ᱴᱷᱟᱹᱭ ᱛᱮ ᱩᱱᱤ ᱫᱚ ᱪᱤᱠᱟᱹᱱᱟ, ᱩᱰᱩᱠ ᱪᱟᱞᱟᱣᱱᱟᱭ ᱟᱹᱭᱫᱟᱹᱨᱤ ᱢᱮᱱᱛᱮ᱾ ᱟᱨ ᱱᱤᱛᱟᱜ ᱥᱚᱢᱚᱭ ᱫᱚᱵᱚᱱ ᱢᱮᱱ ᱠᱮᱭᱟ, ᱟᱵᱚ ᱦᱚᱸ ᱱᱚᱣᱟ ᱫᱷᱟᱹᱨᱛᱤ ᱠᱷᱚᱡ ᱫᱚ ᱪᱤᱠᱟᱹ ᱦᱩᱭᱩᱜᱼᱟ? ᱱᱚᱣᱟ ᱨᱤᱡ ᱨᱚᱝ, ᱦᱮᱥᱮᱡ ᱥᱮᱠᱨᱮᱡ, ᱱᱚᱣᱟ ᱫᱷᱟᱹᱨᱛᱤ ᱥᱟᱱᱟᱢᱟᱜ ᱠᱷᱚᱡ ᱫᱚ ᱪᱤᱠᱟᱹ ᱩᱰᱩᱠᱚᱜ ᱦᱩᱭᱩᱜ ᱛᱟᱵᱚᱱᱟ᱾ ᱚᱱᱟ ᱜᱮ ᱧᱮᱞ ᱧᱟᱢᱚᱜ ᱠᱟᱱᱟ ᱱᱚᱰᱮ᱾ ᱟᱵᱨᱟᱦᱟᱢ ᱫᱚ ᱦᱚᱦᱚ ᱦᱚᱪᱚᱭᱮᱱᱟᱭ, ᱩᱰᱩᱠ ᱦᱩᱠᱩᱢᱮ ᱧᱟᱢ ᱠᱮᱫᱟ, ᱩᱰᱩᱠ ᱱᱟᱭ᱾ ᱟᱨ ᱟᱵᱚ ᱛᱮᱦᱮᱧ ᱪᱮᱫ ᱟᱵᱚ ᱴᱷᱮᱱ ᱱᱚᱣᱟ ᱦᱚᱦᱚ ᱦᱮᱡ ᱞᱮᱠᱷᱟᱱ ᱵᱚᱱ ᱩᱰᱩᱠ ᱫᱟᱲᱮᱭᱟᱜ ᱜᱮᱭᱟ? ᱱᱚᱣᱟ ᱟᱹᱰᱤ ᱢᱟᱨᱟᱝ ᱠᱩᱠᱞᱤ ᱠᱟᱱᱟ ᱟᱵᱚ ᱞᱟᱹᱜᱤᱫ᱾ ᱢᱮᱱᱠᱷᱟᱱ ᱠᱷᱟᱹᱴᱤ ᱢᱚᱱᱮᱛᱮ ᱡᱩᱫᱤ ᱵᱚᱱ ᱵᱤᱥᱣᱟᱹᱥᱚᱜ ᱠᱟᱱᱟ ᱤᱥᱥᱚᱨ ᱨᱮ, ᱡᱤᱥᱩ ᱢᱟᱹᱥᱤ ᱨᱮ, ᱟᱵᱚ ᱫᱚ ᱛᱚᱵᱮ ᱱᱚᱣᱟ ᱫᱷᱟᱹᱨᱛᱤ ᱨᱤᱡ ᱨᱚᱝ ᱠᱷᱚᱱ ᱪᱤᱠᱟ ᱦᱩᱭᱩᱜᱼᱟ? ᱩᱰᱩᱠᱚᱜ ᱛᱟᱵᱚᱱᱟ᱾ ᱮᱱᱛᱮ ᱟᱵᱚ ᱫᱚ ᱱᱚᱣᱟ ᱫᱷᱟᱹᱨᱛᱤ ᱨᱮᱱ ᱟᱹᱭᱫᱟᱹᱨᱤ ᱞᱟᱹᱜᱤᱫ ᱫᱚ ᱵᱟᱝ ᱠᱟᱱᱟ ᱵᱚᱱ᱾ ᱟᱵᱚ ᱫᱚ ᱟᱵᱚᱣᱟᱜ ᱛᱟᱦᱮᱱ ᱴᱷᱟᱹᱭ ᱱᱚᱣᱟ ᱫᱷᱟᱹᱨᱛᱤ ᱫᱚ ᱵᱟᱝ ᱠᱟᱱᱟ᱾ ᱟᱵᱚ ᱞᱟᱹᱜᱤᱫ ᱫᱚ ᱚᱱᱟ ᱥᱮᱨᱢᱟ ᱠᱟᱱᱟᱱ ᱠᱟᱱᱟ᱾ ᱚᱱᱮ ᱚᱱᱟ ᱴᱷᱟᱹᱭ ᱟᱵᱚ ᱫᱚ ᱵᱚᱱ ᱟᱹᱭᱫᱟᱹᱨᱤᱭᱟ᱾ ᱡᱮᱞᱮᱠᱟ ᱟᱵᱨᱟᱦᱟᱢ ᱫᱚ ᱦᱚᱦᱚ ᱩᱰᱩᱠ ᱦᱚᱪᱚᱭᱮᱱᱟ ᱚᱱᱟ ᱠᱟᱱᱟᱱ ᱫᱤᱥᱚᱢ, ᱱᱚᱣᱟ ᱫᱷᱟᱹᱨᱛᱤ ᱨᱮ ᱚᱠᱟᱨᱮ ᱢᱮᱱᱟᱜ ᱠᱟᱱᱟ ᱚᱸᱰᱮ ᱞᱟᱹᱜᱤᱫ᱾ ᱢᱮᱱᱠᱷᱟᱱ ᱟᱵᱚ ᱠᱚ ᱞᱟᱹᱜᱤᱫ ᱫᱚ ᱱᱤᱛᱚᱜ ᱫᱚ ᱚᱠᱟᱴᱷᱮᱡ? ᱚᱱᱟ ᱫᱟᱨᱟ ᱠᱟᱱ ᱥᱮᱨᱢᱟ ᱠᱟᱱᱟᱱ, ᱚᱸᱰᱮ ᱞᱟᱹᱜᱤᱫ᱾ ᱟᱫᱚ ᱟᱹᱰᱤ ᱢᱟᱨᱟᱝ ᱥᱤᱠᱷᱟᱹᱣᱱᱟ ᱥᱟᱹᱨᱤᱜᱮ, ᱱᱚᱣᱟ ᱵᱚᱱ ᱦᱩᱫᱤᱥ ᱠᱮᱜᱼᱟ ᱟᱭᱢᱟ ᱡᱚᱠᱷᱮᱡ, ᱢᱟᱹᱥᱤᱦᱤ ᱢᱟᱵᱚᱱ ᱧᱩᱢᱩᱜ ᱠᱟᱱ ᱜᱮ, ᱢᱮᱱᱠᱷᱟᱱ ᱪᱮᱫ ᱤᱥᱚᱨᱟᱜ ᱦᱚᱦᱚ ᱥᱚᱥᱛᱚᱨ ᱨᱮ ᱧᱟᱢᱚᱜ ᱠᱟᱱ, ᱚᱱᱟ ᱞᱮᱠᱟ ᱟᱵᱚ ᱵᱚᱱ ᱵᱟᱛᱟᱣ ᱫᱟ ᱥᱮ ᱵᱟᱝ? ᱟᱵᱨᱟᱢ ᱫᱚ ᱤᱥᱚᱨᱟᱜ ᱟᱲᱟᱝ ᱮ ᱟᱸᱡᱚᱢ ᱠᱮᱫᱟ, ᱢᱮᱱᱠᱷᱟᱱ ᱛᱮᱦᱮᱧ ᱫᱚ ᱟᱵᱚ ᱫᱚ ᱚᱞᱟᱜ ᱞᱮᱠᱟ ᱛᱮᱵᱚᱱ ᱧᱟᱢ ᱠᱟᱫᱟ ᱤᱥᱚᱨᱟᱜ ᱠᱟᱛᱷᱟ ᱵᱟᱛᱟᱣ ᱞᱟᱹᱜᱤᱫ᱾ ᱚᱱᱟ ᱫᱚ ᱟᱵᱚᱣᱟᱜ ᱢᱚᱱᱮ ᱨᱮ ᱚᱱᱟ ᱠᱩᱠᱞᱤ ᱡᱮᱢᱚᱱ ᱛᱟᱦᱮᱸ ᱠᱟᱱ ᱛᱟᱦᱮᱱ ᱢᱟ ᱟᱨ ᱟᱵᱚ ᱫᱚᱵᱚᱱ ᱵᱟᱛᱟᱣ ᱢᱟ᱾ ᱧᱮᱞ ᱠᱟᱫᱟ ᱵᱚᱱ ᱟᱵᱨᱟᱦᱟᱢ ᱪᱮᱫ ᱞᱮᱠᱟ ᱩᱰᱩᱠ ᱪᱟᱞᱟᱣᱱᱟ ᱵᱮᱜᱚᱨ ᱫᱤᱜᱽᱫᱷᱟᱹ ᱛᱮ, ᱵᱮᱜᱚᱨ ᱡᱟᱦᱟᱱᱟᱜ ᱟᱸᱰᱩᱢ ᱛᱮ᱾ ᱩᱱᱤ ᱫᱚ ᱪᱤᱠᱟᱹᱭᱱᱟ? ᱩᱱᱤ ᱵᱟᱛᱟᱣ ᱠᱮᱫᱟᱭ᱾ ᱚᱱᱟ ᱭᱟᱫ ᱟᱭ ᱛᱮᱵᱚᱱ ᱧᱟᱢ ᱠᱮᱫ ᱯᱩᱥᱴᱟᱹᱣ ᱛᱮ, ᱟᱨ ᱠᱷᱟᱹᱴᱤ ᱜᱮ ᱚᱱᱠᱟᱭ ᱠᱟᱹᱢᱤ ᱠᱮᱫᱟ᱾ ᱮᱵᱽᱨᱤ ᱵᱷᱟᱥᱟ ᱛᱮ ᱦᱚᱸᱵᱚᱱ ᱧᱮᱞ ᱠᱮᱫ ᱞᱮᱠ ᱞᱮᱠᱷᱟ, ᱢᱮᱛᱟᱜ ᱢᱮ, ᱚᱱᱟ ᱫᱚ ᱪᱤᱠᱟ? ᱩᱰᱩᱠ ᱪᱟᱞᱟᱜ, ᱥᱟᱱᱟᱢᱟᱜ ᱵᱟᱹᱜᱤ ᱠᱟᱛᱮ, ᱟᱢ ᱨᱮᱱ ᱯᱮᱲᱟ ᱯᱟᱹᱨᱵᱷᱟᱹ ᱠᱚ, ᱟᱢ ᱨᱮᱱ ᱛᱤᱱᱟᱹᱜ ᱫᱩᱞᱟᱹᱲᱤ ᱠᱚ ᱢᱮᱱᱟᱜ, ᱩᱱᱠᱩ ᱠᱷᱚᱱ ᱪᱤᱠᱟ ᱵᱷᱮᱜᱟᱨᱚᱜ ᱢᱮ, ᱩᱰᱩᱠ ᱪᱟᱞᱟᱜ ᱢᱮ᱾ ᱟᱨ ᱟᱵᱨᱟᱢ ᱪᱤᱠᱟ ᱠᱮᱫᱟ? ᱩᱱᱤ ᱫᱚ ᱩᱰᱩᱠ ᱪᱟᱞᱟᱣ ᱱᱟᱭ, ᱦᱮᱸ ᱥᱮ ᱵᱟᱝ? ᱟᱨ ᱩᱰᱩᱠ ᱪᱟᱞᱟᱣ ᱱᱟᱭ, ᱤᱱᱟᱹ ᱠᱟᱛᱮ ᱵᱚᱱ ᱧᱟᱢᱮᱫ ᱠᱟᱱᱟ ᱩᱱᱤ ᱟᱵᱨᱟᱦᱟᱢ ᱛᱚ ᱚᱱᱟ ᱜᱚᱜ ᱟᱜ ᱚᱠᱟᱴᱟᱜ ᱮᱢ ᱟᱠᱟᱱ ᱛᱟᱦᱮᱸ ᱫᱤᱥᱚᱢ, ᱚᱱᱟ ᱫᱚ ᱴᱟᱨᱦᱟᱣ ᱟᱠᱟᱭ ᱛᱟᱦᱮᱸᱭᱮᱱᱟ ᱟᱵᱨᱟᱦᱟᱢ ᱞᱟᱹᱜᱤᱫ᱾ ᱟᱨ ᱵᱚᱱ ᱧᱮᱞ ᱮᱫᱟ ᱛᱟᱭᱚᱢ ᱥᱮ ᱟᱯᱚᱥ ᱠᱟᱹᱢᱤ 3 ᱨᱮᱭᱟᱜ 25 ᱞᱮᱠᱟ, ᱩᱱᱤ ᱡᱤᱥᱩ ᱢᱟᱹᱥᱤ ᱜᱮ ᱚᱱᱮ ᱚᱱᱟ ᱟᱵᱨᱟᱦᱟᱢᱟᱜ ᱚᱱᱟ ᱨᱮᱦᱮᱫ ᱠᱷᱚᱱ ᱫᱚ ᱪᱤᱠᱟᱹᱜ ᱠᱟᱱᱟᱭ? ᱫᱟᱨᱟᱭ ᱠᱟᱱ ᱫᱤᱱ ᱫᱚᱭ ᱦᱤᱡᱩᱜ ᱠᱟᱱ᱾ ᱟᱫᱚ ᱟᱹᱰᱤ ᱢᱚᱡᱽ ᱞᱮᱠᱟᱛᱮ ᱵᱚᱱ ᱪᱮᱫ ᱠᱮᱫᱟ᱾ ᱟᱨ ᱥᱟᱹᱨᱤᱜᱮ ᱱᱚᱣᱟ ᱠᱚᱫᱚ ᱟᱵᱚ ᱞᱟᱹᱜᱤᱫ ᱟᱹᱰᱤ ᱢᱟᱨᱟᱝ ᱥᱤᱠᱷᱟᱹᱣᱱᱟ ᱠᱟᱱᱟ᱾ ᱱᱚᱣᱟ ᱵᱚᱱ ᱪᱮᱫ ᱠᱮᱫᱟ, ᱢᱤᱥᱚᱨ ᱨᱮ ᱵᱤᱰᱟᱹᱣ, ᱟᱵᱨᱟᱦᱟᱢᱟᱜ ᱡᱤᱭᱚᱱ ᱨᱮ ᱵᱤᱰᱟᱹᱣ ᱦᱮᱡ ᱮᱱᱟ᱾ ᱟᱨ ᱵᱚᱱ ᱟᱸᱡᱚᱢ ᱠᱮᱫᱟ ᱵᱚᱭᱦᱟ ᱥᱚᱧᱡᱤᱵ ᱦᱚᱛᱮᱛᱮ ᱟᱹᱰᱤ ᱢᱚᱡᱽ ᱮ ᱯᱩᱥᱴᱟᱹᱣᱟᱫ ᱵᱚᱱᱟ᱾ ᱵᱤᱰᱟᱹᱣ ᱛᱮᱦᱮᱧ ᱟᱵᱚ ᱦᱚᱸ ᱴᱟᱨᱦᱟᱜ ᱡᱟᱹᱨᱩᱲ ᱠᱟᱱ ᱛᱟᱵᱚᱱᱟ ᱵᱤᱰᱟᱹᱣ ᱨᱮ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ, ᱩᱱᱤ ᱦᱚᱸ ᱵᱤᱰᱟᱹᱣ ᱦᱚᱪᱚᱭᱮᱱᱟ᱾ ᱟᱨ ᱥᱟᱱᱟᱢ ᱵᱤᱰᱟᱹᱣ ᱨᱮ ᱩᱱᱤ ᱡᱤᱛᱟᱹᱣ ᱮᱱᱟᱭ᱾ ᱪᱮᱫ ᱞᱮᱠᱟᱛᱮ? ᱤᱥᱚᱨᱟᱜ ᱠᱟᱛᱷᱟ ᱵᱟᱛᱟᱣ ᱛᱮ ᱥᱮ ᱫᱚᱦᱚᱭ ᱛᱮ᱾ ᱚᱱᱮ ᱢᱮᱱ ᱠᱮᱫ ᱞᱮᱠᱟ, ᱢᱟᱱᱣᱟ ᱫᱚ ᱮᱠᱮᱱ ᱯᱤᱴᱷᱟᱹ ᱛᱮ ᱡᱤᱣᱮᱫ ᱵᱟᱠᱚ ᱛᱟᱦᱮᱸ, ᱢᱮᱱᱠᱷᱟᱱ ᱤᱥᱚᱨᱟᱜ ᱠᱟᱛᱷᱟ ᱛᱮ, ᱥᱮ ᱵᱟᱝ? ᱟᱵᱚ ᱛᱮᱦᱮᱧ ᱵᱤᱰᱟᱹᱣ ᱨᱮ ᱴᱟᱨᱦᱟᱜ ᱵᱚᱱ ᱢᱮᱱᱮᱫ ᱠᱟᱱ ᱠᱷᱟᱡ ᱥᱮ ᱡᱤᱛᱟᱹᱣ ᱵᱚᱱ ᱢᱮᱱᱮᱫ ᱠᱟᱱ ᱠᱷᱟᱡ ᱫᱚ ᱤᱥᱚᱨᱟᱜ ᱠᱟᱛᱷᱟ ᱛᱮᱜᱮ ᱵᱚᱱ ᱡᱤᱛᱟᱹᱣ ᱫᱟᱲᱮᱭᱟᱜᱼᱟ᱾ ᱱᱚᱣᱟ ᱟᱵᱚ ᱟᱹᱰᱤ ᱞᱮᱠ ᱠᱟᱱ ᱛᱟᱵᱚᱱᱟ᱾ ᱢᱤᱥᱚᱨ ᱨᱮ ᱵᱤᱰᱟᱹᱣ ᱟᱵᱨᱟᱦᱟᱢᱟᱜ ᱵᱚᱱ ᱧᱮᱞ ᱠᱮᱫᱟ᱾ ᱦᱮᱸ, ᱵᱚᱱ ᱢᱮᱱ ᱠᱮᱭᱟ ᱟᱭᱢᱟ ᱡᱚᱠᱷᱮᱡ ᱱᱚᱣᱟ ᱫᱷᱟᱹᱨᱛᱤ ᱨᱮ ᱢᱮᱱᱟᱜ ᱵᱚᱱᱟ ᱟᱨ ᱢᱟᱱᱣᱟ ᱥᱚᱵᱷᱟᱣ ᱠᱟᱱᱟ, ᱢᱮᱱᱠᱷᱟᱱ ᱢᱟᱱᱣᱟ ᱥᱚᱵᱷᱟᱣ ᱠᱟᱱ ᱨᱮᱦᱚᱸ ᱤᱥᱚᱨ ᱮᱢ ᱵᱷᱚᱨᱥᱟᱜ ᱠᱷᱟᱡ ᱟᱵᱚ ᱫᱚ ᱠᱷᱟᱹᱴᱤ ᱜᱮ ᱱᱚᱣᱟ ᱵᱤᱰᱟᱹᱣ ᱫᱚᱵᱚᱱ ᱪᱤᱠᱟ ᱫᱟᱲᱮᱭᱟᱜᱼᱟ? ᱡᱤᱛᱟᱹᱣ ᱫᱟᱲᱮᱭᱟᱜᱼᱟ ᱵᱚᱱ᱾ ᱮᱱᱛᱮ ᱡᱤᱥᱩ ᱢᱟᱹᱥᱤ ᱢᱤᱫᱴᱮᱱ ᱱᱚᱢᱩᱱᱟ ᱪᱤᱠᱟᱹ ᱟᱠᱟᱫ ᱵᱚᱱᱟᱭ, ᱮᱢ ᱟᱠᱟᱫ ᱵᱚᱱᱟᱭ ᱡᱤᱛᱟᱹᱣ ᱞᱟᱹᱜᱤᱫ, ᱟᱨ ᱟᱵᱚ ᱵᱚᱱ ᱫᱟᱲᱮᱭᱟᱜ ᱜᱮᱭᱟ᱾ ᱚᱱᱟ ᱫᱚ ᱡᱟᱦᱟᱱᱟᱜ ᱚᱱᱠᱟᱱᱟᱜ ᱫᱚ ᱵᱟᱝ ᱠᱟᱱᱟ ᱡᱮ ᱵᱟᱝ ᱦᱩᱭ ᱫᱟᱲᱮᱭᱟᱜ ᱫᱚ, ᱢᱮᱱᱠᱷᱟᱱ ᱦᱩᱭ ᱫᱟᱲᱮᱭᱟᱜᱼᱟ᱾ ᱥᱟᱱᱟᱢᱟᱜ ᱜᱮ ᱢᱟᱹᱥᱤ ᱡᱤᱥᱩ ᱦᱚᱛᱮᱛᱮ, ᱚᱠᱚᱭ ᱫᱚᱭ ᱫᱟᱲᱮ ᱮᱢᱟᱵᱚᱱ ᱠᱟᱱ ᱥᱮ ᱫᱟᱲᱮ ᱦᱚᱪᱚᱭᱮᱫ ᱵᱚᱱ ᱠᱟᱱ, ᱩᱱᱤ ᱦᱚᱛᱮᱛᱮ ᱦᱩᱭ ᱫᱟᱲᱮᱭᱟᱜᱼᱟ᱾ ᱱᱚᱣᱟ ᱠᱚᱵᱚᱱ ᱪᱮᱫ ᱠᱮᱫᱟ᱾ ᱟᱵᱨᱟᱦᱟᱢ ᱟᱨ ᱞᱩᱛ, ᱚᱱᱟ ᱵᱟᱵᱚᱫ ᱵᱚᱱ ᱪᱮᱫ ᱠᱮᱫᱟ, ᱟᱹᱰᱤ ᱢᱚᱡᱽ ᱛᱮ ᱞᱟᱹᱭ ᱯᱩᱥᱴᱟᱹᱣᱟᱫ ᱵᱚᱱᱟ ᱵᱚᱭᱦᱟ ᱵᱤᱧᱡᱩ᱾ ᱚᱸᱰᱮ ᱦᱚᱸ ᱢᱤᱫᱴᱮᱱ ᱵᱟᱪᱷᱟᱣ ᱨᱮᱭᱟᱜ ᱫᱟᱲᱮ ᱧᱮᱞᱚᱜ ᱠᱟᱱ᱾ ᱮᱛᱚᱦᱚᱵ ᱠᱷᱚᱡ ᱜᱮᱵᱚᱱ ᱧᱮᱞᱮᱫ ᱠᱟᱱ, ᱮᱫᱮᱱ ᱵᱟᱜᱽᱣᱟᱱ ᱠᱷᱚᱡ ᱜᱮ ᱚᱱᱮ ᱤᱥᱥᱚᱨ ᱵᱟᱵᱟ ᱫᱚ ᱟᱫᱟᱢ ᱟᱨ ᱦᱟᱣᱟ ᱦᱚᱸ ᱚᱸᱰᱮ ᱢᱤᱫᱴᱮᱱ ᱵᱟᱪᱷᱟᱣ ᱨᱮᱭᱟᱜ ᱫᱟᱲᱮ ᱮᱢᱟᱜ ᱠᱤᱱ ᱛᱟᱦᱮᱸ ᱠᱟᱱᱟ᱾ ᱚᱱᱟ ᱢᱟᱱᱟᱣ ᱟᱠᱟᱫ ᱠᱤᱱ ᱚᱱᱟ ᱡᱚ ᱡᱚᱢ ᱵᱟᱵᱚᱫ ᱨᱮ᱾ ᱢᱮᱱᱠᱷᱟᱱ ᱚᱱᱟ ᱥᱟᱶᱛᱮ ᱚᱱᱟ ᱨᱮᱭᱟᱜ ᱠᱩᱲᱟᱹᱭ ᱪᱮᱫ ᱢᱮᱱᱟᱜᱼᱟ, ᱚᱱᱟ ᱦᱚᱸᱭ ᱞᱟᱹᱭ ᱯᱩᱥᱴᱟᱹᱣ ᱞᱮᱫᱟ᱾ ᱮᱱ ᱵᱟᱪᱷᱟᱣ ᱨᱮᱭᱟᱜ ᱫᱟᱲᱮ᱾ ᱟᱨ ᱛᱮᱦᱮᱧ ᱵᱚᱱ ᱧᱮᱞᱮᱫ ᱠᱟᱱ ᱞᱩᱛ ᱟᱨ ᱟᱵᱨᱟᱢ, ᱱᱚᱰᱮ ᱦᱚᱸ ᱵᱟᱪᱷᱟᱣ ᱨᱮᱭᱟᱜ ᱜᱮ ᱢᱤᱫᱴᱮᱱ ᱟᱨᱦᱚᱸ ᱱᱚᱢᱩᱱᱟ ᱧᱟᱢᱚᱜ ᱠᱟᱱᱟ ᱱᱚᱰᱮ᱾ ᱟᱵᱨᱟᱢ, ᱚᱠᱚᱭ ᱫᱚ ᱤᱥᱥᱚᱨ ᱵᱟᱛᱟᱣ ᱛᱩᱞᱩᱡ ᱩᱰᱩᱠ ᱪᱟᱞᱟᱣᱮᱱ, ᱩᱱᱤ ᱫᱚ ᱵᱟᱪᱷᱟᱣ ᱞᱟᱹᱜᱤᱫ ᱟᱹᱛ ᱮ ᱮᱢᱟᱫᱮᱭᱟ ᱞᱩᱛ᱾ ᱢᱮᱛᱟ ᱫᱮᱭᱟ, "ᱢᱟ ᱦᱟᱱᱮ ᱧᱮᱞ ᱢᱮ, ᱚᱠᱟᱴᱟᱜ ᱮᱢ ᱠᱷᱚᱡᱚᱜ ᱠᱟᱱᱟ?" ᱟᱨ ᱞᱩᱛ ᱵᱚᱱ ᱧᱮᱞᱮ ᱠᱟᱱ, ᱩᱱᱤ ᱫᱚ ᱚᱱᱟ ᱡᱚᱨᱫᱟᱱ ᱜᱟᱰᱟ ᱟᱲᱮ ᱨᱮᱭᱟᱜ ᱚᱛ ᱠᱚ, ᱚᱠᱟᱴᱟᱜ ᱫᱚ ᱟᱹᱰᱤ ᱢᱚᱡᱽ ᱪᱟᱥ ᱠᱚ ᱦᱩᱭᱩᱜ, ᱚᱱᱛᱮᱱᱟᱜ ᱪᱤᱠᱟ ᱠᱟᱛᱮ ᱵᱟᱪᱷᱟᱣ ᱠᱮᱫᱟᱭ, ᱥᱮ ᱵᱟᱝ? ᱢᱮᱱᱠᱷᱟᱱ ᱟᱵᱨᱟᱢ ᱵᱚᱱ ᱧᱮᱞᱮᱫ ᱠᱟᱱ, ᱩᱱᱤ ᱫᱚ ᱯᱟᱹᱦᱤᱞ ᱴᱷᱮᱱ ᱟᱡ ᱫᱚ ᱵᱟᱭ ᱦᱟᱛᱟᱣ ᱞᱮᱫᱟ᱾ ᱟᱨ ᱱᱤᱭᱟᱹ ᱦᱚᱸᱵᱚᱱ ᱢᱮᱱ ᱫᱟᱲᱮᱭᱟᱜᱼᱟ, ᱛᱮᱦᱮᱧ ᱫᱚ ᱡᱟᱦᱟᱸ ᱛᱤᱱ ᱨᱮ ᱱᱚᱣᱟ ᱫᱷᱟᱹᱨᱛᱤ ᱵᱚᱱ ᱴᱩᱰᱟᱹᱝ ᱠᱟᱱ ᱨᱮ, ᱟᱯᱱᱟᱨ ᱫᱚ ᱟᱞᱚᱵᱚᱱ ᱦᱟᱹᱨ ᱫᱩᱜᱩᱜ, ᱦᱚᱸᱜᱼᱚ ᱱᱟ ᱵᱚᱱ ᱪᱮᱫ ᱫᱟ ᱱᱚᱰᱮ ᱠᱷᱚᱡ ᱫᱚ᱾ ᱟᱯᱱᱟᱨ ᱫᱚ ᱟᱞᱚᱵᱚᱱ ᱦᱟᱹᱨ ᱫᱩᱜᱩᱜ, ᱵᱤᱪᱠᱚᱢ ᱟᱨ ᱦᱚᱲ ᱜᱮ, ᱦᱮᱸ ᱥᱮ ᱵᱟᱝ? ᱟᱨ ᱚᱱᱠᱟ ᱞᱮᱠᱟᱛᱮ ᱤᱥᱥᱚᱨ ᱫᱚ ᱪᱤᱠᱟ ᱵᱚᱱᱟ, ᱵᱷᱚᱨ ᱵᱚᱱᱟᱭ᱾ ᱟᱨ ᱪᱮᱫ ᱞᱮᱠᱟ ᱵᱚᱱ ᱧᱮᱞ ᱠᱮᱫᱟ, ᱟᱵᱨᱟᱢᱟᱜ ᱡᱤᱭᱚᱱ ᱨᱮᱫᱚ ᱤᱥᱥᱚᱨ ᱜᱮ ᱪᱤᱠᱟ ᱵᱷᱚᱨ ᱟᱫᱮᱭᱟᱭ, ᱦᱮᱸ ᱥᱮ ᱵᱟᱝ? ᱵᱷᱚᱨ ᱟᱫᱮᱭᱟᱭ᱾ ᱟᱨ ᱚᱱᱟᱛᱮ ᱱᱚᱰᱮ ᱵᱚᱱ ᱪᱮᱫ ᱠᱟᱱᱟ, ᱟᱵᱚ ᱫᱚ ᱟᱞᱚᱵᱚᱱ ᱦᱟᱹᱨ ᱫᱩᱜᱩᱜ, ᱢᱮᱱᱠᱷᱟᱱ ᱮᱴᱟᱜ ᱦᱚᱲ ᱜᱮ ᱟᱹᱛ ᱵᱚᱱ ᱮᱢᱟ ᱠᱚ, ᱚᱱᱠᱟᱛᱮ ᱡᱮᱢᱚᱱ ᱵᱷᱚᱨ ᱟᱵᱚ ᱵᱚᱱ ᱧᱟᱢ ᱫᱟᱲᱮᱭᱟᱜ, ᱚᱱᱟ ᱵᱚᱱ ᱪᱮᱫ ᱠᱮᱫᱟ᱾ ᱤᱱᱟᱹ ᱠᱟᱛᱮ ᱱᱚᱣᱟ ᱦᱚᱸᱵᱚᱱ ᱟᱸᱡᱚᱢ ᱠᱮᱫᱟ, ᱵᱟᱵᱮᱞ ᱫᱚ ᱢᱤᱫᱴᱮᱱ ᱪᱤᱠᱟᱹᱜ ᱠᱟᱱᱟ, ᱢᱤᱞᱟᱹᱜ ᱠᱟᱱᱟ ᱵᱟᱵᱮᱞ ᱥᱟᱶᱛᱮ᱾ ᱱᱚᱰᱮ ᱥᱟᱸᱴ ᱜᱟᱸᱴ ᱵᱚᱱ ᱢᱮᱱᱮᱫ ᱠᱟᱱ ᱥᱟᱫᱷᱟᱨᱚᱱ ᱵᱷᱟᱥᱟᱛᱮ ᱢᱤᱞᱟᱹᱜ, ᱚᱱᱟ ᱵᱟᱵᱚᱫ ᱛᱮᱵᱚᱱ ᱪᱮᱫ ᱠᱮᱫᱟ᱾ ᱟᱹᱰᱤ ᱢᱚᱡᱮ ᱞᱟᱹᱭᱟᱫ ᱵᱚᱱ, ᱵᱚᱭᱦᱟ ᱥᱚᱧᱡᱤᱵ ᱞᱟᱹᱭᱟᱫ ᱵᱚᱱᱟ ᱟᱹᱰᱤ ᱢᱚᱡᱽ ᱛᱮ, ᱚᱱᱟ ᱵᱚᱱ ᱯᱩᱥᱴᱟᱹᱣ ᱠᱮᱫᱟ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱢᱩᱪᱟᱹᱫ ᱨᱮ ᱵᱚᱭᱦᱟ ᱵᱤᱧᱡᱩ ᱟᱹᱰᱤ ᱢᱚᱡᱽ ᱮ ᱞᱟᱹᱭᱟᱫ ᱵᱚᱱᱟ ᱢᱟᱞᱠᱤᱥᱮᱫᱮᱠ ᱨᱮᱭᱟᱜ ᱪᱮᱫ 10ᱟᱜ ᱦᱤᱸᱥ᱾ 10ᱟᱜ ᱦᱤᱸᱥ ᱵᱚᱱ ᱮᱢᱚᱜ ᱠᱟᱱ ᱠᱷᱟᱡ ᱫᱚ ᱱᱤᱭᱟᱹ ᱜᱮᱵᱚᱱ ᱟᱸᱜᱚᱪᱮᱫ ᱠᱟᱱᱟ ᱡᱮ ᱥᱟᱱᱟᱢᱟᱜ ᱨᱮᱱ ᱮᱢᱚᱜᱤᱡ ᱫᱚ ᱚᱠᱚᱭ ᱠᱟᱱᱟᱭ? ᱤᱥᱚᱨ ᱠᱟᱱᱟᱭ᱾ ᱦᱚᱸᱜᱼᱚ ᱱᱚᱣᱟ ᱠᱟᱱᱟ ᱟᱥᱚᱞ ᱛᱮ᱾ ᱵᱟᱠᱷᱟᱡ ᱫᱚ ᱪᱮᱫ ᱤᱥᱚᱨ ᱛᱮ ᱪᱮᱫ ᱟᱵᱚᱣᱟᱜ ᱡᱟᱹᱨᱩᱲᱤᱭᱟ ᱩᱱᱤ ᱫᱚ? ᱵᱟᱝ᱾ ᱩᱱᱤ ᱢᱟ ᱱᱚᱣᱟ ᱫᱷᱟᱹᱨᱛᱤ ᱨᱮᱱ ᱨᱟᱡᱟ ᱠᱟᱱᱮ, ᱢᱟᱹᱞᱤᱠ ᱠᱟᱱᱮ, ᱩᱱᱤ ᱦᱚᱛᱮ ᱛᱮᱜᱮ ᱥᱟᱱᱟᱢᱟᱜ ᱦᱩᱭ ᱠᱟᱱ᱾ ᱟᱵᱚ ᱴᱷᱮᱱ ᱛᱮᱦᱮᱧ ᱡᱟᱦᱟᱱᱟᱜ ᱫᱷᱚᱱ ᱫᱩᱨᱤᱵᱽ ᱢᱮᱱᱟᱜ ᱠᱷᱟᱱ ᱩᱱᱤᱭᱟᱜ ᱠᱟᱱ ᱜᱮᱭᱟ᱾ ᱵᱟᱠᱷᱟᱡ ᱟᱭᱢᱟ ᱡᱚᱠᱷᱮᱡ ᱠᱚ ᱢᱮᱱᱟ, 10ᱟᱜ ᱦᱤᱸᱥ ᱤᱧ ᱮᱢᱚᱜ ᱠᱷᱟᱡ ᱤᱧᱟᱹᱜ ᱫᱚ ᱠᱚᱢᱚᱜ ᱠᱟᱱᱟ, ᱪᱤᱠᱟᱹᱜ ᱠᱟᱱᱟ, ᱢᱮᱱᱠᱷᱟᱱ ᱚᱱᱟ ᱠᱟᱛᱷᱟ ᱫᱚ ᱵᱟᱝ ᱠᱟᱱᱟ᱾ ᱚᱱᱟ ᱫᱚ ᱠᱟᱱᱟ ᱤᱥᱥᱚᱨ ᱵᱚᱱ ᱟᱸᱜᱚᱪ ᱫᱮ ᱠᱟᱱᱟ, ᱵᱚᱞᱮ ᱱᱩᱭ ᱠᱟᱱ ᱜᱮᱭᱟᱭ ᱥᱟᱱᱟᱢ ᱢᱟᱹᱞᱤᱠ ᱟᱨ ᱥᱤᱨᱡᱟᱹᱣᱤᱡ, ᱚᱱᱟ ᱢᱮᱱᱛᱮ᱾ ᱟᱨ ᱱᱚᱰᱮ ᱫᱚ ᱢᱤᱫᱴᱮᱱ ᱱᱚᱢᱩᱱᱟ ᱵᱚᱱ ᱧᱟᱢᱮᱫ ᱠᱟᱱ, ᱟᱵᱨᱟᱦᱟᱢ ᱪᱮᱫ ᱪᱤᱠᱟᱹᱭᱮᱫ ᱠᱟᱱᱟ, ᱩᱱᱤ ᱫᱚ ᱢᱟᱞᱠᱤᱥᱮᱫᱮᱠ ᱚᱱᱟ 10ᱟᱜ ᱦᱤᱸᱥ ᱮ ᱮᱢᱟᱭ ᱠᱟᱱᱟ᱾ ᱟᱨ ᱥᱚᱥᱛᱚᱨ ᱱᱚᱣᱟ ᱵᱚᱱ ᱧᱟᱢᱮᱫ ᱠᱟᱱᱟ, ᱜᱮᱞᱟᱜ ᱦᱤᱸᱥ ᱛᱤᱱ ᱨᱮᱵᱚᱱ ᱨᱩᱣᱟᱹᱲᱮᱫ ᱠᱟᱱ ᱠᱷᱟᱡ, ᱤᱥᱥᱚᱨ ᱵᱚᱱ ᱟᱸᱜᱚᱪᱮ ᱠᱟᱱᱟ, ᱥᱟᱱᱟᱢᱟᱜ ᱨᱮᱱ ᱢᱟᱹᱞᱤᱠ ᱠᱟᱱᱟᱭ ᱢᱮᱱᱛᱮ, ᱮᱢᱚᱜ ᱠᱟᱱᱟᱭ ᱢᱮᱱᱛᱮ, ᱟᱨ ᱤᱥᱥᱚᱨ ᱪᱮᱠᱟ ᱵᱚᱱ ᱟᱵᱚᱭᱮ ᱵᱷᱚᱨ ᱟᱵᱚᱱᱟ᱾ ᱦᱚᱸ ᱱᱟ, ᱡᱩᱫᱤ ᱵᱚᱱ ᱠᱷᱚᱡᱚᱜ ᱠᱷᱟᱱ ᱱᱚᱣᱟ ᱠᱚ ᱵᱷᱚᱨ ᱤᱥᱥᱚᱨ ᱠᱷᱚᱱ, ᱟᱵᱚ ᱫᱚ ᱞᱮᱠ ᱠᱟᱱ ᱛᱟᱵᱚᱱᱟ᱾ ᱡᱮᱞᱮᱠᱟ ᱟᱵᱨᱟᱦᱟᱢ ᱜᱮᱞᱟᱜ ᱦᱤᱸᱥ ᱫᱚ ᱢᱟᱞᱠᱤᱥᱮᱫᱮᱠ, ᱩᱱᱤ ᱢᱤᱫᱴᱮᱱ ᱱᱟᱭᱠᱮ ᱛᱟᱦᱮᱸ ᱠᱟᱱ, ᱩᱱᱤ ᱨᱩᱣᱟᱹᱲ ᱫᱮ, ᱚᱱᱠᱟ ᱜᱮ ᱟᱵᱚ ᱪᱮᱠᱟ ᱨᱩᱣᱟᱹᱲ ᱡᱟᱹᱨᱩᱲ ᱠᱟᱱ ᱛᱟᱵᱚᱱᱟ᱾ ᱟᱨ ᱱᱩᱭ ᱢᱟᱞᱠᱤᱥᱮᱫᱮᱠᱟᱜ ᱵᱚᱱ ᱜᱟᱞᱢᱟᱨᱟᱜ ᱠᱷᱟᱡ, ᱪᱟᱞᱟᱣᱮᱱ ᱚᱠᱛᱮ ᱠᱚᱵᱚᱱ ᱪᱮᱫ ᱵᱟᱲᱟ ᱟᱠᱟᱫ ᱜᱮᱭᱟ, ᱱᱩᱭ ᱫᱚ ᱢᱤᱫᱴᱮᱱ ᱡᱤᱥᱩ ᱢᱟᱹᱥᱤ ᱦᱚᱸᱭ ᱪᱮᱠᱟᱭ ᱠᱟᱱᱟᱭ, ᱩᱫᱩᱜ ᱫᱮ ᱠᱟᱱᱟᱭ᱾ ᱡᱤᱥᱩ ᱢᱟᱹᱥᱤ ᱩᱫᱩᱜ ᱫᱮ ᱠᱟᱱᱟᱭ, ᱢᱤᱫᱴᱮᱱ ᱱᱟᱭᱠᱮ ᱱᱚᱰᱮ ᱧᱟᱢᱚᱜ ᱠᱟᱱ ᱢᱟᱞᱠᱤᱥᱮᱫᱮᱠ᱾ ᱟᱨ ᱵᱚᱱ ᱵᱟᱰᱟᱭ ᱜᱮᱭᱟ ᱡᱤᱥᱩ ᱢᱟᱹᱥᱤ ᱫᱚ ᱢᱟᱨᱟᱝ ᱱᱟᱭᱠᱮ ᱨᱮᱭᱟᱜ ᱠᱟᱹᱢᱤ ᱟᱠᱟᱫᱼᱟ, ᱪᱮᱫ ᱟᱹᱜᱩ ᱟᱠᱟᱫ ᱵᱚᱱ ᱪᱟᱞᱟᱣᱮᱱ ᱚᱠᱛᱮ ᱠᱚᱨᱮ᱾ ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱵᱤᱥᱮᱥᱟᱜ ᱯᱟᱴ ᱵᱚᱱ ᱧᱮᱞ ᱠᱮᱫᱟ ᱱᱤᱭᱟᱹ ᱦᱟᱯᱛᱟ᱾ ᱟᱵᱨᱟᱦᱟᱢ ᱥᱮ ᱟᱵᱨᱟᱢ ᱵᱚᱱ ᱢᱮᱱᱮᱫ ᱠᱟᱱ, ᱩᱱᱤᱭᱟᱜ ᱨᱮᱦᱮᱫ ᱢᱮᱛᱟᱜ ᱢᱮ, ᱚᱸᱰᱮ ᱠᱷᱚᱡ ᱜᱮ ᱟᱵᱚ ᱢᱤᱫᱴᱮᱱ ᱵᱟᱵᱟᱧᱪᱟᱣ ᱪᱤᱠᱟᱹᱜ ᱠᱟᱱᱟᱭ, ᱦᱤᱡᱩᱜ ᱠᱟᱱ᱾ ᱟᱨ ᱩᱱᱤ ᱦᱚᱛᱮ ᱛᱮᱜᱮ ᱟᱵᱚᱣᱟᱜ ᱪᱮᱫ ᱦᱩᱭᱩᱜ ᱠᱟᱱᱟ, ᱵᱟᱧᱪᱟᱣ ᱦᱩᱭᱩᱜ ᱠᱟᱱᱟ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ ᱱᱚᱣᱟ ᱦᱟᱯᱛᱟ ᱨᱮᱭᱟᱜ ᱯᱟᱴ ᱵᱟᱵᱚᱛ ᱨᱮ᱾ ᱮᱱᱦᱚᱸ ᱡᱩᱫᱤ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ ᱵᱚᱱ ᱥᱚᱫᱚᱨ ᱫᱟᱲᱮᱭᱟᱜᱼᱟ ᱤᱭᱩᱴᱤᱭᱩᱵᱽ ᱨᱮ, ᱡᱮᱢᱚᱱ ᱟᱞᱮ ᱱᱚᱛᱮ ᱠᱷᱚᱡ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩ ᱫᱟᱲᱮᱭᱟᱜᱼᱟ᱾ ᱤᱥᱥᱚᱨ ᱵᱟᱵᱟ ᱥᱟᱱᱟᱢᱮ ᱵᱷᱚᱨ ᱟᱵᱚᱱ ᱢᱟ᱾ ᱛᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱢᱟᱭᱟ ᱛᱮ ᱯᱮᱨᱮᱡ, ᱟᱢ ᱫᱚ ᱡᱤᱣᱮᱫ ᱤᱥᱥᱚᱨ ᱠᱟᱱᱟᱢ, ᱟᱥᱟᱢ ᱵᱮᱲᱮᱢ ᱫᱩᱞᱟᱹᱲ ᱟᱠᱟᱫ ᱞᱮᱭᱟ ᱟᱨᱮᱢ ᱵᱚᱦᱚᱨ ᱟᱠᱟᱫ ᱞᱮᱭᱟ᱾ ᱛᱮᱦᱮᱧ ᱞᱮ ᱡᱚᱦᱟᱨᱟᱢ ᱠᱟᱱ ᱯᱨᱚᱵᱷᱩ, ᱱᱚᱜᱼᱚ ᱱᱚᱝᱠᱟᱱᱟᱜ ᱟᱹᱛ ᱟᱨ ᱚᱯᱥᱚᱨ ᱠᱚᱢ ᱮᱢ ᱟᱠᱟᱫ ᱞᱮ, ᱚᱱᱮ ᱟᱢᱨᱮᱱ ᱜᱤᱫᱽᱨᱟᱹ ᱠᱚ ᱦᱚᱸᱜᱼᱚᱭ ᱟᱢᱟᱜ ᱥᱚᱥᱛᱚᱨ ᱨᱮᱭᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ, ᱜᱟᱞᱢᱟᱨᱟᱣ ᱫᱟᱲᱮᱭᱟᱜ ᱠᱟᱱ ᱞᱮ ᱯᱨᱚᱵᱷᱩ, ᱟᱨ ᱵᱟᱹᱲᱛᱤ ᱠᱟᱭ ᱟᱢᱟᱜ ᱫᱩᱞᱟᱹᱲ ᱵᱟᱵᱚᱫ ᱞᱮ ᱪᱮᱫ ᱮᱫ ᱠᱟᱱ ᱯᱨᱚᱵᱷᱩ᱾ ᱫᱮ ᱯᱨᱚᱵᱷᱩ, ᱜᱚᱲᱚ ᱮᱢ ᱵᱚᱦᱚᱨ ᱞᱮᱭᱟ, ᱡᱮᱢᱚᱱ ᱟᱢᱟᱜ ᱠᱟᱛᱷᱟ ᱠᱚᱞᱮ ᱵᱩᱡᱷᱟᱹᱣ ᱫᱟᱲᱮᱭᱟᱜ, ᱢᱚᱱᱮ ᱚᱱᱛᱚᱨ ᱞᱮ ᱫᱚᱦᱚᱭ ᱛᱮ, ᱟᱞᱮᱭᱟᱜ ᱡᱤᱭᱚᱱ ᱨᱮ ᱚᱱᱟ ᱞᱮ ᱵᱮᱣᱦᱟᱨ ᱛᱮ ᱯᱨᱚᱵᱷᱩ, ᱡᱟᱣᱜᱮ ᱟᱢᱟᱜ ᱦᱩᱠᱩᱢ ᱨᱮᱞᱮ ᱛᱟᱦᱮᱸ ᱤᱫᱤᱜ, ᱟᱨ ᱚᱱᱠᱟ ᱞᱮᱠᱟᱛᱮ ᱟᱢᱟᱜ ᱵᱷᱚᱨ ᱫᱚ ᱟᱞᱮᱭᱟᱜ ᱡᱤᱭᱚᱱ ᱨᱮ ᱯᱟᱲᱟᱣ ᱟᱠᱟᱱ ᱛᱟᱦᱮᱱ ᱢᱟ᱾ ᱛᱮᱦᱮᱧ ᱞᱮ ᱠᱚᱭᱮᱜ ᱠᱟᱱ, ᱥᱩᱨ ᱟᱨ ᱥᱟᱺᱜᱤᱧ ᱠᱷᱚᱱ ᱛᱤᱱᱟᱹᱜ ᱢᱮᱱᱟᱜ ᱠᱚ, ᱟᱸᱡᱚᱢᱮᱫ ᱠᱟᱱ ᱠᱚ, ᱧᱮᱞᱮᱫ ᱠᱟᱱ, ᱩᱱᱠᱩ ᱥᱟᱶᱛᱮ ᱯᱨᱚᱵᱷᱩ, ᱩᱱᱠᱩ ᱦᱚᱸ ᱜᱚᱲᱚᱢ ᱵᱷᱚᱨ ᱠᱚᱣᱟ, ᱟᱢᱟᱜ ᱠᱟᱛᱷᱟ ᱠᱚ ᱵᱩᱡᱷᱟᱹᱣ ᱨᱮ, ᱟᱨ ᱮᱴᱟᱜ ᱦᱚᱲ ᱴᱷᱮᱱ ᱚᱱᱟ ᱠᱟᱛᱷᱟ ᱠᱚ ᱡᱟᱹᱦᱤᱨ ᱨᱮ ᱯᱨᱚᱵᱷᱩ, ᱟᱠᱚᱣᱟᱜ ᱡᱤᱭᱚᱱ ᱨᱮ ᱵᱷᱚᱨ ᱦᱩᱭᱩᱜ, ᱟᱨ ᱟᱹᱰᱤ ᱟᱭᱢᱟ ᱦᱚᱲ ᱟᱢᱟᱜ ᱨᱟᱡᱽ ᱞᱟᱹᱜᱤᱫ ᱠᱚ ᱥᱟᱯᱲᱟᱣ ᱫᱟᱲᱮᱭᱟᱜ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ ᱯᱨᱚᱵᱷᱩ, ᱟᱞᱮ ᱠᱚᱣᱟᱜ ᱯᱟᱯ ᱫᱳᱥ ᱠᱚᱢ ᱤᱠᱟᱹ ᱠᱟᱛᱟ ᱞᱮᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱᱟ, ᱟᱯᱮ ᱡᱚᱛᱚ ᱠᱚᱦᱚᱸ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾